ᱥᱟᱱᱟᱢ ᱠᱚ ᱥᱟᱵᱟᱫ ᱡᱚᱦᱟᱨ᱾ ᱥᱟᱱᱟᱢ ᱠᱚ ᱱᱤᱭᱟᱹ ᱥᱟᱵᱟᱫ ᱥᱠᱩᱞ ᱯᱨᱳᱜᱨᱟᱢ ᱨᱮᱧ ᱟᱛᱟᱝ ᱫᱟᱨᱟᱢᱮᱫ ᱵᱚᱱᱟ᱾ ᱫᱮᱞᱟ ᱱᱤᱭᱟᱹ ᱥᱟᱵᱟᱫ ᱥᱠᱩᱞ ᱯᱨᱳᱜᱨᱟᱢ ᱞᱟᱦᱟᱭ ᱞᱟᱹᱜᱤᱫ ᱛᱮ ᱢᱤᱫᱴᱮᱡ ᱵᱚᱱ ᱥᱮᱨᱮᱧᱟ᱾ ᱡᱤᱥᱩ ᱴᱷᱮᱱ ᱵᱚᱱ ᱪᱟᱞᱟᱜᱼᱟ, ᱢᱟᱨᱥᱟᱞ ᱨᱮ, ᱢᱟᱨᱥᱟᱞ ᱨᱮ, ᱩᱱᱤ ᱴᱷᱮᱱ ᱵᱚᱱ ᱛᱟᱦᱮᱱᱟ, ᱯᱨᱚᱵᱷᱩ ᱢᱟᱨᱥᱟᱞ ᱨᱮ᱾ ᱫᱮᱞᱟ ᱵᱚᱱ ᱪᱟᱞᱟᱜᱼᱟ, ᱢᱟᱨᱥᱟᱞ ᱨᱮ, ᱢᱟᱨᱥᱟᱞ ᱨᱮ, ᱫᱮᱞᱟ ᱵᱚᱱ ᱪᱟᱞᱟᱜᱼᱟ, ᱯᱨᱚᱵᱷᱩ ᱢᱟᱨᱥᱟᱞ ᱨᱮ᱾ ᱯᱟᱯᱮ ᱤᱠᱟᱹᱭ ᱛᱟᱵᱚᱱᱟ, ᱢᱟᱨᱥᱟᱞ ᱨᱮ, ᱢᱟᱨᱥᱟᱞ ᱨᱮ, ᱵᱟᱹᱲᱤᱡᱟᱜ ᱵᱚᱱ ᱵᱟᱹᱜᱤ ᱢᱟ, ᱯᱨᱚᱵᱷᱩ ᱢᱟᱨᱥᱟᱞ ᱨᱮ᱾ ᱫᱮᱞᱟ ᱵᱚᱱ ᱪᱟᱞᱟᱜᱼᱟ, ᱢᱟᱨᱥᱟᱞ ᱨᱮ, ᱢᱟᱨᱥᱟᱞ ᱨᱮ, ᱫᱮᱞᱟ ᱵᱚᱱ ᱪᱟᱞᱟᱜᱼᱟ, ᱯᱨᱚᱵᱷᱩ ᱢᱟᱨᱥᱟᱞ ᱨᱮ᱾ ᱥᱮᱨᱢᱟ ᱛᱮᱵᱚᱱ ᱪᱟᱞᱟᱜᱼᱟ, ᱢᱟᱨᱥᱟᱞ ᱨᱮ, ᱢᱟᱨᱥᱟᱞ ᱨᱮ, ᱡᱩᱜᱮ ᱡᱩᱜᱽ ᱵᱚᱱ ᱛᱟᱦᱮᱱᱟ, ᱯᱨᱚᱵᱷᱩ ᱢᱟᱨᱥᱟᱞ ᱨᱮ᱾ ᱫᱮᱞᱟ ᱵᱚᱱ ᱪᱟᱞᱟᱜᱼᱟ, ᱢᱟᱨᱥᱟᱞ ᱨᱮ, ᱢᱟᱨᱥᱟᱞ ᱨᱮ, ᱫᱮᱞᱟ ᱵᱚᱱ ᱪᱟᱞᱟᱜᱼᱟ, ᱯᱨᱚᱵᱷᱩ ᱢᱟᱨᱥᱟᱞ ᱨᱮ᱾ ᱫᱮᱞᱟ ᱵᱚᱱ ᱠᱚᱭᱟ᱾ ᱮ ᱟᱞᱮᱨᱮᱱ ᱥᱟᱱᱟᱢ ᱫᱟᱲᱮᱭᱟᱱ ᱡᱤᱭᱚᱱ ᱤᱥᱚᱨ ᱵᱟᱵᱟ, ᱱᱤᱭᱟᱹ ᱥᱚᱢᱚᱭ ᱟᱹᱰᱤ ᱟᱹᱰᱤ ᱥᱟᱨᱦᱟᱣ ᱞᱮ ᱮᱢᱟᱢ ᱠᱟᱱᱟ ᱵᱟ, ᱪᱮᱫᱟᱜ ᱡᱮ ᱟᱢ ᱫᱚ ᱜᱚᱴᱟ ᱦᱟᱯᱛᱟ ᱟᱞᱮ ᱥᱟᱶ ᱥᱚᱸᱜᱮ ᱛᱮᱢ ᱛᱟᱦᱮᱸ ᱞᱮᱱᱟ ᱟᱨ ᱢᱤᱢᱤᱫ ᱜᱚᱴᱮᱡ ᱨᱮᱭᱟᱜ ᱥᱚᱢᱚᱥᱥᱟ ᱠᱷᱚᱱ ᱵᱟᱧᱪᱟᱣ ᱟᱨ ᱨᱩᱠᱷᱤᱭᱟᱹᱢ ᱫᱚᱦᱚ ᱠᱟᱜ ᱞᱮᱛᱮ ᱵᱟ, ᱟᱹᱰᱤ ᱟᱹᱰᱤ ᱥᱟᱨᱦᱟᱣ᱾ ᱱᱤᱭᱟᱹ ᱥᱚᱢᱚᱭ ᱵᱤᱥᱮᱥ ᱛᱮᱞᱮ ᱠᱚᱭ ᱫᱟ ᱵᱟ, ᱚᱠᱟᱴᱟᱜ ᱫᱚ ᱥᱟᱵᱟᱛ ᱥᱠᱩᱞ ᱯᱨᱳᱜᱨᱟᱢ ᱨᱮᱞᱮ ᱟᱸᱡᱚᱢᱟ ᱵᱟ, ᱚᱱᱟ ᱡᱟᱛᱮ ᱢᱚᱡᱽ ᱛᱮᱞᱮ ᱟᱸᱡᱚᱢ ᱫᱟᱲᱮᱭᱟᱜ ᱟᱨ ᱚᱱᱠᱟ ᱞᱮᱠᱟ ᱟᱸᱡᱚᱢ ᱠᱟᱛᱮ ᱟᱞᱮᱭᱟᱜ ᱡᱤᱵᱚᱱ ᱨᱮᱞᱮ ᱪᱟᱞᱟᱣ ᱫᱟᱲᱮᱭᱟᱱ ᱜᱤᱫᱽᱨᱟᱹ ᱞᱮ ᱦᱩᱭ ᱫᱟᱲᱮᱭᱟᱜ ᱵᱟᱵᱟ᱾ ᱚᱠᱚᱭ ᱠᱚᱫᱚ ᱥᱩᱨ ᱟᱨ ᱥᱟᱺᱜᱤᱧ ᱠᱷᱚᱱ ᱠᱚ ᱟᱸᱡᱚᱢᱮᱫ ᱠᱟᱱᱟ, ᱟᱞᱮ ᱡᱚᱛᱚ ᱦᱚᱲ ᱥᱟᱶ ᱥᱚᱸᱜᱮ ᱛᱮ ᱛᱟᱦᱮᱱ ᱢᱮ᱾ ᱟᱨ ᱱᱤᱭᱟᱹ ᱥᱟᱵᱟᱛ ᱥᱠᱩᱞ ᱯᱨᱳᱜᱨᱟᱢ ᱨᱮ ᱮᱦᱚᱵ ᱠᱷᱚᱱ ᱞᱟᱹᱭ ᱠᱟᱛᱮ ᱢᱩᱪᱟᱹᱫ ᱫᱷᱟᱹᱵᱤᱡ ᱟᱞᱮ ᱡᱚᱛᱚ ᱦᱚᱲ ᱥᱟᱶ ᱥᱚᱸᱜᱮ ᱛᱮᱢ ᱛᱟᱦᱮᱱᱟ᱾ ᱱᱤᱭᱟᱹ ᱦᱚᱯᱚᱱ ᱱᱮᱦᱚᱨ ᱠᱚᱭ ᱡᱚᱝ ᱤᱧ ᱠᱚᱭ ᱠᱮᱫᱟ ᱫᱩᱞᱟᱹᱲᱤᱭᱟᱹ ᱡᱤᱥᱩ ᱢᱟᱹᱥᱤ ᱧᱩᱛᱩᱢ ᱛᱮ, ᱟᱢᱤᱱ᱾ ᱱᱤᱛᱚᱜ ᱢᱤᱥᱚᱱ ᱠᱟᱹᱦᱱᱤ ᱵᱚᱱ ᱟᱸᱡᱚᱢᱟ ᱢᱤᱥ ᱨᱟᱡᱽᱱᱤ ᱴᱩᱰᱩ ᱴᱷᱮᱱ ᱠᱷᱚᱱ᱾ ᱥᱟᱱᱟᱢ ᱠᱚ ᱡᱚᱦᱟᱨ᱾ ᱛᱮᱦᱮᱧᱟᱜ ᱢᱤᱥᱚᱱ ᱠᱟᱹᱦᱱᱤ ᱨᱮᱭᱟᱜ ᱵᱚᱦᱚᱜ ᱠᱟᱛᱷᱟ ᱫᱚ ᱠᱟᱱ ᱛᱟᱵᱚᱱᱟ ᱡᱟᱞᱟᱯᱩᱨᱤ ᱥᱮ ᱦᱟᱦᱟᱝᱠᱟᱨ᱾ ᱟᱨ ᱱᱚᱣᱟ ᱫᱚ ᱮᱨᱤᱡᱳᱱᱟ, USA ᱠᱷᱚᱱᱟᱜ ᱦᱮᱡ ᱟᱠᱟᱱ ᱛᱟᱵᱚᱱᱟ᱾ ᱟᱨ ᱛᱮᱦᱮᱧ ᱫᱚᱵᱚᱱ ᱪᱮᱫᱟ ᱰᱟᱭᱱᱟ ᱯᱷᱤᱥᱟᱜ᱾ ᱟᱨ ᱩᱱᱤ ᱫᱚ 56 ᱵᱚᱪᱷᱚᱨ ᱨᱮᱱᱮ ᱛᱟᱦᱮᱸ ᱠᱟᱱᱟ᱾ ᱟᱨ ᱩᱱᱤ ᱨᱮᱱ ᱡᱟᱶᱟᱭ ᱟᱜ ᱧᱩᱛᱩᱢ ᱫᱚ ᱞᱚᱨᱮᱱ ᱛᱟᱦᱮᱸ ᱠᱟᱱ ᱛᱟᱭᱟ᱾ ᱱᱩᱠᱤᱱ ᱫᱚ ᱡᱟᱞᱟᱯᱩᱨᱤ ᱟᱲᱮ ᱨᱮ ᱛᱟᱦᱮᱱ ᱟᱹᱰᱤ ᱟᱸᱴ ᱠᱤᱱ ᱠᱩᱥᱤᱜ ᱠᱟᱱ ᱛᱟᱦᱮᱸᱜᱼᱟ᱾ ᱟᱨ ᱱᱩᱠᱤᱱ ᱫᱚ ᱦᱮᱞᱛᱷ ᱨᱮᱭᱟᱜ ᱠᱤᱱ ᱪᱮᱫ ᱟᱠᱟᱫ ᱛᱟᱦᱮᱸᱜᱼᱟ ᱟᱨ ᱦᱚᱥᱯᱤᱴᱟᱞ ᱠᱚᱨᱮ ᱜᱮᱠᱤᱱ ᱠᱟᱹᱢᱤ ᱵᱟᱲᱟᱭᱮᱫ ᱛᱟᱦᱮᱸᱜᱼᱟ᱾ ᱢᱮᱱᱠᱷᱟᱱ ᱱᱩᱠᱤᱱ ᱫᱚ ᱚᱱᱟ ᱥᱟᱦᱟᱨᱤ ᱡᱟᱭᱜᱟ ᱨᱮ ᱛᱟᱦᱮᱱ ᱫᱚ ᱵᱟᱹᱠᱤᱱ ᱠᱩᱥᱤᱜ ᱠᱟᱱ ᱛᱟᱦᱮᱸᱜᱼᱟ᱾ ᱱᱩᱠᱤᱱ ᱫᱚ ᱡᱟᱞᱟᱯᱩᱨᱤ ᱟᱲᱮ ᱨᱮ ᱛᱟᱦᱮᱱ ᱜᱮ ᱟᱹᱰᱤ ᱟᱸᱴ ᱠᱤᱱ ᱠᱩᱥᱤᱜ ᱠᱟᱱ ᱛᱟᱦᱮᱸᱜᱼᱟ᱾ ᱟᱨ ᱱᱩᱠᱤᱱ ᱫᱚ ᱚᱸᱰᱮ ᱛᱟᱦᱮᱱ ᱠᱤᱱ ᱠᱩᱥᱤᱜ ᱠᱟᱱ ᱛᱟᱦᱮᱸᱫ ᱜᱮᱭᱟ, ᱢᱮᱱᱠᱷᱟᱱ ᱩᱱᱠᱤᱱ ᱫᱚ ᱠᱟᱹᱢᱤ ᱱᱚᱠᱨᱤ ᱠᱤᱱ ᱥᱮᱸᱫᱽᱨᱟᱭᱮᱫ ᱛᱟᱦᱮᱸᱜᱼᱟ᱾ ᱟᱨ ᱢᱤᱫ ᱫᱤᱱ ᱫᱚ ᱱᱚᱝᱠᱟ ᱦᱩᱭᱱᱟ ᱡᱮ ᱱᱩᱠᱤᱱ ᱫᱚ ᱢᱤᱫᱴᱮᱡ ᱢᱚᱦᱤᱞᱟ ᱜᱨᱩᱯ ᱨᱮᱭᱟᱜ ᱯᱨᱟᱨᱛᱷᱱᱟ ᱥᱚᱵᱷᱟ ᱦᱩᱭᱩᱜ ᱠᱟᱱ ᱛᱟᱦᱮᱸᱜᱼᱟ᱾ ᱟᱨ ᱞᱚᱨᱮᱱ ᱫᱚᱭ ᱪᱟᱞᱟᱣᱱᱟ ᱟᱨ ᱚᱱᱟ ᱯᱨᱟᱨᱛᱷᱱᱟ ᱨᱮ ᱱᱚᱣᱟᱭ ᱵᱟᱲᱟᱭ ᱟᱠᱟᱫ ᱛᱟᱦᱮᱸᱜᱼᱟ ᱡᱮ ᱱᱚᱸᱰᱮ ᱫᱚ ᱟᱹᱰᱤ ᱢᱚᱡᱽ ᱤᱥᱥᱚᱨ ᱥᱩᱨ ᱨᱮ ᱤᱥᱥᱚᱨᱟᱜ ᱠᱚ ᱥᱮᱨᱮᱧᱟ ᱟᱨ ᱤᱥᱥᱚᱨ ᱴᱷᱮᱡ ᱠᱚ ᱠᱚᱭ ᱡᱚᱝᱟ ᱢᱮᱱᱛᱮ᱾ ᱟᱨ ᱚᱸᱰᱮᱭ ᱪᱟᱞᱟᱣᱱᱟ ᱟᱨ ᱩᱱᱤ ᱫᱚ ᱱᱤᱭᱟᱹ ᱜᱮ ᱠᱚᱭ ᱡᱚᱝᱮᱫ ᱛᱟᱦᱮᱸᱜᱼᱟ ᱡᱮᱢᱚᱱ ᱩᱱᱠᱤᱱ ᱫᱚ ᱱᱚᱠᱨᱤ ᱠᱤᱱ ᱧᱟᱢ᱾ ᱟᱨ ᱚᱸᱰᱮ ᱱᱤᱭᱟᱹ ᱠᱚᱭ ᱡᱚᱝ ᱠᱟᱛᱮ ᱩᱱᱠᱤᱱ ᱫᱚ ᱚᱸᱰᱮ ᱚᱠᱟ ᱴᱷᱮᱡ ᱠᱚᱭ ᱡᱚᱝ ᱦᱩᱭᱩᱜ ᱠᱟᱱ ᱛᱟᱦᱮᱸᱜ, ᱚᱸᱰᱮ ᱫᱚ ᱢᱤᱫᱴᱮᱡ ᱜᱚᱜᱚ ᱦᱚᱲ ᱥᱟᱫᱚᱢ ᱩᱵ ᱨᱮᱭᱟᱜ ᱵᱟᱨᱛᱟᱱᱮ ᱟᱹᱠᱷᱨᱤᱧᱮᱫ ᱛᱟᱦᱮᱸᱜᱼᱟ᱾ ᱟᱨ ᱚᱸᱰᱮ ᱪᱟᱞᱟᱣ ᱠᱟᱛᱮ ᱩᱱᱤ ᱫᱚ ᱚᱱᱟᱭ ᱦᱟᱛᱟᱣ ᱠᱮᱫᱟ᱾ ᱟᱨ ᱩᱱᱤ ᱜᱚᱜᱚ ᱦᱚᱲ ᱫᱚ ᱩᱱᱤ ᱞᱚᱨᱮᱱᱮ ᱠᱩᱞᱤ ᱠᱮᱫᱮᱭᱟ, "ᱟᱵᱮᱱ ᱫᱚ ᱪᱮᱫ ᱵᱮᱱ ᱪᱤᱠᱟᱹᱭᱮᱫᱟ?" ᱢᱮᱱᱛᱮ᱾ ᱟᱨ ᱩᱱᱤ ᱫᱚᱭ ᱢᱮᱱ ᱠᱮᱫᱟ, "ᱟᱹᱞᱤᱧ ᱫᱚ ᱟᱹᱞᱤᱧ ᱫᱚ ᱦᱮᱞᱛᱷ ᱥᱮᱱᱴᱟᱨ ᱨᱮᱜᱮ ᱞᱤᱧ ᱠᱟᱹᱢᱤ ᱠᱟᱫᱟ ᱟᱨ ᱟᱹᱞᱤᱧ ᱫᱚ ᱦᱚᱥᱯᱤᱴᱟᱞ ᱨᱮᱭᱟᱜ ᱥᱮᱵᱟ ᱠᱚᱜᱮ ᱞᱤᱧ ᱥᱮᱵᱟ ᱵᱟᱲᱟᱭᱮᱫᱟ ᱢᱮᱱᱛᱮ᱾ ᱟᱨ ᱱᱚᱣᱟᱧ ᱠᱩᱞᱤ ᱠᱮᱫᱮ ᱠᱷᱟᱡ ᱩᱱᱤ ᱫᱚ ᱠᱷᱟᱹᱞᱤ ᱚᱱᱟ ᱜᱮ ᱢᱮᱛᱟᱣ ᱫᱮᱭᱟ ᱟᱨ ᱩᱱᱠᱤᱱ ᱫᱚ ᱚᱲᱟᱜ ᱠᱤᱱ ᱪᱟᱞᱟᱣ ᱮᱱᱟ᱾ ᱟᱨᱦᱚᱸ ᱢᱤᱫ ᱥᱚᱯᱛᱟ ᱵᱟᱫᱽ ᱠᱷᱟᱡ ᱜᱮ ᱩᱱᱤ ᱫᱚ ᱤᱥᱚᱨ ᱴᱷᱮᱡ ᱮ ᱠᱚᱭᱡᱚᱝ ᱮᱫ ᱛᱟᱦᱮᱸᱜᱼᱟ, ᱡᱮᱢᱚᱱ ᱩᱱᱠᱤᱱ ᱫᱚ ᱱᱚᱠᱨᱤ ᱠᱤᱱ ᱧᱟᱢ᱾ ᱟᱨ ᱱᱩᱭ ᱫᱚ ᱚᱸᱰᱮ ᱦᱚᱞᱵᱨᱩᱠ ᱤᱱᱰᱤᱭᱟᱱ ᱥᱠᱩᱞ ᱨᱮ ᱢᱤᱫᱴᱮᱡ ᱥᱟᱵᱷᱟ ᱚᱱᱠᱟ ᱜᱮ ᱦᱩᱭᱱᱟ᱾ ᱟᱨ ᱚᱸᱰᱮ ᱦᱚᱸ ᱟᱨᱦᱚᱸ ᱚᱸᱰᱮ ᱩᱱᱤᱭ ᱧᱟᱯᱟᱢ ᱠᱮᱫᱮᱭᱟ᱾ ᱟᱨᱮ ᱧᱟᱯᱟᱢ ᱠᱮᱫᱮ ᱠᱷᱟᱡ ᱮ ᱢᱮᱛᱟᱣ ᱫᱮᱭᱟ, "ᱟᱵᱮᱱ ᱫᱚ ᱪᱮᱫ ᱵᱮᱱ ᱪᱤᱠᱟᱹᱭᱮᱫᱟ? ᱪᱮᱫ ᱟᱵᱮᱱ ᱴᱷᱮᱡ ᱠᱟᱜᱚᱡᱽ ᱠᱚ ᱢᱮᱱᱟᱜ ᱜᱮᱭᱟ?" ᱟᱨ ᱩᱱᱤ ᱫᱚᱭ ᱢᱮᱱ ᱠᱮᱫᱟ, "ᱦᱮᱸ, ᱢᱮᱱᱟᱜ ᱛᱟᱹᱞᱤᱧ ᱜᱮᱭᱟ᱾" ᱟᱨ ᱚᱱᱠᱟ ᱞᱮᱠᱟᱛᱮ ᱩᱱᱤ ᱫᱚ ᱩᱱᱠᱤᱱᱮ ᱢᱮᱛᱟᱜ ᱠᱤᱱᱟ, "ᱟᱵᱮᱱ ᱞᱮᱠᱟᱱ ᱦᱚᱲ ᱜᱮ ᱤᱧ ᱦᱚᱸ ᱡᱟᱹᱨᱩᱲᱟᱹᱧ ᱠᱟᱱᱟ᱾" ᱟᱨ ᱩᱱᱤ ᱫᱚ ᱚᱠᱟ ᱦᱚᱞᱵᱨᱩᱠ ᱥᱠᱩᱞ ᱨᱮᱱ ᱚᱠᱚᱭ ᱧᱮᱧᱮᱞᱤᱡ ᱛᱟᱦᱮᱸ ᱠᱟᱱ, ᱩᱱᱤᱭᱮ ᱞᱟᱹᱭ ᱟᱫᱮᱭᱟ᱾ ᱟᱨ ᱩᱱᱠᱤᱱ ᱫᱚ ᱚᱱᱟ ᱠᱚ ᱜᱟᱞᱢᱟᱨᱟᱣ ᱵᱟᱲᱟ ᱠᱟᱛᱮ ᱚᱲᱟᱜ ᱠᱤᱱ ᱨᱩᱣᱟᱹᱲ ᱪᱟᱞᱟᱣ ᱮᱱᱟ᱾ ᱟᱨᱦᱚᱸ ᱤᱥᱚᱨ ᱴᱷᱮᱡ ᱠᱤᱱ ᱠᱚᱭ ᱡᱚᱝ ᱮᱫ ᱛᱟᱦᱮᱸᱜᱼᱟ᱾ ᱟᱨ ᱱᱩᱠᱤᱱ ᱫᱚᱠᱤᱱ ᱢᱮᱱᱮᱫ ᱛᱟᱦᱮᱸᱜᱼᱟ, ᱯᱟᱥᱮᱡ ᱤᱥᱚᱨ ᱫᱚ ᱟᱞᱟᱝ ᱮ ᱵᱤᱰᱟᱹᱣ ᱮᱫ ᱞᱟᱝᱟ᱾ ᱟᱨ ᱚᱱᱟ ᱤᱭᱟᱹᱛᱮ ᱩᱱᱠᱤᱱ ᱫᱚ ᱠᱚᱭ ᱡᱚᱝ ᱨᱮ ᱟᱹᱰᱤ ᱠᱮᱴᱮᱡ ᱠᱤᱱ ᱛᱟᱦᱮᱸ ᱠᱟᱱᱟ᱾ ᱟᱨ ᱠᱤᱱ ᱢᱮᱱᱮᱫ ᱛᱟᱦᱮᱸᱜᱼᱟ, ᱡᱟᱦᱟᱸ ᱨᱮᱜᱮ ᱤᱥᱚᱨᱮ ᱠᱩᱞ ᱞᱟᱝ, ᱚᱸᱰᱮ ᱜᱮᱞᱟᱝ ᱪᱟᱞᱟᱜᱼᱟ᱾ ᱟᱨ ᱚᱱᱠᱟ ᱞᱮᱠᱟᱛᱮ ᱩᱱᱤ ᱫᱚ ᱢᱤᱫ 6 ᱢᱟᱹᱦᱱᱟᱹ ᱚᱱᱠᱟ ᱜᱮᱠᱤᱱ ᱠᱚᱭ ᱠᱮᱫᱟ᱾ ᱟᱨ ᱠᱤᱱ ᱠᱚᱭ ᱠᱮᱫ ᱠᱷᱟᱡ ᱢᱤᱫ ᱫᱤᱱ ᱫᱚ ᱚᱱᱟ ᱦᱚᱞᱵᱨᱩᱠ ᱥᱠᱩᱞ ᱨᱮᱱ ᱞᱟᱹᱴᱩ ᱩᱛᱟᱹᱨᱤᱡ ᱢᱟᱦᱟᱥᱚᱭ ᱫᱚ ᱩᱱᱤᱭᱮ ᱯᱷᱳᱱ ᱟᱫᱮᱭᱟ, ᱞᱚᱨᱮᱱ ᱮ ᱯᱷᱳᱱ ᱟᱫᱮᱭᱟ ᱟᱨ ᱮ ᱢᱮᱛᱟᱣ ᱫᱮᱭᱟ, "ᱟᱢ ᱫᱚ ᱱᱚᱰᱮ ᱠᱟᱹᱢᱤᱧ ᱮᱢᱟᱣᱟᱢᱟ᱾" ᱟᱨ ᱩᱱᱤ ᱫᱚ ᱚᱱᱠᱟ ᱞᱮᱠᱟᱛᱮ ᱚᱱᱟ ᱯᱷᱳᱱ ᱮ ᱨᱤᱥᱤᱵᱷ ᱠᱮᱫ ᱠᱷᱟᱡ ᱟᱨ ᱮ ᱜᱟᱞᱢᱟᱨᱟᱣ ᱠᱮᱫ ᱠᱷᱟᱡ ᱩᱱᱠᱤᱱ ᱫᱚ ᱥᱟᱯᱲᱟᱣ ᱠᱤᱱ ᱮᱦᱚᱵ ᱮᱱᱟ᱾ ᱟᱨ ᱚᱸᱰᱮ ᱠᱤᱱ ᱪᱟᱞᱟᱣ ᱮᱱᱟ ᱟᱨ ᱟᱹᱰᱤ ᱟᱸᱴ ᱠᱤᱱ ᱨᱟᱹᱥᱠᱟᱹᱭᱮᱱᱟ᱾ ᱟᱨ ᱩᱱᱠᱤᱱ ᱫᱚ ᱚᱱᱟ ᱤᱭᱟᱹᱛᱮ ᱤᱥᱚᱨ ᱩᱱᱠᱤᱱᱮ ᱵᱤᱰᱟᱹᱣᱮᱫ ᱠᱤᱱ ᱛᱟᱦᱮᱸᱜᱼᱟ, ᱪᱮᱫᱟᱜ ᱡᱮ ᱩᱱᱠᱤᱱ ᱫᱚ ᱚᱱᱟ ᱡᱟᱞᱟᱯᱩᱨᱤ ᱟᱲᱮ ᱨᱮᱭᱟᱜ ᱦᱟᱦᱟᱝᱠᱟᱨ ᱡᱟᱜᱟᱨ ᱵᱟᱝ ᱵᱟᱹᱜᱤ ᱥᱟᱱᱟᱭᱮᱫ ᱠᱤᱱ ᱛᱟᱦᱮᱸᱜᱼᱟ᱾ ᱚᱱᱟ ᱤᱭᱟᱹᱛᱮ ᱩᱱᱠᱤᱱ ᱫᱚ ᱤᱥᱚᱨ ᱵᱟᱵᱟ ᱟᱹᱰᱤ ᱠᱟᱡᱟᱠ ᱮ ᱵᱤᱰᱟᱹᱣᱮᱫ ᱠᱤᱱ ᱛᱟᱦᱮᱸᱜᱼᱟ᱾ ᱟᱨ ᱛᱤᱦᱤᱧ ᱫᱚ ᱱᱩᱠᱤᱱ ᱦᱚᱞᱵᱨᱩᱠ ᱤᱱᱰᱤᱭᱟᱱ ᱥᱠᱩᱞ ᱨᱮ ᱵᱟᱱᱟ ᱦᱚᱲ ᱱᱚᱠᱨᱤ ᱠᱤᱱ ᱧᱟᱢ ᱠᱮᱫᱟ ᱟᱨ ᱤᱥᱚᱨ ᱥᱟᱢᱟᱝ ᱨᱮ ᱛᱟᱦᱮᱸ ᱠᱟᱛᱮ ᱩᱱᱤᱭᱟᱜ ᱠᱟᱹᱢᱤ ᱠᱚᱠᱤᱱ ᱠᱟᱹᱢᱤ ᱫᱟᱲᱮᱭᱟᱜ ᱠᱟᱱᱟ᱾ 3 ᱵᱚᱪᱷᱚᱨ ᱞᱟᱦᱟᱨᱮ ᱟᱯᱮᱭᱟᱜ ᱛᱮᱨᱣᱟ ᱥᱟᱵᱟ ᱫᱟᱱ ᱞᱟᱹᱜᱤᱫ ᱛᱮ ᱟᱹᱰᱤ ᱥᱟᱨᱦᱟᱣ᱾ ᱚᱱᱮ ᱚᱱᱟ ᱫᱚ ᱦᱚᱞᱵᱨᱩᱠ ᱤᱱᱰᱤᱭᱟᱱ ᱥᱠᱩᱞ ᱨᱮ ᱱᱟᱣᱟ ᱡᱤᱢ ᱟᱨ ᱦᱮᱞᱛᱷ ᱥᱮᱱᱴᱟᱨ ᱵᱮᱱᱟᱣ ᱞᱟᱹᱜᱤᱫ ᱛᱮ ᱜᱚᱲᱚᱭᱮᱱ᱾ 3 ᱪᱟᱸᱫᱚ ᱨᱮᱭᱟᱜ ᱢᱤᱫ ᱦᱤᱸᱥ ᱨᱮᱭᱟᱜ ᱫᱟᱱ ᱛᱮᱫᱚ ᱫᱚᱥᱟᱨ ᱫᱷᱟᱣ ᱚᱱᱟ ᱦᱮᱞᱛᱷ ᱥᱮᱱᱴᱟᱨ ᱵᱮᱱᱟᱣ ᱞᱟᱹᱜᱤᱫ ᱛᱮ ᱜᱚᱲᱚ ᱦᱩᱭᱩᱜᱼᱟ᱾ ᱥᱟᱱᱟᱢ ᱠᱚ ᱡᱚᱦᱟᱨ᱾ ᱥᱟᱱᱟᱢ ᱠᱚ ᱡᱚᱦᱟᱨ᱾ ᱟᱯᱮ ᱛᱤᱱᱟᱹᱜ ᱱᱤᱭᱟᱹ ᱥᱟᱵᱟᱫ ᱯᱟᱴ ᱨᱮᱯᱮ ᱡᱚᱲᱟᱜ ᱠᱟᱱ, ᱛᱮᱦᱮᱧ ᱱᱤᱭᱟᱹ ᱥᱟᱵᱟᱫ ᱯᱟᱴ ᱨᱮᱧ ᱟᱛᱟᱝ ᱫᱟᱨᱟᱢᱮᱫ ᱯᱮᱭᱟ᱾ ᱟᱨ ᱱᱚᱰᱮ ᱢᱟᱦᱟᱥᱚᱭ ᱠᱚ ᱦᱮᱱᱟᱜ ᱠᱚ, ᱟᱯᱮ ᱦᱚᱸ ᱱᱚᱣᱟ ᱥᱟᱵᱟᱫ ᱯᱟᱴ ᱨᱮᱧ ᱟᱛᱟᱝ ᱫᱟᱨᱟᱢᱮᱫ ᱯᱮᱭᱟ᱾ ᱟᱫᱚ ᱫᱮᱞᱟ, ᱥᱟᱵᱟᱫ ᱯᱟᱴ ᱪᱮᱫ ᱞᱟᱦᱟᱨᱮ ᱤᱥᱚᱨ ᱴᱷᱮᱡ ᱵᱚᱱ ᱡᱤᱢᱟᱹᱜᱼᱟ᱾ ᱫᱮᱞᱟ ᱵᱚᱱ ᱠᱚᱭᱟ᱾ ᱮ ᱟᱞᱮᱨᱮᱱ ᱵᱟᱵᱟ, ᱥᱮᱨᱢᱟ ᱨᱮ ᱢᱮᱱᱟᱜ ᱢᱮ, ᱟᱹᱰᱤ ᱜᱩᱱ ᱢᱟᱱᱟᱣ ᱥᱟᱨᱦᱟᱣ ᱞᱮ ᱮᱢᱟᱢ ᱠᱟᱱᱟ ᱵᱟᱵᱟ᱾ ᱟᱢ ᱫᱚ ᱟᱞᱮ ᱥᱟᱶᱛᱮ ᱪᱟᱞᱟᱣ ᱟᱠᱟᱱ ᱫᱤᱱ ᱠᱚᱨᱮᱢ ᱛᱟᱦᱮᱸ ᱠᱟᱱᱟᱢ, ᱡᱚᱜᱟᱲ ᱡᱚᱛᱚᱱ ᱟᱠᱟᱫ ᱞᱮᱭᱟ ᱟᱨ ᱱᱤᱛ ᱫᱷᱟᱹᱵᱤᱡ ᱱᱟᱯᱟᱭᱮᱢ ᱫᱚᱦᱚ ᱟᱠᱟᱫ ᱞᱮᱭᱟ ᱵᱟᱵᱟ᱾ ᱱᱤᱛᱚᱜ ᱞᱮ ᱥᱟᱵᱟᱫ ᱯᱟᱴ ᱞᱮ ᱪᱮᱫ ᱨᱮ ᱟᱞᱮ ᱥᱟᱶᱛᱮ ᱦᱩᱭᱩᱜ ᱢᱮ, ᱜᱚᱲᱚ ᱟᱞᱮ ᱢᱮ, ᱟᱨ ᱡᱮᱢᱚᱱ ᱢᱚᱡᱽ ᱛᱮᱞᱮ ᱪᱮᱫ ᱫᱟᱲᱮᱭᱟᱜ ᱟᱨ ᱱᱚᱝᱠᱟᱛᱮ ᱡᱟᱦᱟᱸᱭ ᱠᱚ ᱵᱟᱠᱚ ᱵᱟᱰᱟᱭ ᱩᱱᱠᱩ ᱦᱚᱸᱞᱮ ᱱᱚᱣᱟ ᱯᱟᱴ ᱞᱮ ᱡᱟᱹᱦᱤᱨ ᱫᱟᱲᱮᱭᱟᱠᱚ᱾ ᱵᱟᱵᱟ, ᱟᱞᱮᱭᱟᱜ ᱠᱟᱹᱭ ᱫᱳᱥ ᱠᱚᱢ ᱤᱠᱟᱹ ᱠᱟᱛᱟ ᱞᱮᱭᱟ ᱟᱨ ᱩᱱᱠᱩ ᱦᱚᱸᱞᱮ ᱫᱤᱥᱟᱹᱭᱮᱫ ᱠᱚ ᱡᱟᱦᱟᱸᱭ ᱠᱚᱠᱚ ᱨᱩᱣᱟᱹ ᱦᱟᱹᱥᱩᱜ ᱠᱟᱱ, ᱫᱩᱠᱷᱟᱹᱞᱤ ᱚᱵᱚᱥᱛᱷᱟ ᱨᱮ ᱦᱮᱱᱟᱜ ᱠᱚ, ᱩᱱᱠᱩ ᱥᱟᱶᱛᱮ ᱦᱚᱸ ᱦᱩᱭᱩᱜ ᱢᱮ᱾ ᱟᱨ ᱩᱱᱠᱩ ᱛᱤᱱᱟᱹᱜ ᱥᱟᱵᱟᱫ ᱯᱟᱴ ᱠᱚ ᱧᱮᱞ ᱮᱫᱟ, ᱩᱱᱠᱩ ᱥᱟᱶᱛᱮ ᱦᱩᱭᱩᱜ ᱢᱮ᱾ ᱱᱤᱭᱟᱹ ᱦᱩᱰᱤᱧ ᱠᱚᱭᱡᱚᱝ ᱡᱤᱥᱩ ᱧᱩᱛᱩᱢ ᱛᱮᱞᱮ ᱠᱚᱭᱮᱫ ᱠᱟᱱ, ᱫᱟᱭᱟ ᱠᱟᱛᱮ ᱟᱸᱡᱚᱢ ᱟᱨ ᱟᱛᱮᱝ ᱛᱟᱞᱮᱢ᱾ ᱟᱢᱮᱱ᱾ ᱛᱮᱦᱮᱧ ᱫᱚ 6ᱣᱟᱜ ᱯᱟᱴ ᱵᱚᱱ ᱪᱮᱫᱟ᱾ ᱟᱨ ᱱᱤᱭᱟᱹ ᱥᱟᱯᱛᱟ ᱨᱮᱭᱟᱜ ᱵᱚᱦᱚᱜ ᱠᱟᱛᱷᱟᱭ ᱢᱮᱱᱮᱫ ᱠᱟᱱᱟ, ᱜᱷᱟᱨᱚᱸᱡᱽ ᱛᱚᱱᱚᱞ ᱨᱮ ᱡᱤᱨᱟᱹᱣ ᱧᱟᱢ ᱡᱚᱝ᱾ ᱱᱤᱭᱟᱹ ᱥᱟᱯᱛᱟ ᱨᱮᱭᱟᱜ ᱭᱟᱫ ᱟᱭ ᱫᱚ ᱧᱟᱢᱚᱜ ᱠᱟᱱᱟ ᱫᱚᱥᱟᱨ ᱯᱟᱛᱨᱟᱥ 3 ᱨᱮᱭᱟᱜ 17 ᱟᱨ 18 ᱨᱮ᱾ ᱱᱚᱰᱮᱧ ᱯᱟᱲᱦᱟᱣ ᱟᱸᱡᱚᱢ ᱵᱚᱱᱟ᱾ ᱟᱫᱚ ᱮ ᱫᱩᱞᱟᱹᱲᱤᱭᱟᱹ ᱠᱚ, ᱟᱯᱮ ᱫᱚ ᱱᱚᱝᱠᱟᱭ ᱯᱮ, ᱵᱟᱰᱟᱭ ᱞᱟᱦᱟᱭᱮᱫ ᱛᱮ ᱢᱮᱱ ᱥᱚᱱᱛᱚᱨᱚᱜ ᱯᱮ, ᱡᱮᱢᱚᱱ ᱵᱟᱹᱲᱤᱡ ᱦᱚᱲ ᱠᱚᱣᱟᱜ ᱵᱷᱩᱞ ᱛᱮ ᱜᱚᱰᱚᱭ ᱛᱚᱨᱟᱜ ᱛᱮ ᱟᱯᱮᱭᱟᱜ ᱠᱟᱡᱟᱠ ᱛᱮᱫ ᱠᱷᱚᱱ ᱟᱞᱚ ᱯᱮ ᱧᱩᱨᱩᱜ, ᱢᱮᱱᱠᱷᱟᱱ ᱫᱟᱭᱟ ᱨᱮ ᱟᱨ ᱟᱵᱚ ᱨᱮᱱ ᱯᱨᱚᱵᱷᱩ ᱟᱨ ᱵᱟᱵᱟᱧᱪᱟᱣᱤᱡ ᱡᱤᱥᱩ ᱢᱟᱹᱥᱤᱭᱟᱜ ᱵᱟᱰᱟᱭ ᱩᱨᱩᱢ ᱨᱮ ᱦᱟᱨᱟ ᱤᱫᱤᱜ ᱯᱮ᱾ ᱩᱱᱤᱭᱟᱜ ᱜᱮ ᱴᱷᱚᱱᱚᱠ ᱫᱚ ᱱᱤᱛ ᱦᱚᱸ ᱟᱨ ᱡᱟᱡᱩᱜᱽ ᱨᱮᱭᱟᱜ ᱫᱤᱱ ᱦᱟᱹᱵᱤᱡ᱾ ᱟᱫᱚ ᱫᱮᱞᱟ ᱛᱮᱦᱮᱧᱟᱜ ᱯᱟᱴ ᱛᱮᱵᱚᱱ ᱪᱟᱞᱟᱜᱼᱟ᱾ ᱟᱨ ᱱᱚᱰᱮᱱᱟᱜ ᱵᱚᱦᱚᱜ ᱠᱟᱛᱷᱟ ᱪᱮᱫ ᱞᱮᱠᱟᱧ ᱞᱟᱹᱭ ᱠᱮᱫ, ᱜᱷᱟᱨᱚᱸᱡᱽ ᱛᱚᱱᱚᱞ ᱨᱮ ᱡᱤᱨᱟᱹᱣ ᱧᱟᱢ ᱡᱚᱝ᱾ ᱟᱫᱚ ᱱᱚᱰᱮ ᱱᱚᱝᱠᱟ ᱢᱤᱫᱴᱮᱱ ᱠᱟᱹᱦᱱᱤ ᱢᱮᱱᱮᱫ ᱠᱟᱱᱟ, ᱢᱤᱫᱴᱮᱱ ᱠᱚᱲᱟ ᱦᱚᱲ ᱫᱚ ᱟᱡ ᱵᱚᱭᱦᱟ ᱛᱟᱠᱚ ᱦᱤᱨᱤ ᱪᱟᱞᱟᱜ ᱠᱟᱱ ᱛᱟᱦᱮᱱᱟ᱾ ᱟᱡ ᱵᱚᱭᱦᱟ ᱛᱟᱠᱚ ᱫᱚ ᱥᱟᱺᱜᱤᱧ ᱫᱤᱥᱚᱢ ᱛᱮ ᱜᱩᱯᱤ ᱠᱚ ᱥᱮᱱ ᱠᱟᱱ ᱛᱟᱦᱮᱱᱟ ᱟᱨ ᱩᱱᱤ ᱫᱚ ᱩᱱᱠᱩ ᱴᱷᱮᱱᱮ ᱪᱟᱞᱟᱜ ᱠᱟᱱ ᱛᱟᱦᱮᱱᱟ᱾ ᱟᱨ ᱩᱱᱤ ᱟᱥᱚᱜ ᱠᱟᱱ ᱛᱟᱦᱮᱱᱟ ᱡᱮ ᱟᱡ ᱵᱚᱭᱦᱟ ᱛᱟᱠᱚ ᱫᱚ ᱩᱱᱤ ᱴᱷᱮᱡ ᱠᱚ ᱦᱤᱡᱩᱜ ᱟᱨ ᱩᱱᱤ ᱢᱚᱡᱽ ᱛᱮᱠᱚ ᱫᱟᱨᱟᱢᱮ᱾ ᱢᱮᱱᱠᱷᱟᱱ ᱱᱚᱰᱮ ᱵᱚᱱ ᱧᱟᱢᱮᱫ ᱠᱟᱱᱟ ᱱᱤᱭᱟᱹ ᱠᱟᱹᱦᱱᱤ ᱨᱮ ᱡᱮ ᱟᱡ ᱵᱚᱭᱦᱟ ᱛᱟᱠᱚ ᱫᱚ ᱩᱱᱤ ᱜᱚᱡᱮ ᱠᱚ ᱜᱚᱴᱟᱣ ᱟᱠᱟᱫ ᱛᱟᱦᱮᱱᱟ᱾ ᱟᱨ ᱛᱤᱨᱮ ᱩᱱᱤ ᱪᱟᱞᱟᱣ ᱮᱱᱟ, ᱩᱱᱤ ᱵᱟᱝ ᱜᱚᱡ ᱠᱟᱛᱮ ᱩᱱᱤ ᱫᱚ ᱨᱚᱦᱚᱲ ᱠᱩᱧ ᱨᱮᱠᱚ ᱠᱷᱟᱫᱽᱞᱮ ᱠᱟᱫᱮᱭᱟ᱾ ᱟᱨ ᱛᱤᱱᱨᱮ ᱩᱱᱠᱩ ᱚᱸᱰᱮ ᱠᱚ ᱛᱟᱦᱮᱸ ᱠᱟᱱ ᱨᱮ ᱩᱱᱠᱩ ᱫᱚ ᱵᱮᱯᱟᱨᱤ ᱠᱚ ᱧᱮᱞ ᱠᱮᱫ ᱠᱚᱣᱟ ᱟᱨ ᱠᱚ ᱦᱩᱫᱤᱥ ᱠᱮᱫᱟ, "ᱵᱟᱝ, ᱱᱩᱭ ᱫᱚ ᱵᱟᱵᱚᱱ ᱜᱚᱡᱮᱭᱟ᱾" ᱟᱨ ᱩᱱᱤ ᱫᱚ ᱩᱱᱠᱩ ᱵᱮᱯᱟᱨᱤ ᱦᱚᱲ ᱴᱷᱮᱱ ᱠᱚ ᱟᱹᱠᱷᱨᱤᱧ ᱠᱟᱫᱮᱭᱟ ᱟᱨ ᱩᱱᱠᱩ ᱫᱚ ᱯᱟᱭᱥᱟ ᱠᱚ ᱠᱟᱢᱟᱣ ᱡᱚᱝ ᱮᱱᱟ᱾ ᱱᱚᱣᱟ ᱫᱷᱟᱹᱨᱛᱤ ᱨᱮ ᱵᱟᱨᱭᱟ ᱞᱮᱠᱟᱱᱟᱜ ᱜᱷᱟᱨᱚᱸᱡᱽ ᱵᱚᱱ ᱧᱟᱢᱮᱫ ᱠᱟᱱᱟ, ᱢᱤᱫᱴᱮᱡ ᱫᱚ ᱥᱩᱞᱩᱠᱟᱱᱟ ᱟᱨ ᱢᱤᱫᱴᱮᱡ ᱫᱚ ᱵᱟᱹᱲᱤᱡ ᱛᱮ ᱯᱮᱨᱮᱡᱼᱟ᱾ ᱟᱫᱚ ᱟᱵᱚ ᱪᱮᱫ ᱞᱮᱠᱟ ᱱᱤᱭᱟᱹ ᱫᱷᱟᱹᱨᱛᱤ ᱨᱮ ᱪᱮᱫ ᱞᱮᱠᱟᱱᱟᱜ ᱜᱷᱟᱨᱚᱸᱡᱽ ᱨᱮ ᱢᱮᱱᱟᱜ ᱵᱚᱱᱟ, ᱥᱮ ᱡᱤᱥᱩ ᱢᱟᱹᱥᱤ ᱴᱷᱮᱡ ᱫᱚ ᱪᱮᱫ ᱞᱮᱠᱟᱱᱟᱜ ᱡᱤᱨᱟᱹᱣ ᱵᱚᱱ ᱧᱟᱢ ᱠᱮᱭᱟ? ᱛᱮᱦᱮᱧ ᱫᱚ ᱱᱤᱭᱟᱹ ᱥᱟᱯᱛᱟ ᱨᱮᱭᱟᱜ ᱥᱟᱵᱟᱛ ᱯᱟᱴ ᱨᱮᱫᱚ ᱱᱚᱣᱟ ᱜᱮᱵᱚᱱ ᱪᱮᱫ ᱮᱫ ᱠᱟᱱᱟ᱾ ᱟᱫᱚ ᱫᱮᱞᱟ ᱞᱟᱦᱟ ᱥᱮᱫ ᱵᱚᱱ ᱪᱟᱞᱟᱜᱼᱟ ᱨᱚᱵᱤᱵᱟᱨ ᱦᱤᱞᱳᱜ ᱟᱜ ᱯᱟᱴ ᱨᱮ᱾ ᱟᱨ ᱱᱚᱸᱰᱮᱱᱟᱜ ᱵᱚᱦᱚᱜ ᱠᱟᱛᱷᱟᱭ ᱢᱮᱱᱮᱫ ᱠᱟᱱᱟ, ᱜᱷᱟᱨᱚᱸᱡᱽ ᱨᱮ ᱵᱟᱝ ᱡᱩᱛᱩᱜ᱾ ᱟᱫᱚ ᱱᱚᱣᱟ ᱜᱷᱟᱨᱚᱸᱡᱽ ᱨᱮ ᱵᱟᱝ ᱡᱩᱛᱩᱜ ᱵᱚᱱ ᱪᱮᱫᱟ, ᱱᱚᱣᱟ ᱯᱟᱥᱴᱚᱨ ᱠᱤᱥᱠᱩᱧ ᱱᱮᱦᱚᱨᱟᱭ ᱠᱟᱱᱟ, ᱩᱱᱤ ᱯᱩᱥᱴᱟᱹᱣ ᱵᱚᱱᱟ᱾ ᱱᱤᱭᱟᱹ ᱦᱟᱯᱛᱟ ᱚᱱᱮ ᱵᱚᱱ ᱪᱮᱫ ᱮᱫ ᱠᱟᱱ ᱜᱷᱟᱨᱚᱸᱡᱽ ᱛᱚᱱᱚᱞ ᱨᱮ ᱡᱤᱨᱟᱹᱣ ᱧᱟᱢ ᱡᱚᱝ᱾ ᱥᱟᱱᱟᱢ ᱦᱚᱲᱟᱜ ᱟᱸᱥ ᱫᱚ ᱱᱚᱣᱟ ᱜᱮ ᱡᱮ ᱢᱤᱫᱴᱮᱡ ᱜᱷᱟᱨᱚᱸᱡᱽ ᱫᱚ ᱢᱚᱡᱽ ᱛᱮ ᱥᱮ ᱥᱩᱞᱩᱠ ᱨᱮ ᱛᱟᱦᱮᱱ᱾ ᱢᱮᱱᱠᱷᱟᱱ ᱱᱚᱰᱮ ᱛᱮᱦᱮᱧ ᱱᱚᱣᱟ ᱦᱟᱯᱛᱟ ᱵᱚᱱ ᱧᱮᱞᱟ ᱪᱮᱫ ᱞᱮᱠᱟᱛᱮ ᱢᱤᱫᱴᱮᱱ ᱜᱷᱟᱨᱚᱸᱡᱽ ᱨᱮ ᱵᱮᱥᱩᱞᱩᱠ ᱥᱮ ᱵᱟᱝ ᱡᱩᱛᱩᱜᱼᱟᱜ ᱠᱚ ᱥᱤᱨᱡᱟᱹᱜ ᱠᱟᱱ᱾ ᱚᱱᱮ ᱵᱚᱱ ᱟᱸᱡᱚᱢ ᱠᱮᱫ ᱮᱦᱚᱵ ᱨᱮᱜᱮ ᱵᱚᱦᱚᱜ ᱠᱟᱛᱷᱟ ᱵᱚᱱ ᱧᱮᱞ ᱠᱮᱫ᱾ ᱟᱨ ᱚᱱᱟᱨᱮ ᱚᱱᱮ ᱜᱷᱚᱴᱚᱱᱟ ᱠᱚᱵᱚᱱ ᱟᱸᱡᱚᱢ ᱠᱮᱫ, ᱪᱮᱫ ᱞᱮᱠᱟ ᱩᱱᱤ ᱵᱚᱭᱦᱟ ᱢᱤᱫᱴᱮᱱᱮ ᱛᱟᱦᱮᱸ ᱠᱟᱱ, ᱚᱠᱚᱭ ᱫᱚ ᱟᱡ ᱵᱚᱭᱦᱟ ᱛᱮᱠᱚ ᱧᱟᱯᱟᱢᱚᱜ ᱪᱟᱞᱟᱜ ᱠᱟᱱ, ᱢᱮᱱᱠᱷᱟᱱ ᱩᱱᱠᱩ ᱫᱚ ᱯᱚᱱᱛᱷᱟ ᱛᱟᱦᱮᱸ ᱠᱟᱱᱟ ᱩᱱᱤ ᱜᱚᱡᱮ ᱨᱮᱭᱟᱜ᱾ ᱟᱨ ᱱᱚᱜᱼᱚ ᱱᱚᱝᱠᱟᱱᱟᱜ ᱜᱷᱟᱨᱚᱸᱡᱽ ᱠᱚᱵᱚᱱ ᱧᱟᱢᱮᱫ ᱠᱟᱱᱟ ᱱᱚᱣᱟ ᱫᱷᱟᱹᱨᱛᱤ ᱨᱮᱦᱚᱸ, ᱡᱮ ᱟᱭᱢᱟ ᱫᱚ ᱱᱤᱡᱮ ᱵᱚᱭᱦᱟ ᱢᱟᱱᱮ ᱵᱮᱥᱩᱞᱩᱠ ᱠᱚ ᱡᱟᱱᱟᱢᱮᱫ ᱠᱟᱱ ᱜᱷᱟᱨᱚᱸᱡᱽ ᱨᱮ᱾ ᱟᱫᱚ ᱛᱮᱦᱮᱧ ᱱᱚᱣᱟ ᱨᱚᱵᱤᱵᱟᱨ ᱯᱟᱴ ᱨᱮᱵᱚᱱ ᱧᱮᱞᱟ ᱜᱷᱟᱨᱚᱸᱡᱽ ᱨᱮ ᱵᱟᱝ ᱡᱩᱛᱩᱜ, ᱚᱱᱟ ᱵᱟᱵᱚᱛ ᱨᱮ᱾ ᱟᱨ ᱱᱚᱰᱮ ᱵᱚᱱ ᱧᱮᱞᱮᱫ ᱠᱟᱱ ᱠᱷᱟᱱ ᱡᱳᱥᱮᱯ ᱵᱟᱵᱚᱛ ᱨᱮ, ᱩᱱᱤ ᱫᱚ ᱥᱟᱱᱟᱢᱟᱜ ᱵᱮᱥᱩᱞᱩᱠᱟᱜ ᱫᱚᱭ ᱵᱟᱰᱟᱭ ᱟᱠᱟᱫ ᱛᱟᱦᱮᱱᱟ᱾ ᱟᱭᱟᱜ ᱜᱷᱟᱨᱚᱸᱡᱽ ᱨᱮ ᱥᱮ ᱪᱟᱞᱟᱣᱮᱱ ᱯᱤᱲᱦᱤ ᱵᱟᱵᱚᱛ ᱦᱚᱸᱭ ᱪᱮᱫ ᱟᱠᱟᱫ ᱛᱟᱦᱮᱸ ᱠᱟᱱᱟ ᱡᱳᱥᱮᱯ ᱫᱚ᱾ ᱢᱮᱱᱮᱫ ᱠᱟᱱᱟᱭ ᱱᱚᱰᱮ ᱟᱵᱨᱟᱦᱟᱢ ᱢᱟᱜ ᱡᱤᱭᱚᱱ ᱥᱮ ᱥᱟᱨᱟ ᱥᱮ ᱵᱚᱱ ᱢᱮᱱ ᱠᱤ ᱩᱱᱠᱩᱣᱟᱜ ᱵᱟᱵᱚᱛ ᱨᱮ, ᱩᱱᱠᱩᱣᱟᱜ ᱡᱤᱭᱚᱱ ᱵᱟᱵᱚᱛ ᱨᱮᱦᱚᱸ ᱱᱩᱭ ᱫᱚᱭ ᱵᱩᱡᱽ ᱟᱠᱟᱫ ᱛᱟᱦᱮᱱ ᱜᱮᱭᱟ᱾ ᱪᱮᱫ ᱞᱮᱠᱟ ᱩᱱᱠᱩᱣᱟᱜ ᱜᱷᱟᱨᱚᱸᱡᱽ ᱨᱮ ᱵᱮᱥᱩᱞᱩᱠᱟᱜ ᱠᱚ ᱦᱮᱡ ᱤᱫᱤᱭᱮᱱᱟ, ᱥᱮ ᱪᱮᱫ ᱞᱮᱠᱟ ᱩᱱᱠᱩᱣᱟᱜ ᱜᱷᱟᱨᱚᱸᱡᱽ ᱨᱮ ᱢᱩᱥᱠᱤᱞᱟᱜ ᱵᱟᱝ ᱡᱩᱛᱩᱜᱼᱟᱜ ᱠᱚ ᱛᱟᱦᱮᱸ ᱠᱟᱱᱟ᱾ ᱟᱨ ᱱᱚᱣᱟ ᱦᱚᱸᱭ ᱵᱟᱰᱟᱭ ᱟᱠᱟᱫ ᱛᱟᱦᱮᱸᱫ ᱟᱵᱨᱟᱦᱟᱢ ᱫᱚ ᱡᱮᱞᱮᱠᱟ ᱦᱟᱜᱟᱨ ᱮ ᱫᱚᱦᱚ ᱠᱮᱫᱮᱭᱟ ᱟᱡ ᱚᱲᱟᱜ ᱦᱚᱲ ᱢᱮᱱᱛᱮ, ᱡᱮᱢᱚᱱ ᱩᱱᱤ ᱠᱷᱚᱱ ᱵᱚᱝᱥᱚ ᱦᱩᱭᱩᱜ, ᱚᱱᱟ ᱠᱚ ᱥᱟᱱᱟᱢ ᱩᱱᱤ ᱫᱚᱭ ᱵᱟᱲᱟᱭ ᱟᱠᱟᱫ ᱛᱟᱦᱮᱱ ᱜᱮᱭᱟ᱾ ᱟᱨ ᱤᱱᱟᱹ ᱢᱚᱛᱚ ᱫᱚ ᱵᱟᱝ, ᱢᱮᱱᱮᱫ ᱠᱟᱱᱟᱭ ᱛᱤᱱᱨᱮ ᱦᱟᱜᱟᱨ ᱵᱷᱟᱹᱨᱛᱤ ᱦᱚᱲᱢᱚᱭ ᱛᱟᱦᱮᱸ ᱠᱟᱱ ᱨᱮ, ᱩᱱ ᱠᱷᱚᱡ ᱜᱮ ᱚᱱᱟ ᱵᱮᱥᱩᱞᱩᱠ ᱫᱚ ᱡᱟᱱᱟᱢ ᱟᱠᱟᱱᱟ ᱚᱱᱟ ᱜᱷᱟᱨᱚᱸᱡᱽ ᱨᱮᱫᱚ᱾ ᱟᱫᱚ ᱢᱮᱱᱮᱫ ᱠᱟᱱᱟ ᱱᱚᱰᱮ, ᱛᱤᱱᱨᱮ ᱤᱥᱢᱟᱭᱤᱞ ᱮ ᱡᱟᱱᱟᱢᱚᱜ ᱠᱟᱱ, ᱤᱱᱟᱹ ᱠᱟᱛᱮ ᱵᱚᱱ ᱧᱮᱞᱮᱫ ᱠᱟᱱ ᱛᱟᱭᱚᱢ ᱛᱮᱫᱚ ᱤᱥᱦᱟᱠ ᱦᱚᱸᱭ ᱡᱟᱱᱟᱢᱚᱜ ᱠᱟᱱ, ᱚᱱᱮ ᱚᱱᱠᱟ ᱞᱮᱠᱟᱛᱮ ᱢᱤᱫᱴᱮᱱ ᱵᱮᱥᱩᱞᱩᱠ ᱫᱚ ᱦᱮᱡ ᱤᱫᱤᱜ ᱠᱟᱱᱟ᱾ ᱟᱫᱚ ᱛᱤᱱᱟᱹᱜ ᱵᱚᱱ ᱧᱮᱞ ᱤᱫᱤᱭᱟ ᱞᱟᱦᱟ ᱥᱮᱫ, ᱩᱱᱟᱹᱜ ᱜᱮᱵᱚᱱ ᱧᱟᱢᱟ ᱱᱚᱰᱮ ᱫᱚ ᱵᱮᱥᱩᱞᱩᱠ ᱵᱟᱵᱚᱛ ᱨᱮ᱾ ᱪᱮᱫ ᱞᱮᱠᱟ ᱛᱮᱦᱮᱧᱟᱜ ᱯᱟᱴ ᱵᱚᱱ ᱪᱮᱫ ᱠᱟᱱ, ᱨᱳᱵᱵᱟᱨ ᱦᱤᱞᱳᱜ ᱯᱟᱴ ᱨᱮ ᱧᱮᱞᱮᱫ ᱠᱟᱱᱟ ᱤᱥᱦᱟᱠ ᱨᱮᱱ ᱦᱚᱯᱚᱱ ᱤᱥᱟᱣ ᱟᱨ ᱡᱟᱠᱚᱵ ᱵᱟᱵᱚᱛ ᱨᱮ᱾ ᱱᱚᱰᱮ ᱵᱚᱱ ᱧᱮᱞᱟ ᱤᱥᱦᱟᱠ ᱨᱮᱱ ᱦᱚᱯᱚᱱ ᱚᱠᱚᱭ ᱤᱥᱟᱣ ᱮ ᱛᱟᱦᱮᱸ ᱠᱟᱱᱟ, ᱩᱱᱤ ᱫᱚ ᱵᱟᱹᱲᱛᱤ ᱫᱩᱞᱟᱹᱲᱮ ᱧᱟᱢᱮᱫ ᱠᱟᱱ ᱛᱟᱦᱮᱸ ᱠᱟᱱᱟ ᱟᱯᱟᱛ ᱴᱷᱮᱱ ᱠᱷᱚᱱ᱾ ᱟᱨ ᱱᱚᱛᱮ ᱵᱚᱱ ᱧᱮᱞ ᱞᱮᱠᱷᱟᱱ ᱡᱟᱠᱚᱵ ᱫᱚ ᱡᱟᱣᱜᱮ ᱠᱩᱨᱩᱢᱩᱴᱩᱭᱮᱫ ᱠᱟᱱ ᱛᱟᱦᱮᱸ ᱠᱟᱱᱟ ᱡᱮ ᱟᱡ ᱵᱟᱵᱟᱣᱟᱜ ᱫᱩᱞᱟᱹᱲᱮ ᱧᱟᱢ ᱥᱮ ᱩᱱᱤᱭᱟᱜ ᱢᱟᱱ ᱮ ᱦᱟᱢᱮᱴ ᱡᱚᱝ ᱢᱮᱱᱛᱮ᱾ ᱟᱫᱚ ᱤᱱᱟᱹ ᱠᱟᱛᱮ ᱵᱚᱱ ᱧᱮᱞ ᱞᱮᱠᱷᱟᱱ ᱡᱟᱠᱚᱵ ᱛᱟᱭᱚᱢ ᱛᱮ ᱛᱤᱱᱨᱮ ᱦᱟᱨᱟᱜ ᱠᱟᱱ, ᱩᱱᱤ ᱚᱱᱮ ᱵᱟᱨᱭᱟ ᱠᱩᱲᱤᱭᱮ ᱵᱟᱯᱞᱟᱭᱮᱫ ᱠᱤᱱ, ᱟᱨ ᱩᱱᱠᱤᱱ ᱦᱚᱸ ᱥᱩᱞᱩᱠ ᱨᱮᱫᱚ ᱵᱟᱝ, ᱩᱱᱠᱤᱱ ᱨᱮᱦᱚᱸ ᱵᱟᱱᱟᱨ ᱠᱩᱲᱤ ᱛᱟᱞᱟᱨᱮ ᱥᱮ ᱵᱟᱱᱟᱨ ᱩᱱᱤ ᱨᱮᱱ ᱵᱟᱹᱦᱩ ᱛᱟᱞᱟᱨᱮ ᱚᱱᱠᱟᱱᱟᱜ ᱵᱮᱥᱩᱞᱩᱠᱟᱜ ᱠᱚ ᱦᱩᱭ ᱤᱫᱤᱜ ᱠᱟᱱ ᱞᱟᱦᱟ ᱥᱮᱫ᱾ ᱟᱫᱚ ᱛᱮᱦᱮᱧ ᱱᱚᱣᱟ ᱨᱳᱵᱵᱟᱨ ᱨᱮᱭᱟᱜ ᱯᱟᱴ ᱵᱚᱱ ᱧᱮᱞᱮᱫ ᱠᱟᱱ ᱚᱱᱟ ᱵᱮᱥᱩᱞᱩᱠ ᱵᱟᱵᱚᱛ ᱨᱮ ᱜᱷᱟᱨᱚᱸᱡᱽ ᱨᱮᱭᱟᱜ, ᱚᱱᱟ ᱮᱦᱚᱵ ᱠᱷᱚᱱ ᱵᱚᱱ ᱧᱮᱞ ᱠᱮᱫ, ᱚᱱᱟ ᱡᱳᱥᱮᱯ ᱫᱚᱭ ᱵᱟᱰᱟᱭ ᱟᱠᱟᱫ ᱛᱟᱦᱮᱸ ᱠᱟᱱᱟ ᱟᱵᱨᱟᱦᱟᱢ, ᱥᱟᱨᱟ ᱩᱱᱠᱩᱣᱟᱜ ᱡᱤᱭᱚᱱ ᱨᱮ ᱥᱮ ᱥᱟᱱᱟᱢᱟᱜ ᱚᱱᱠᱟᱭ ᱵᱟᱰᱟᱭ ᱟᱠᱟᱫ ᱛᱟᱦᱮᱸ ᱠᱟᱱᱟ᱾ ᱟᱨ ᱱᱚᱰᱮ ᱱᱤᱛᱚᱜ ᱞᱟᱦᱟ ᱥᱮᱫ ᱵᱚᱱ ᱧᱮᱞ ᱞᱮᱠᱷᱟᱡ, ᱪᱮᱫ ᱞᱮᱠᱟ ᱡᱳᱥᱮᱯ ᱨᱮᱱ ᱞᱟᱹᱴᱩ ᱵᱚᱭᱦᱟ ᱚᱠᱚᱭ ᱛᱟᱦᱮᱸ ᱠᱟᱱ ᱨᱩᱵᱮᱱ ᱵᱚᱱ ᱢᱮᱱ ᱠᱮ, ᱩᱱᱤ ᱦᱚᱸ ᱟᱭᱢᱟ ᱦᱚᱲᱮ ᱜᱚᱡ ᱠᱮᱫ ᱠᱚᱣᱟ, ᱟᱭᱢᱟ ᱦᱚᱲᱮ ᱜᱚᱡ ᱠᱮᱫ ᱠᱚᱣᱟ᱾ ᱱᱚᱰᱮ ᱢᱮᱱᱮᱫ ᱠᱟᱱᱟ ᱥᱮᱠᱮᱢ ᱨᱮᱱ ᱛᱤᱱᱟᱹᱜ ᱠᱚᱲᱟ ᱦᱚᱯᱚᱱ ᱠᱚ ᱛᱟᱦᱮᱸ ᱠᱟᱱ, ᱩᱱᱠᱩ ᱪᱤᱠᱟᱹ ᱠᱮᱫ ᱠᱚᱣᱟᱭ? ᱜᱚᱡ ᱠᱮᱫ ᱠᱚᱣᱟᱭ, ᱧᱮᱫ ᱠᱮᱫ ᱠᱚᱣᱟᱭ᱾ ᱮᱱᱛᱮ ᱚᱱᱠᱟᱱᱟᱜ ᱜᱮ ᱵᱟᱹᱲᱤᱡᱟᱜ ᱠᱟᱹᱢᱤ ᱦᱩᱭᱱᱟ ᱚᱸᱰᱮ, ᱵᱟᱹᱲᱤᱡᱟᱜ ᱠᱟᱹᱢᱤ ᱦᱩᱭᱮᱱ ᱛᱮ᱾ ᱟᱫᱚ ᱵᱚᱱ ᱧᱮᱞ ᱤᱫᱤᱭᱮᱫ ᱠᱟᱱᱟ ᱚᱸᱰᱮ ᱥᱟᱱᱟᱢ ᱮᱠᱮᱱ ᱪᱮᱫ ᱞᱮᱠᱟᱛᱮ ᱢᱤᱫᱴᱮᱡ ᱜᱷᱟᱨᱚᱸᱡᱽ ᱨᱮᱫᱚ ᱵᱮᱥᱩᱞᱩᱠ ᱥᱮ ᱵᱟᱹᱲᱤᱡᱟᱜ ᱜᱷᱚᱴᱚᱱᱟ ᱠᱚ ᱜᱷᱚᱴᱟᱜ ᱠᱟᱱ᱾ ᱟᱫᱚ ᱱᱚᱰᱮ ᱵᱚᱱ ᱧᱮᱞᱟ, ᱤᱱᱟᱹ ᱠᱟᱛᱮ ᱢᱮᱱᱫᱟ ᱡᱳᱥᱮᱯ ᱨᱮᱱ ᱵᱚᱭᱦᱟ ᱚᱠᱚᱭ ᱡᱮᱦᱩᱫᱟᱭ ᱛᱟᱦᱮᱸ ᱠᱟᱱ, ᱩᱱᱤ ᱦᱚᱸ ᱧᱮᱞ ᱢᱮ, ᱩᱱᱤ ᱦᱚᱸ ᱚᱱᱠᱟᱱᱟᱜ ᱵᱟᱹᱲᱤᱡᱟᱜ ᱮ ᱠᱟᱹᱢᱤᱭᱮᱫ ᱠᱟᱱᱟ, ᱚᱠᱟᱴᱟᱜ ᱫᱚ ᱵᱟᱝ ᱞᱮᱠ ᱠᱟᱱ ᱤᱥᱚᱨ ᱱᱚᱡᱚᱨ ᱨᱮ᱾ ᱟᱨ ᱛᱤᱱᱟᱹᱜ ᱵᱚᱱ ᱧᱮᱞ ᱮᱫᱟ ᱥᱟᱱᱟᱢᱟᱜ ᱱᱚᱰᱮ ᱮᱠᱮᱱ ᱵᱟᱝ ᱥᱩᱞᱩᱠ ᱦᱩᱭᱩᱜ ᱜᱷᱟᱨᱚᱸᱡᱽ ᱨᱮ ᱚᱱᱠᱟᱱ ᱵᱟᱵᱚᱛ ᱨᱮᱜᱮ᱾ ᱡᱟᱠᱚᱵ ᱵᱚᱱ ᱧᱮᱞᱮ ᱠᱟᱱ, ᱱᱩᱭ ᱫᱚ ᱟᱨᱦᱚᱸ ᱚᱱᱠᱟᱱᱟᱜ ᱵᱮᱥᱩᱞᱩᱠ ᱨᱮ ᱟᱨᱦᱚᱸᱭ ᱡᱩᱴᱤᱡᱟᱜ ᱠᱟᱱ, ᱩᱱᱤ ᱫᱚ ᱟᱨᱦᱚᱸᱭ ᱡᱩᱴᱤᱡᱟᱜ ᱠᱟᱱ᱾ ᱪᱮᱫ ᱞᱮᱠᱟᱛᱮ? ᱩᱱᱤ ᱫᱚ ᱟᱡ ᱨᱮᱱ ᱦᱚᱯᱚᱱ ᱚᱠᱚᱭᱮ ᱛᱟᱦᱮᱸ ᱠᱟᱱ ᱡᱳᱥᱮᱯ, ᱩᱱᱤ ᱫᱚ ᱟᱡ ᱨᱮᱱ ᱫᱩᱞᱟᱹᱲᱤᱭᱟᱹ ᱢᱮᱱᱛᱮ ᱟᱸᱜᱚᱪ ᱫᱮ ᱠᱟᱱ᱾ ᱟᱨ ᱥᱟᱨᱮᱡ ᱛᱤᱱᱟᱹᱜ ᱦᱚᱯᱚᱱ ᱠᱚ ᱛᱟᱦᱮᱸ ᱠᱟᱱ, ᱩᱱᱠᱩ ᱫᱚ ᱩᱱᱟᱹᱜ ᱫᱚ ᱵᱟᱭ ᱫᱩᱞᱟᱹᱲᱮᱫ ᱠᱚ ᱛᱟᱦᱮᱸᱱ᱾ ᱟᱫᱚ ᱵᱚᱱ ᱧᱮᱞ ᱞᱮᱠᱷᱟᱡ ᱠᱟᱹᱦᱱᱤ ᱨᱮ ᱱᱚᱰᱮ ᱩᱱᱤ ᱡᱳᱥᱮᱯ ᱫᱚ ᱵᱟᱹᱲᱛᱤ ᱫᱩᱞᱟᱹᱲ ᱟᱯᱟᱛ ᱴᱷᱮᱡ ᱠᱷᱚᱱ ᱧᱟᱢᱮᱫ ᱠᱟᱱᱟ, ᱟᱨ ᱩᱱᱤ ᱞᱟᱹᱜᱤᱫ ᱫᱚ ᱢᱤᱫᱴᱮᱱ ᱢᱚᱡᱽ ᱟᱝᱨᱚᱯ ᱦᱚᱸ ᱪᱤᱠᱟᱹᱭ ᱠᱟᱱᱟ, ᱮᱢᱟᱭ ᱠᱟᱱᱟᱭ, ᱫᱩᱞᱟᱹᱲ ᱮ ᱥᱚᱫᱚᱨᱮᱫ ᱠᱟᱱᱟ᱾ ᱟᱫᱚ ᱱᱚᱰᱮ ᱵᱚᱱ ᱧᱮᱞ ᱠᱟᱱᱟ, ᱢᱤᱫᱴᱮᱱ ᱜᱷᱟᱨᱚᱸᱡᱽ ᱨᱮ ᱡᱩᱫᱤ ᱢᱤᱫᱴᱮᱱ ᱦᱚᱯᱚᱱ ᱵᱟᱹᱲᱛᱤᱢ ᱫᱩᱞᱟᱹᱲᱮ ᱠᱷᱟᱡ, ᱮᱸᱰᱮᱠᱷᱟᱱ ᱫᱚᱥᱟᱨ ᱛᱮᱥᱟᱨ ᱟᱨ ᱛᱤᱱᱟᱹᱜ ᱦᱚᱯᱚᱱ ᱦᱮᱱᱟᱜ ᱠᱚ, ᱩᱱᱠᱩ ᱫᱚ ᱪᱮᱫ ᱢᱚᱱᱮᱨᱮ ᱪᱮᱫ ᱞᱮᱠᱟ ᱠᱚ ᱦᱤᱥᱠᱟᱹ ᱦᱮᱡ ᱟᱠᱚᱣᱟ, ᱦᱮᱸ ᱥᱮ ᱵᱟᱝ? ᱟᱨ ᱱᱚᱝᱠᱟ ᱞᱮᱠᱟ ᱜᱷᱟᱨᱚᱸᱡᱽ ᱫᱚ ᱪᱤᱠᱟᱹᱜᱼᱟ? ᱵᱮᱥᱩᱞᱩᱠᱚᱜᱼᱟ᱾ ᱟᱨ ᱚᱱᱮ ᱚᱱᱠᱟᱱᱟᱜ ᱜᱮ ᱦᱩᱭᱩᱜ ᱠᱟᱱ ᱱᱚᱰᱮ᱾ ᱟᱨ ᱡᱳᱥᱮᱯᱟᱜ ᱡᱤᱭᱚᱱ ᱵᱚᱱ ᱵᱟᱰᱟᱭᱟ ᱟᱹᱰᱤ ᱵᱮᱥ ᱛᱮᱜᱮ, ᱩᱱᱤᱭᱟᱜ ᱪᱮᱫ ᱞᱮᱠᱟᱛᱮ ᱟᱡ ᱵᱚᱭᱦᱟ ᱠᱚ ᱩᱱᱠᱩ ᱫᱚᱠᱚ ᱪᱤᱠᱟ ᱠᱮᱫᱮᱭᱟ, ᱩᱱᱤ ᱫᱚ ᱟᱹᱠᱷᱨᱤᱧ ᱠᱮᱫᱮᱭᱟ ᱥᱮ ᱚᱱᱟ ᱨᱚᱦᱚᱲ ᱠᱩᱧ ᱨᱮᱠᱚ ᱫᱚᱦᱚ ᱠᱮᱫᱮᱭᱟ᱾ ᱟᱹᱠᱷᱨᱤᱧ ᱠᱟᱛᱮ ᱟᱨ ᱱᱚᱝᱠᱟᱱᱟᱜ ᱯᱚᱱᱛᱷᱟ ᱠᱚ ᱫᱚᱦᱚ ᱠᱮᱫᱟ ᱟᱡ ᱵᱟᱵᱟ ᱴᱷᱮᱡ, ᱵᱟᱝᱢᱟ ᱢᱤᱫᱴᱮᱱ ᱠᱟᱴᱟᱦᱟ ᱡᱟᱱᱣᱟᱨ ᱫᱚ ᱡᱳᱥᱮᱯ ᱮ ᱡᱚᱢ ᱠᱮᱫᱮᱭᱟ᱾ ᱟᱨ ᱚᱱᱮ ᱚᱱᱠᱟᱛᱮ ᱵᱚᱱ ᱧᱮᱞᱮᱫ ᱠᱟᱱ᱾ ᱛᱚᱵᱮ ᱫᱚ ᱢᱤᱫᱴᱮᱱ ᱜᱷᱟᱨᱚᱸᱡᱽ ᱨᱮ ᱱᱚᱰᱮ ᱵᱚᱱ ᱧᱮᱞ ᱮᱫᱟ, ᱱᱚᱣᱟ ᱨᱚᱵᱷᱩᱨᱟᱜ ᱯᱟᱴ ᱨᱮ ᱪᱮᱫ ᱞᱮᱠᱟᱛᱮ ᱢᱤᱫᱴᱮᱱ ᱜᱷᱟᱨᱚᱸᱡᱽ ᱫᱚ ᱵᱟᱝ ᱡᱩᱛᱩᱜ ᱠᱟᱱᱟ ᱥᱮ ᱢᱤᱫᱴᱮᱱ ᱵᱮᱥᱩᱞᱩᱠ ᱥᱮ ᱢᱩᱥᱠᱤᱞᱟᱜ ᱛᱮ ᱪᱟᱞᱟᱜ ᱠᱟᱱ᱾ ᱚᱱᱮ ᱮᱦᱚᱵ ᱠᱷᱚᱡ ᱜᱮ ᱚᱱᱮ ᱵᱚᱱ ᱞᱟᱹᱞᱟᱹᱭ ᱠᱟᱱ, ᱡᱳᱥᱮᱯ ᱫᱚᱭ ᱵᱟᱰᱟᱭ ᱠᱟᱱ ᱛᱟᱦᱮᱸᱫ ᱟᱵᱨᱟᱦᱟᱢᱟᱜ ᱡᱤᱭᱚᱱ ᱨᱮ, ᱥᱟᱨᱟ ᱵᱟᱵᱚᱛ ᱨᱮ ᱟᱨ ᱮᱢᱟᱱ ᱛᱮᱭᱟᱜ ᱠᱚ ᱪᱮᱫ ᱞᱮᱠᱟᱛᱮ ᱩᱱᱠᱩᱣᱟᱜ ᱡᱤᱭᱚᱱ ᱨᱮᱦᱚᱸ ᱢᱩᱥᱠᱤᱞ ᱛᱟᱦᱮᱸ ᱠᱟᱱ᱾ ᱟᱫᱚ ᱵᱚᱱ ᱧᱮᱞᱮᱫ ᱠᱟᱱᱟ ᱫᱷᱟᱹᱨᱛᱤ ᱴᱩᱰᱟᱹᱝ ᱨᱮ ᱥᱟᱹᱨᱤᱜᱮ ᱱᱚᱜᱼᱚ ᱱᱚᱣᱟ ᱢᱩᱥᱠᱤᱞᱟᱜ ᱠᱚᱫᱚ ᱛᱟᱦᱮᱱ ᱜᱮᱭᱟ᱾ ᱢᱮᱱᱠᱷᱟᱱ ᱚᱱᱟ ᱵᱟᱫ ᱠᱟᱛᱮ ᱱᱚᱣᱟ ᱨᱮ ᱩᱯᱟᱹᱭ ᱦᱚᱸ ᱢᱮᱱᱟᱜᱼᱟ, ᱚᱠᱟ ᱞᱮᱠᱟ ᱥᱩᱞᱩᱠ ᱵᱚᱱ ᱧᱟᱢ ᱫᱟᱲᱮ ᱠᱮ ᱥᱮ ᱡᱤᱨᱟᱹᱣ ᱵᱚᱱ ᱧᱟᱢ ᱠᱮ, ᱦᱮᱸ ᱥᱮ ᱵᱟᱝ? ᱡᱟᱦᱟᱸ ᱛᱤᱱᱟᱹᱜ ᱟᱵᱨᱟᱦᱟᱢ ᱥᱮ ᱤᱥᱟᱦᱟᱠ ᱥᱮ ᱡᱟᱠᱚᱵ ᱵᱚᱱ ᱢᱮᱱ ᱠᱮ, ᱱᱩᱠᱩᱣᱟᱜ ᱡᱤᱭᱚᱱ ᱫᱚ ᱢᱩᱥᱠᱤᱞᱟᱜ ᱨᱮ ᱛᱟᱦᱮᱸ ᱠᱟᱱᱟ᱾ ᱮᱱ ᱨᱮᱦᱚᱸ ᱩᱱᱠᱩ ᱫᱚ ᱛᱟᱭᱚᱢ ᱛᱮᱵᱚᱱ ᱧᱮᱞᱮᱫ ᱠᱟᱱ ᱤᱥᱥᱚᱨ ᱨᱮ ᱵᱷᱚᱨᱥᱟ ᱦᱚᱸᱠᱚ ᱵᱷᱚᱨᱥᱟᱭᱮᱱᱟ᱾ ᱟᱨ ᱚᱱᱟ ᱛᱮᱜᱮ ᱵᱚᱱ ᱧᱮᱞᱮᱫ ᱠᱟᱱ ᱮᱵᱽᱨᱤ ᱠᱚ 11 ᱨᱮ ᱩᱱᱠᱩᱣᱟᱜ ᱧᱩᱛᱩᱢ ᱫᱚ ᱪᱤᱠᱟᱹᱣ ᱠᱟᱱᱟ, ᱧᱩᱢ ᱟᱠᱟᱱᱟ ᱢᱤᱫᱴᱮᱱ ᱵᱤᱥᱣᱟᱹᱥ ᱩᱱᱠᱩᱣᱟᱜ ᱧᱮᱞᱛᱮ᱾ ᱟᱫᱚ ᱱᱚᱣᱟ ᱜᱮᱵᱚᱱ ᱪᱮᱫ ᱮᱫ ᱠᱟᱱᱟ ᱡᱮ ᱟᱵᱚᱣᱟᱜ ᱜᱷᱟᱨᱚᱸᱡᱽ ᱨᱮ, ᱟᱵᱚᱣᱟᱜ ᱡᱤᱭᱚᱱ ᱨᱮᱦᱚᱸ ᱦᱩᱭ ᱫᱟᱲᱮᱭᱟᱜᱼᱟ ᱱᱚᱣᱟ ᱠᱚ ᱢᱩᱥᱠᱤᱞ, ᱮᱱ ᱨᱮᱦᱚᱸ ᱚᱱᱟ ᱵᱟᱫ ᱠᱟᱛᱮ ᱦᱚᱸ ᱱᱚᱣᱟ ᱦᱚᱸ ᱢᱮᱱᱟᱜᱼᱟ ᱡᱮ ᱡᱤᱨᱟᱹᱣ ᱧᱟᱢᱚᱜ ᱨᱮᱭᱟᱜ ᱴᱷᱟᱹᱭ ᱦᱚᱸ ᱢᱮᱱᱟᱜᱼᱟ ᱡᱤᱥᱩ ᱨᱮ᱾ ᱟᱫᱚ ᱢᱟᱱᱚᱛᱟᱱ ᱠᱚ, ᱛᱮᱦᱮᱧ ᱵᱚᱱ ᱧᱮᱞ ᱠᱮᱫ ᱱᱚᱜᱼᱚᱭ ᱤᱥᱥᱚᱨᱟᱜ ᱫᱩᱞᱟᱹᱲ ᱥᱮ ᱤᱥᱥᱚᱨᱮ ᱵᱷᱚᱨᱥᱟ, ᱚᱱᱟ ᱫᱚ ᱢᱮᱱᱟᱜᱼᱟ ᱱᱤᱛ ᱦᱚᱸ᱾ ᱟᱵᱚ ᱦᱚᱸᱵᱚᱱ ᱤᱥᱥᱚᱨ ᱵᱚᱱ ᱫᱩᱞᱟᱹᱲ ᱫᱟᱲᱮᱣᱟᱭᱟ, ᱤᱥᱥᱚᱨ ᱵᱚᱱ ᱵᱷᱚᱨᱥᱟ ᱫᱟᱲᱮᱭᱟᱜᱼᱟ᱾ ᱟᱨ ᱚᱱᱠᱟ ᱞᱮᱠᱟᱛᱮ ᱤᱥᱥᱚᱨ ᱥᱮ ᱡᱤᱥᱩ ᱢᱟᱹᱥᱤ ᱵᱚᱱ ᱢᱮᱱ ᱠᱤ, ᱩᱱᱤ ᱫᱚ ᱟᱵᱚ ᱡᱤᱨᱟᱹᱣᱮ ᱮᱢ ᱫᱟᱲᱮᱭᱟᱵᱚᱱᱟ ᱟᱵᱚᱣᱟᱜ ᱜᱷᱟᱨᱚᱸᱡᱽ ᱨᱮ, ᱟᱵᱚᱣᱟᱜ ᱡᱤᱭᱚᱱ ᱨᱮ, ᱟᱵᱚᱣᱟᱜ ᱢᱚᱱ ᱚᱱᱛᱚᱨ ᱨᱮᱦᱚᱸ᱾ ᱧᱮᱞ ᱠᱮᱫᱟ ᱵᱚᱱ ᱡᱮᱞᱮᱠᱟ ᱱᱚᱣᱟ ᱵᱤᱥᱣᱟᱹᱥ ᱨᱮᱭᱟᱜ ᱚᱠᱟᱴᱟᱜ ᱟᱭᱟᱛ ᱧᱟᱢᱚᱜ ᱠᱟᱱ ᱮᱵᱽᱨᱤ 11 ᱨᱮ 17 ᱠᱷᱚᱱ 22 ᱫᱷᱟᱹᱵᱤᱡ ᱵᱚᱱ ᱧᱮᱞ ᱞᱮᱠᱷᱟᱱ, ᱚᱸᱰᱮ ᱟᱵᱨᱟᱦᱟᱢ, ᱤᱥᱟᱦᱟᱠ, ᱡᱟᱠᱚᱵ, ᱱᱩᱠᱩ ᱫᱚ ᱵᱤᱥᱣᱟᱹᱥ ᱨᱮᱱ ᱟᱹᱰᱤ ᱢᱟᱨᱟᱝ, ᱪᱮᱫ ᱵᱚᱱ ᱢᱮᱱ ᱠᱮᱭᱟ, ᱦᱤᱨᱳ ᱢᱮᱱᱛᱮ ᱠᱚ ᱧᱩᱢᱩᱜᱚᱜ ᱠᱟᱱᱟ᱾ ᱡᱟᱦᱟᱸ ᱛᱤᱱᱟᱹᱜ ᱚᱱᱮ ᱩᱱᱠᱩᱣᱟᱜ ᱜᱷᱟᱨᱚᱸᱡᱽ ᱵᱟᱵᱚᱫ ᱵᱚᱱ ᱧᱮᱞ ᱠᱮᱫ, ᱜᱷᱟᱨᱚᱸᱡᱽ ᱨᱮᱫᱚ ᱟᱭᱢᱟ ᱚᱱᱠᱟᱱᱟᱜ ᱵᱟᱝ ᱡᱩᱛᱩᱜ, ᱵᱮᱥᱩᱞᱩᱠ ᱥᱮ ᱵᱟᱹᱲᱤᱡ ᱠᱟᱹᱢᱤ ᱠᱚ, ᱞᱟᱴ ᱜᱷᱟᱴ ᱠᱚ ᱦᱩᱭ ᱤᱫᱤ ᱟᱠᱟᱱ ᱨᱮᱦᱚᱸ, ᱮᱱᱨᱮᱦᱚᱸ ᱛᱟᱭᱚᱢ ᱛᱮᱵᱚᱱ ᱧᱮᱞᱮᱫ ᱠᱟᱱ ᱱᱩᱠᱩ ᱫᱚ ᱵᱤᱥᱣᱟᱹᱥ ᱨᱮᱱ ᱦᱤᱨᱳ ᱠᱚ ᱧᱟᱢᱚᱜ ᱠᱟᱱᱟ᱾ ᱮᱸᱰᱮᱠᱷᱟᱱ ᱱᱚᱣᱟ ᱜᱮ ᱯᱩᱥᱴᱟᱹᱜ ᱠᱟᱱᱟ, ᱛᱤᱦᱤᱧ ᱢᱟᱱ ᱞᱚ ᱟᱵᱚᱣᱟᱜ ᱡᱤᱭᱚᱱ ᱨᱮ ᱟᱵᱚ ᱦᱚᱸᱵᱚᱱ ᱠᱟᱹᱭ ᱠᱟᱜ, ᱟᱵᱚ ᱦᱚᱸᱵᱚᱱ ᱵᱟᱹᱲᱤᱡ ᱵᱚᱱ ᱠᱟᱹᱢᱤ ᱠᱟᱜ, ᱮᱱ ᱨᱮᱦᱚᱸ ᱟᱵᱚ ᱞᱟᱹᱜᱤᱫ ᱟᱹᱛ ᱟᱨ ᱚᱯᱥᱚᱨ ᱫᱚ ᱢᱮᱱᱟᱜ ᱜᱮᱭᱟ ᱡᱮ ᱵᱤᱥᱣᱟᱹᱥ ᱨᱮᱵᱚᱱ ᱠᱟᱡᱟᱠ ᱤᱫᱤᱜ ᱞᱟᱹᱜᱤᱫ᱾ ᱱᱚᱣᱟ ᱫᱚᱵᱚᱱ ᱪᱮᱫ ᱮᱫ ᱠᱟᱱᱟ᱾ ᱟᱫᱚ ᱢᱟᱱᱚᱛᱟᱱ ᱠᱚ, ᱫᱮ ᱡᱟᱦᱟᱸᱴᱟᱜ ᱜᱮᱵᱚᱱ ᱧᱮᱞᱮᱫ ᱠᱟᱱ ᱥᱚᱥᱛᱚᱨ ᱨᱮ ᱡᱩᱫᱤ ᱵᱟᱹᱲᱤᱡᱟᱜ ᱜᱷᱚᱴᱚᱱᱟ ᱵᱚᱱ ᱧᱮᱞᱮᱫ ᱠᱷᱟᱡ, ᱟᱵᱚ ᱞᱟᱹᱜᱤᱫ ᱢᱤᱫᱴᱮᱱ ᱥᱤᱠᱷᱟᱹᱣᱱᱟ ᱠᱟᱱᱟ ᱚᱱᱟ ᱫᱚ, ᱡᱮᱢᱚᱱ ᱟᱵᱚᱣᱟᱜ ᱡᱤᱭᱚᱱ ᱨᱮ ᱚᱱᱟ ᱫᱚ ᱟᱞᱚ ᱦᱩᱭᱩᱜ᱾ ᱟᱨᱦᱚᱸ ᱱᱚᱣᱟ ᱵᱚᱱ ᱧᱟᱢᱮᱫ ᱠᱟᱱᱟ, ᱛᱤᱱᱟᱹᱜ ᱦᱚᱲ ᱤᱥᱚᱨ ᱠᱚ ᱵᱷᱚᱨᱥᱟᱣ ᱟᱠᱟᱱ ᱟᱨ ᱩᱱᱠᱩ ᱞᱟᱹᱜᱤᱫ ᱵᱷᱟᱹᱞᱟᱹᱭ ᱦᱩᱭᱩᱜ ᱠᱟᱱ, ᱛᱚᱵᱮ ᱟᱵᱚ ᱦᱚᱸ ᱤᱥᱚᱨ ᱨᱮ ᱵᱷᱚᱨᱥᱟ ᱡᱟᱹᱨᱩᱲ ᱠᱟᱱᱟ, ᱡᱮᱢᱚᱱ ᱟᱵᱚᱣᱟᱜ ᱡᱤᱭᱚᱱ ᱨᱮ ᱥᱮ ᱜᱷᱟᱨᱚᱸᱡᱽ ᱨᱮ ᱪᱮᱫ ᱦᱩᱭᱩᱜ, ᱵᱷᱟᱹᱞᱟᱹᱭ ᱦᱩᱭᱩᱜ᱾ ᱦᱳᱭ, ᱟᱹᱰᱤ ᱢᱚᱡᱽ᱾ ᱨᱚᱵᱤᱵᱟᱨ ᱦᱤᱞᱳᱜ ᱯᱟᱴ ᱨᱮᱵᱚᱱ ᱪᱮᱫ ᱠᱮᱫ᱾ ᱟᱫᱚ ᱫᱮᱞᱟ ᱞᱟᱦᱟ ᱥᱮᱫ ᱵᱚᱱ ᱪᱟᱞᱟᱜᱼᱟ ᱥᱚᱢ ᱦᱤᱞᱳᱜ ᱯᱟᱴ ᱛᱮ᱾ ᱟᱨ ᱱᱚᱰᱮᱱᱟᱜ ᱵᱚᱦᱚᱜ ᱠᱟᱛᱷᱟᱭ ᱢᱮᱱᱮᱫ ᱠᱟᱱᱟ, ᱢᱤᱫᱴᱮᱱ ᱱᱟᱣᱟ ᱦᱚᱨ ᱵᱟᱪᱷᱟᱣ ᱡᱚᱝ᱾ ᱟᱫᱚ ᱱᱤᱛᱚᱜ ᱚᱵᱷᱤᱡᱤᱛ ᱥᱚᱢᱚᱭ ᱤᱧ ᱮᱢᱟᱭ ᱠᱟᱱᱟ, ᱱᱚᱣᱟ ᱢᱚᱡᱽ ᱛᱮ ᱪᱮᱫ ᱟᱵᱚᱱᱟ᱾ ᱱᱚᱣᱟ ᱥᱳᱢᱵᱟᱨ ᱨᱮᱭᱟᱜ ᱯᱟᱴ ᱨᱮ ᱱᱚᱰᱮ ᱵᱚᱱ ᱧᱮᱞ ᱮᱫᱟ ᱡᱮ ᱢᱤᱫᱴᱮᱱ ᱱᱟᱣᱟ ᱦᱚᱨ ᱵᱟᱪᱷᱟᱣ ᱡᱚᱝ᱾ ᱟᱵᱚ ᱪᱮᱫ ᱞᱮᱠᱟᱛᱮ ᱱᱟᱣᱟ ᱦᱚᱨ ᱵᱚᱱ ᱵᱟᱪᱷᱟᱣ ᱡᱚᱝ ᱠᱮᱭᱟ? ᱱᱟᱣᱟ ᱦᱚᱨ, ᱟᱵᱚ ᱱᱚᱰᱮ ᱡᱤᱥᱩ ᱢᱟᱹᱥᱤ ᱜᱮ ᱦᱚᱨ ᱛᱮ, ᱡᱤᱭᱚᱱ ᱛᱮ ᱟᱨ ᱰᱟᱦᱟᱨ ᱫᱚ᱾ ᱟᱨ ᱚᱱᱟ ᱛᱮᱜᱮ ᱱᱚᱰᱮ ᱟᱵᱚᱭ ᱢᱮᱛᱟ ᱵᱚᱱ ᱠᱟᱱᱟ ᱱᱟᱣᱟ ᱦᱚᱨ ᱵᱟᱪᱷᱟᱣ ᱡᱚᱝ᱾ ᱟᱵᱚ ᱫᱷᱟᱹᱨᱛᱤ ᱨᱮ ᱟᱭᱢᱟ ᱦᱚᱲ ᱢᱮᱱᱟᱜ ᱠᱚᱣᱟ, ᱟᱭᱢᱟ ᱞᱮᱠᱟᱱ ᱦᱚᱲ, ᱟᱭᱢᱟ ᱞᱮᱠᱟᱱ ᱰᱟᱦᱟᱨ ᱠᱚ ᱵᱟᱪᱷᱟᱣ ᱡᱚᱝ ᱠᱟᱱᱟ᱾ ᱚᱠᱚᱭ ᱠᱚᱫᱚ ᱢᱚᱡᱽ ᱰᱟᱦᱟᱨ ᱠᱚ ᱵᱟᱪᱷᱟᱣ ᱡᱚᱝ ᱠᱟᱱᱟ, ᱵᱟᱹᱲᱤᱡ ᱰᱟᱦᱟᱨ᱾ ᱢᱮᱱᱠᱷᱟᱱ ᱱᱚᱰᱮ ᱟᱵᱚ ᱦᱩᱫᱤᱥ ᱡᱟᱹᱨᱩᱲ ᱛᱟᱵᱚᱱᱟ ᱟᱨ ᱤᱥᱥᱚᱨ ᱜᱮ ᱟᱵᱚ ᱱᱚᱰᱮ ᱫᱚ ᱦᱚᱨ ᱧᱩᱛᱩᱢᱮ ᱡᱟᱹᱨᱩᱲᱟ᱾ ᱱᱚᱰᱮ ᱟᱵᱚ ᱵᱚᱱ ᱧᱮᱞᱟ ᱡᱮ ᱟᱵᱚ ᱢᱚᱡᱽ ᱰᱟᱦᱟᱨ ᱟᱹᱭᱩᱨᱤᱡ ᱫᱚ ᱤᱥᱥᱚᱨ ᱵᱟᱵᱟ ᱠᱟᱱ ᱜᱮᱭᱟᱭ᱾ ᱩᱱᱤ ᱜᱮ ᱟᱵᱚᱭ ᱢᱚᱡᱽ ᱰᱟᱦᱟᱨ ᱨᱮ ᱩᱫᱩᱜ ᱵᱚᱱᱟ ᱟᱨ ᱚᱱᱠᱟᱛᱮ ᱟᱵᱚ ᱫᱚ ᱪᱤᱠᱟ ᱡᱟᱭᱡᱩᱜᱽ ᱡᱤᱭᱚᱱ ᱵᱚᱱ ᱧᱟᱢ ᱤᱫᱤᱭᱟ᱾ ᱟᱫᱚ ᱱᱚᱰᱮ ᱤᱧ ᱯᱟᱲᱦᱟᱣ ᱥᱟᱱᱟᱭᱮᱫᱤᱧᱟᱹ, ᱰᱤᱴᱳᱨᱱᱚᱢᱤ 4 ᱨᱮᱭᱟᱜ 29 ᱨᱮ᱾ ᱟᱫᱚ ᱚᱸᱰᱮ ᱠᱷᱚᱱ ᱯᱨᱚᱵᱷᱩ ᱟᱯᱮᱨᱮᱱ ᱤᱥᱥᱚᱨ ᱯᱮ ᱧᱟᱢ ᱵᱟᱲᱟᱭᱮ ᱠᱷᱟᱱ ᱫᱚᱯᱮ ᱧᱟᱢᱮ ᱜᱮᱭᱟ᱾ ᱠᱷᱟᱡᱩᱜ ᱟᱯᱮᱭᱟᱜ ᱜᱚᱴᱟ ᱢᱚᱱᱛᱮ ᱟᱨ ᱟᱯᱮᱭᱟᱜ ᱜᱚᱴᱟ ᱡᱤᱣᱤᱛᱮ ᱩᱱᱤ ᱯᱮ ᱧᱟᱢ ᱵᱟᱲᱟᱭᱮ᱾ ᱤᱥᱥᱚᱨ ᱵᱟᱵᱟ ᱱᱚᱰᱮ ᱟᱹᱰᱤ ᱢᱚᱡᱽ ᱠᱟᱛᱷᱟᱭ ᱮᱢ ᱠᱟᱜᱼᱟ ᱱᱚᱰᱮ, ᱡᱮ ᱱᱚᱰᱮ ᱟᱵᱚ ᱩᱱᱤ ᱧᱟᱢ ᱵᱟᱲᱟᱭ ᱡᱟᱹᱨᱩᱲ ᱛᱟᱵᱚᱱᱟ᱾ ᱪᱮᱫ ᱞᱮᱠᱟ ᱛᱮᱵᱚᱱ ᱧᱟᱢᱮᱭᱟ? ᱩᱱᱤ ᱫᱚ ᱪᱮᱫ ᱥᱮᱸᱫᱽᱨᱟ ᱵᱟᱲᱟᱭ ᱡᱟᱹᱨᱩᱲᱟ? ᱵᱟᱭᱵᱮᱞ ᱨᱮᱜᱮ ᱟᱵᱚ ᱫᱚ ᱩᱱᱤ ᱪᱤᱠᱟᱹᱭᱟᱵᱚᱱ? ᱧᱟᱢᱮᱭᱟᱵᱚᱱ᱾ ᱩᱱᱤ ᱜᱮ ᱟᱵᱚ ᱥᱚᱸᱜᱮ ᱠᱟᱛᱷᱟ ᱠᱚᱭ ᱨᱚᱲᱟ ᱟᱨ ᱢᱚᱡᱽ ᱟᱵᱚᱣᱟᱜ ᱚᱠᱟᱴᱟᱜ ᱢᱚᱡᱽ ᱦᱩᱭᱩᱜ ᱞᱟᱹᱜᱤᱫ, ᱟᱵᱚᱣᱟᱜ ᱡᱤᱭᱚᱱ ᱞᱟᱹᱜᱤᱫ ᱩᱱᱤ ᱠᱟᱛᱷᱟ ᱠᱚᱭ ᱞᱟᱹᱭ ᱵᱚᱱᱟ ᱟᱨ ᱵᱟᱧᱪᱟᱣ ᱞᱟᱹᱜᱤᱫ᱾ ᱟᱨ ᱟᱵᱚ ᱩᱱᱤ ᱥᱮᱨᱮᱧ ᱫᱩᱨᱟᱹᱝ ᱟᱨ ᱟᱭᱢᱟ ᱞᱮᱠᱟᱛᱮ ᱚᱠᱟᱴᱟᱜ ᱫᱚ ᱤᱥᱥᱚᱨᱟᱜ ᱥᱟᱱᱟ ᱞᱮᱠᱟ ᱩᱱᱤ ᱵᱚᱱ ᱥᱮᱵᱟᱣᱟᱭᱟ᱾ ᱟᱨ ᱚᱱᱠᱟ ᱛᱮᱜᱮ ᱩᱱᱤᱭᱟᱜ ᱵᱷᱟᱹᱜᱤ ᱥᱚᱢᱵᱟᱫ ᱠᱚ ᱟᱵᱚ ᱵᱚᱱ ᱧᱟᱢᱟ᱾ ᱟᱨ ᱟᱵᱚ ᱨᱮ ᱚᱠᱟᱴᱟᱜ ᱫᱚ ᱢᱚᱡᱽ ᱦᱩᱭᱩᱜ, ᱚᱱᱟ ᱵᱤᱥᱚᱭ ᱛᱮ ᱟᱵᱚ ᱵᱚᱱ ᱤᱥᱥᱚᱨ ᱴᱷᱮᱱ ᱵᱚᱱ ᱠᱩᱯᱞᱤ ᱡᱚᱝᱟ, ᱡᱮᱢᱚᱱ ᱩᱱᱤ ᱜᱮ ᱟᱵᱚᱭ ᱵᱩᱡᱷᱟᱹᱣ ᱫᱟᱲᱮ ᱵᱚᱱ᱾ ᱪᱮᱫᱟᱜ ᱡᱮ ᱩᱱᱤ ᱜᱮ ᱟᱵᱚ ᱪᱮᱪᱮᱫᱤᱡ ᱫᱚ ᱠᱟᱱᱟᱭ ᱟᱨ ᱩᱱᱤ ᱜᱮ ᱟᱵᱚᱭ ᱵᱩᱡᱷᱟᱹᱣ ᱫᱟᱲᱮ ᱵᱚᱱᱟ᱾ ᱟᱨᱦᱚᱸ ᱱᱚᱰᱮ ᱞᱟᱦᱟ ᱥᱮᱫ ᱵᱚᱱ ᱧᱮᱞ ᱤᱫᱤᱭᱟ, ᱡᱳᱥᱩᱣᱟ ᱨᱮᱭᱟᱜ ᱯᱩᱛᱷᱤ, ᱡᱳᱥᱩᱣᱟ 24 ᱨᱮᱭᱟᱜ 15 ᱨᱮ ᱱᱚᱰᱮ ᱵᱚᱱ ᱧᱮᱞᱟ, ᱟᱨ ᱯᱨᱚᱵᱷᱩ ᱥᱮᱣᱟᱣᱟᱭ ᱵᱟᱯᱮ ᱢᱮᱱ ᱡᱚᱝ ᱠᱟᱱ ᱠᱷᱟᱱ, ᱛᱤᱦᱤᱧ ᱜᱮ ᱵᱟᱪᱷᱟᱣ ᱡᱚᱝ ᱯᱮ ᱚᱠᱚᱭ ᱯᱮ ᱥᱮᱣᱟ ᱠᱚᱣᱟ ᱢᱮᱱᱛᱮ, ᱪᱟᱦᱮ ᱩᱱᱠᱩ ᱤᱥᱥᱚᱨ ᱠᱚ ᱚᱠᱚᱭ ᱱᱟᱹᱭ ᱦᱟᱱᱟᱥᱟ ᱨᱮᱭᱟᱜ ᱴᱚᱴᱷᱟ ᱨᱮ ᱟᱯᱮᱨᱮᱱ ᱦᱟᱯᱲᱟᱢ ᱠᱚᱠᱚ ᱥᱮᱣᱟᱣᱟᱫ ᱠᱚ, ᱪᱟᱦᱮ ᱩᱱᱠᱩ ᱟᱢᱳᱨᱤ ᱠᱚᱨᱮᱱ ᱤᱥᱥᱚᱨ ᱠᱚ ᱚᱠᱚᱭᱟᱜ ᱫᱤᱥᱚᱢ ᱨᱮᱯᱮ ᱵᱮᱨᱮᱞ ᱟᱠᱟᱱ, ᱢᱮᱱᱠᱷᱟᱱ ᱤᱧ ᱟᱨ ᱤᱧ ᱜᱷᱟᱨᱚᱸᱡᱽ ᱨᱮᱱ ᱠᱚᱫᱚ ᱯᱨᱚᱵᱷᱩ ᱜᱮᱞᱮ ᱥᱮᱣᱟᱣᱟᱭᱟ᱾ ᱱᱚᱰᱮ ᱟᱹᱰᱤ ᱢᱚᱡᱽ ᱡᱳᱥᱩᱣᱟᱭ ᱢᱮᱱᱫᱟ, ᱱᱩᱭ ᱟᱡ ᱜᱷᱟᱨᱚᱸᱡᱽ ᱨᱮᱱ ᱟᱨ ᱟᱡ ᱫᱚ ᱪᱤᱠᱟ ᱯᱨᱚᱵᱷᱩ ᱠᱚ ᱥᱮᱣᱟᱣᱟᱭᱟ᱾ ᱢᱮᱱᱠᱷᱟᱱ ᱱᱚᱣᱟ ᱫᱚ ᱢᱤᱫᱴᱮᱡ ᱩᱱᱠᱩ ᱤᱥᱨᱟᱭᱮᱞ ᱠᱚ ᱱᱚᱣᱟ ᱤᱭᱟᱹ ᱮᱢᱟ ᱠᱚ ᱠᱟᱱᱟ, ᱚᱯᱥᱚᱱ ᱮᱢᱟ ᱠᱚ ᱠᱟᱱᱟ, ᱪᱮᱫ ᱟᱯᱮ ᱫᱚ ᱩᱱᱤ ᱤᱥᱥᱚᱨ ᱯᱮ ᱥᱮᱣᱟᱣᱟᱭᱟ? ᱚᱱᱟ ᱨᱮᱭᱟᱜ ᱢᱮᱱᱠᱷᱟᱱ ᱩᱱᱤ ᱫᱚ ᱱᱚᱰᱮ ᱛᱤᱦᱤᱧ ᱟᱵᱚ ᱦᱚᱸᱭ ᱪᱮᱫ ᱟᱵᱚᱱ ᱠᱟᱱᱟ ᱡᱮ ᱟᱯᱮ ᱫᱚ ᱪᱮᱫ ᱤᱥᱥᱚᱨ ᱯᱮ ᱥᱮᱣᱟᱣᱟᱭᱟ? ᱢᱮᱱᱠᱷᱟᱱ ᱤᱥᱥᱚᱨ ᱥᱮᱣᱟ ᱨᱮ ᱩᱱᱤ ᱡᱳᱥᱩᱣᱟ ᱫᱚ ᱢᱚᱡᱽ ᱮ ᱵᱟᱲᱟᱭ ᱠᱟᱜᱼᱟ ᱡᱮ ᱤᱥᱥᱚᱨ ᱛᱤᱱᱟᱹᱜ ᱵᱷᱟᱹᱜᱤᱭᱟᱭ, ᱛᱤᱱᱟᱹᱜ ᱢᱟᱭᱟᱣᱟᱭ, ᱛᱤᱱᱟᱹᱜ ᱫᱟᱭᱟᱣᱟᱭ᱾ ᱚᱱᱟ ᱤᱭᱟᱹᱛᱮ ᱩᱱᱤ ᱫᱚ ᱩᱱᱤᱭᱟᱜ ᱫᱩᱞᱟᱹᱲ ᱮ ᱵᱟᱲᱟᱭ ᱠᱟᱜ ᱛᱮ, ᱚᱱᱟ ᱛᱮᱜᱮ ᱩᱱᱤ ᱫᱚᱭ ᱢᱮᱱᱫᱟ ᱡᱮ ᱥᱮᱣᱟᱣᱟᱭᱟ ᱯᱮ᱾ ᱱᱚᱰᱮ ᱫᱚ ᱟᱵᱚ ᱵᱚᱱ ᱢᱮᱱ ᱞᱮᱠᱷᱟᱱ ᱱᱚᱰᱮ ᱟᱭᱢᱟ ᱦᱚᱲ ᱫᱚ ᱡᱟᱦᱟᱸᱭ ᱥᱮᱣᱟ ᱞᱟᱹᱜᱤᱫ ᱫᱚ ᱡᱟᱦᱟᱸᱭ ᱵᱟᱵᱚᱱ ᱡᱳᱨ ᱡᱚᱵᱚᱥᱛᱤ ᱫᱟᱲᱮ ᱠᱚᱣᱟ, ᱥᱮ ᱩᱱᱤ ᱫᱚ ᱟᱭᱟᱜ ᱢᱤᱫᱴᱮᱡ ᱤᱪᱪᱷᱟ ᱠᱟᱱ ᱛᱟᱭᱟ, ᱟᱭᱟᱜ ᱚᱠᱟᱴᱟᱜ ᱦᱩᱫᱤᱥ ᱡᱚᱝ ᱠᱟᱱ, ᱚᱱᱟ ᱢᱤᱫᱴᱮᱡ ᱤᱪᱪᱷᱟ ᱠᱟᱱᱟ᱾ ᱟᱨ ᱱᱚᱰᱮ ᱵᱚᱱ ᱧᱮᱞ ᱞᱮᱠᱷᱟᱡ ᱡᱮ ᱡᱟᱦᱟᱸᱭ ᱠᱚᱫᱚ ᱵᱟᱵᱚᱱ ᱡᱳᱨ ᱡᱚᱵᱚᱥᱛᱤ ᱛᱮ ᱵᱟᱵᱚᱱ ᱢᱮᱱᱫᱟ ᱡᱮ ᱤᱥᱥᱚᱨ ᱨᱮᱜᱮ ᱵᱤᱥᱣᱟᱥᱚᱜ ᱢᱮ, ᱚᱱᱟ ᱫᱚ ᱵᱟᱵᱚᱱ ᱢᱮᱱ ᱫᱟᱲᱮᱭᱟᱜᱼᱟ᱾ ᱟᱨ ᱵᱟᱵᱚᱱ ᱢᱮᱱ ᱫᱟᱲᱮᱭᱟᱜᱼᱟ ᱡᱮ ᱟᱢ ᱫᱚ ᱤᱥᱥᱚᱨ ᱨᱮ ᱵᱤᱥᱣᱟᱥ ᱢᱮ ᱟᱨ ᱥᱮᱨᱢᱟᱢ ᱪᱟᱞᱟᱜᱼᱟ᱾ ᱢᱮᱱᱠᱷᱟᱱ ᱱᱚᱣᱟ ᱨᱮᱫᱚ ᱢᱤᱫᱴᱮᱡ ᱚᱯᱥᱚᱱ ᱮᱢ ᱦᱚᱪᱚ ᱠᱟᱱᱟ ᱱᱚᱰᱮ᱾ ᱟᱨ ᱱᱚᱣᱟ ᱫᱚ ᱟᱵᱚ ᱜᱮ ᱦᱩᱫᱤᱥ ᱠᱷᱟᱹᱴᱤ ᱡᱟᱹᱨᱩᱲᱟ, ᱥᱚᱱᱚᱛ ᱡᱤᱣᱤ ᱟᱵᱚᱭ ᱵᱩᱡᱷᱟᱹᱣ ᱦᱚᱪᱚ ᱵᱚᱱᱟ, ᱤᱥᱥᱚᱨ ᱴᱷᱮᱱ ᱵᱚᱱ ᱠᱚᱭ ᱡᱚᱝᱟ ᱟᱨ ᱩᱱᱤ ᱜᱮ ᱟᱵᱚᱭ ᱵᱩᱡᱷᱟᱹᱣ ᱦᱚᱪᱚ ᱵᱚᱱᱟ᱾ ᱟᱨᱦᱚᱸ ᱚᱸᱰᱮ ᱞᱟᱦᱟ ᱥᱮᱫ ᱚᱱᱠᱟ ᱵᱚᱱ ᱯᱟᱲᱦᱟᱣ ᱤᱫᱤᱭᱟ, ᱥᱮᱨᱮᱧ ᱠᱚ 14 ᱨᱮᱭᱟᱜ 2 ᱠᱟᱹᱞᱤ ᱨᱮ ᱢᱮᱱᱫᱟ, ᱯᱨᱚᱵᱷᱩ ᱫᱚ ᱥᱮᱨᱢᱟ ᱠᱷᱚᱱ ᱢᱟᱱᱣᱟ ᱦᱚᱯᱚᱱ ᱠᱚᱭ ᱩᱭᱩᱝᱮᱫ ᱠᱚᱣᱟ, ᱧᱮᱞ ᱠᱚ ᱞᱟᱹᱜᱤᱫ ᱡᱟᱦᱟᱸᱭ ᱢᱮᱱᱟᱜ ᱠᱚᱣᱟ ᱥᱮ ᱵᱟᱝ, ᱚᱠᱚᱭ ᱟᱹᱠᱤᱞ ᱛᱮᱠᱚ ᱠᱟᱹᱢᱤᱭᱮᱫ, ᱚᱠᱚᱭ ᱤᱥᱥᱚᱨ ᱠᱚ ᱧᱟᱢ ᱵᱟᱲᱟᱭᱮᱫᱮ ᱠᱟᱱ᱾ ᱱᱚᱰᱮ ᱯᱨᱚᱵᱷᱩ ᱫᱚ ᱥᱮᱨᱢᱟ ᱠᱷᱚᱱ ᱧᱮᱞᱮᱫ ᱠᱚᱣᱟ ᱫᱷᱟᱹᱨᱛᱤ ᱨᱮᱱ ᱦᱚᱲ ᱠᱚ, ᱢᱟᱱᱣᱟ ᱠᱚ, ᱚᱠᱚᱭ ᱠᱚᱫᱚ ᱩᱱᱤ ᱠᱚ ᱥᱮᱵᱟᱣᱟᱭ ᱠᱟᱱᱟ᱾ ᱟᱵᱚ ᱵᱚᱱ ᱧᱮᱞ ᱤᱫᱤ ᱞᱮᱠᱷᱟᱡ ᱮᱛᱚᱦᱚᱵ ᱨᱮ ᱡᱮᱞᱮᱠᱟ ᱢᱟᱱᱣᱟ ᱠᱚ ᱟᱭᱢᱟ ᱵᱟᱹᱲᱤᱡ ᱛᱮᱠᱚ ᱯᱮᱨᱮᱡ ᱟᱠᱟᱱ ᱛᱟᱦᱮᱱᱟ, ᱩᱱ ᱥᱚᱢᱚᱭ ᱜᱮ ᱤᱥᱥᱚᱨ ᱫᱚ ᱡᱮᱞᱮᱠᱟ ᱱᱚᱣᱟ ᱩᱱᱤ ᱫᱚᱭ ᱧᱟᱢ ᱞᱮᱫᱮᱭᱟ ᱚᱸᱰᱮ, ᱩᱱᱤᱜᱮ ᱤᱥᱚᱨ ᱵᱚᱛᱚᱨᱟᱱᱤᱡ, ᱟᱨ ᱚᱱᱠᱟ ᱛᱮᱜᱮ ᱩᱱᱤᱜᱮ ᱟᱭᱟᱜ ᱚᱠᱟ ᱫᱚ ᱵᱷᱟᱹᱜᱤ ᱥᱚᱢᱵᱟᱫ ᱩᱱᱤ ᱞᱟᱹᱭᱟᱭ ᱠᱟᱱ ᱛᱟᱦᱮᱱᱟ ᱡᱮ, "ᱢᱟ ᱱᱚᱣᱟ ᱱᱚᱝᱠᱟᱭ ᱢᱮ", ᱟᱨ ᱚᱱᱮ ᱚᱠᱟᱴᱟᱜ ᱫᱚ ᱰᱩᱵᱟᱹ ᱫᱟᱜ ᱠᱩᱞ, ᱚᱱᱟ ᱨᱮᱭᱟᱜ ᱞᱟᱹᱭᱟᱭ ᱠᱟᱱ ᱛᱟᱦᱮᱱᱟ᱾ ᱪᱮᱫᱟᱜ ᱡᱮ ᱩᱱᱤᱜᱮ ᱢᱤᱫᱴᱮᱱ ᱫᱷᱚᱨᱚᱢ ᱦᱚᱲ ᱚᱸᱰᱮᱭ ᱧᱟᱢ ᱞᱮᱫᱮᱭᱟ᱾ ᱟᱨ ᱵᱚᱱ ᱧᱮᱞ ᱠᱮᱭᱟ ᱡᱮ ᱚᱠᱚᱭ ᱫᱚ ᱮᱱᱚᱠ, ᱩᱱᱤ ᱚᱠᱚᱭ ᱫᱚ ᱤᱥᱚᱨ ᱥᱚᱸᱜᱮ ᱛᱟᱲᱟᱢ ᱠᱮᱫ, ᱟᱨ ᱤᱥᱚᱨ ᱦᱚᱸ ᱩᱱᱤ ᱠᱩᱥᱤᱭᱮᱱ, ᱤᱥᱚᱨ ᱫᱚ ᱩᱱᱤ ᱨᱮ ᱠᱩᱥᱤᱭᱮᱱᱟ ᱟᱨ ᱚᱱᱠᱟᱛᱮ ᱩᱱᱤ ᱡᱤᱣᱮᱫ ᱛᱮ ᱥᱮᱨᱢᱟᱭ ᱤᱫᱤ ᱠᱮᱫᱮᱭᱟ᱾ ᱛᱚ ᱤᱥᱚᱨ ᱵᱟᱵᱟ ᱛᱮᱦᱮᱧ ᱟᱵᱚ ᱦᱚᱸ ᱚᱱᱠᱟᱭ ᱧᱟᱢ ᱵᱟᱲᱟᱭᱮᱫ ᱵᱚᱱᱟᱭ, ᱥᱮᱸᱫᱽᱨᱟ ᱵᱟᱲᱟᱭᱮᱫ ᱵᱚᱱᱟᱭ᱾ ᱛᱚ ᱟᱵᱚ ᱤᱥᱚᱨ ᱴᱷᱮᱱ ᱱᱚᱣᱟ ᱜᱮ ᱦᱩᱫᱤᱥ ᱡᱚᱝ ᱫᱚᱦᱚ ᱡᱟᱹᱨᱩᱲ ᱛᱟᱵᱚᱱᱟ ᱡᱮ ᱟᱵᱚ ᱦᱚᱸ ᱩᱱᱤ ᱜᱮ ᱥᱮᱸᱫᱽᱨᱟ ᱵᱟᱲᱟᱭ ᱡᱮᱢᱚᱱ ᱩᱱᱤᱭᱟᱜ ᱢᱚᱱ ᱨᱮᱜᱮ ᱟᱵᱚ ᱡᱮᱢᱚᱱ ᱵᱚᱱ ᱛᱟᱦᱮᱸ ᱠᱟᱱ ᱵᱚᱱ ᱛᱟᱦᱮᱱ᱾ ᱞᱟᱦᱟ ᱥᱮᱫ ᱵᱚᱱ ᱧᱮᱞ ᱤᱫᱤᱭᱟ᱾ ᱡᱮᱥᱟᱭᱟ 55 ᱨᱮᱭᱟᱜ 6 ᱨᱮ ᱢᱮᱱᱫᱟ, "ᱯᱨᱚᱵᱷᱩ ᱧᱟᱢ ᱵᱟᱲᱟᱭᱮ ᱯᱮ, ᱩᱱᱤᱭᱮ ᱧᱟᱢ ᱚᱪᱚᱜ ᱨᱮ, ᱩᱱᱤ ᱦᱚᱦᱚᱣᱟᱭ ᱯᱮ ᱥᱩᱨ ᱨᱮᱭᱮ ᱛᱟᱦᱮᱱ ᱨᱮ᱾" ᱛᱚᱵᱮ ᱟᱵᱚ ᱫᱚ ᱛᱮᱦᱮᱧ ᱯᱨᱚᱵᱷᱩ ᱧᱟᱢ ᱵᱟᱲᱟᱭ ᱡᱟᱹᱨᱩᱲ ᱛᱟᱵᱚᱱᱟ᱾ ᱟᱨ ᱩᱱᱤ ᱡᱮᱞᱮᱠᱟ ᱥᱩᱨ ᱨᱮ ᱢᱮᱱᱟᱭ ᱨᱮ, ᱩᱱ ᱥᱚᱢᱚᱭ ᱨᱮ ᱟᱵᱚ ᱫᱚ ᱪᱤᱠᱟ ᱩᱱᱤ ᱧᱟᱢ ᱵᱟᱲᱟᱭ ᱡᱟᱹᱨᱩᱲᱟ᱾ ᱟᱨ ᱵᱟᱵᱚᱱ ᱵᱟᱲᱟᱭᱟ ᱡᱮ ᱚᱱᱠᱟᱱ ᱥᱚᱢᱚᱭ ᱦᱤᱡᱩᱜᱼᱟ ᱚᱠᱟ ᱨᱮᱫᱚ ᱫᱟᱭᱟ ᱥᱤᱞᱯᱤᱧ ᱟᱹᱣᱨᱤ ᱥᱤᱧ ᱨᱮ ᱪᱤᱠᱟ ᱟᱵᱚ ᱫᱚ ᱢᱚᱱ ᱟᱹᱪᱩᱨ ᱡᱟᱹᱨᱩᱲ ᱛᱟᱵᱚᱱᱟ᱾ ᱟᱨ ᱟᱵᱚ ᱚᱠᱟᱴᱟᱜ ᱵᱟᱹᱲᱤᱡ, ᱚᱠᱟᱴᱟᱜ ᱫᱚ ᱤᱥᱚᱨ ᱱᱚᱡᱚᱨ ᱨᱮ ᱵᱟᱹᱲᱤᱡ ᱵᱚᱱ ᱠᱟᱹᱢᱤᱭᱟ, ᱚᱱᱟ ᱠᱷᱚᱱ ᱡᱮᱢᱚᱱ ᱵᱚᱱ ᱥᱟᱦᱟᱲᱚᱜ᱾ ᱟᱨ ᱤᱥᱚᱨ ᱫᱚ ᱡᱟᱹᱨᱩᱲ ᱟᱵᱚᱭ ᱫᱟᱭᱟ ᱵᱚᱱᱟ ᱟᱨ ᱢᱟᱭᱟ ᱵᱚᱱᱟ᱾ ᱡᱟᱦᱟᱸ ᱛᱤᱱᱟᱹᱜ ᱟᱵᱚ ᱠᱟᱹᱭ ᱢᱟᱱᱣᱟ ᱠᱟᱱ ᱨᱮᱦᱚᱸ ᱵᱚᱱ, ᱤᱥᱚᱨ ᱵᱟᱵᱟ ᱫᱚ ᱛᱮᱦᱮᱧ ᱟᱵᱚᱭ ᱟᱸᱜᱚᱪ ᱵᱚᱱᱟ᱾ ᱟᱨ ᱩᱱᱤ ᱴᱷᱮᱱ ᱵᱚᱱ ᱪᱟᱞᱟᱜᱼᱟ, ᱩᱱᱤᱭᱟᱜ ᱡᱟᱸᱜᱟ ᱠᱤᱱ ᱵᱩᱴᱟᱹ ᱨᱮᱵᱚᱱ ᱪᱟᱞᱟᱜᱼᱟ, ᱟᱨ ᱚᱱᱠᱟᱛᱮ ᱩᱱᱤ ᱫᱚ ᱟᱵᱚᱭ ᱟᱸᱜᱚᱪ ᱵᱚᱱᱟ᱾ ᱟᱨ ᱤᱥᱚᱨ ᱵᱟᱵᱟ ᱚᱱᱟᱛᱮ ᱧᱟᱢ ᱵᱟᱲᱟᱭ ᱡᱟᱹᱨᱩᱲᱟ, ᱩᱱᱤᱜᱮ ᱥᱤᱧ ᱧᱤᱫᱟᱹ ᱩᱱᱤᱭᱟᱜ ᱠᱟᱛᱷᱟ ᱨᱮᱜᱮ ᱠᱷᱚᱸᱫᱽᱨᱚᱱ ᱡᱚᱝ ᱡᱟᱹᱨᱩᱲ ᱛᱟᱵᱚᱱᱟ᱾ ᱪᱮᱫ ᱤᱫᱤᱭᱮᱫ ᱠᱟᱱᱟ ᱵᱚᱱ, ᱥᱟᱹᱨᱤᱜᱮ ᱚᱱᱮ ᱵᱚᱦᱚᱜ ᱠᱟᱛᱷᱟ ᱵᱚᱱ ᱟᱸᱡᱚᱢ ᱠᱮᱫ ᱞᱮᱠᱟᱜᱮ ᱮᱦᱚᱵ ᱨᱮ ᱜᱷᱟᱨᱚᱸᱡᱽ ᱛᱚᱱᱚᱞ ᱨᱮ ᱡᱤᱨᱟᱹᱣ ᱧᱟᱢ ᱡᱚᱝ᱾ ᱢᱮᱱᱠᱷᱟᱱ ᱱᱚᱰᱮ ᱛᱮᱦᱮᱧ ᱱᱚᱣᱟ ᱯᱟᱴ ᱚᱱᱮ ᱵᱚᱱ ᱟᱸᱡᱚᱢ ᱠᱮᱫ ᱵᱚᱭᱦᱟ ᱚᱵᱷᱤᱡᱤᱛ ᱦᱚᱛᱮ ᱛᱮ ᱢᱤᱫᱴᱮᱱ ᱱᱟᱣᱟ ᱦᱚᱨ ᱵᱟᱪᱷᱟᱣ ᱡᱚᱝ ᱵᱟᱵᱚᱛ ᱨᱮ ᱱᱚᱰᱮ ᱡᱳᱥᱮᱯᱷᱟᱜ ᱡᱤᱭᱚᱱ ᱚᱱᱮ ᱵᱚᱱ ᱧᱮᱞᱮᱫ ᱠᱷᱟᱱ, ᱡᱳᱥᱮᱯᱷ ᱫᱚ ᱥᱟᱹᱨᱤᱜᱮ ᱟᱹᱰᱤ ᱫᱩᱠ ᱚᱠᱛᱮ ᱨᱮ ᱛᱟᱦᱮᱸ ᱠᱟᱱᱟ ᱵᱚᱱ ᱢᱮᱱ ᱠᱤ, ᱥᱮ ᱟᱹᱰᱤ ᱦᱟᱹᱥᱩ ᱨᱮ ᱛᱟᱦᱮᱸ ᱠᱟᱱᱟ᱾ ᱩᱱᱤ ᱫᱚ ᱛᱤᱥ ᱦᱚᱸ ᱯᱟᱥᱮᱡ ᱵᱟᱭ ᱟᱥᱚᱜ ᱠᱟᱱ ᱛᱟᱦᱮᱱᱟ ᱟᱡ ᱨᱮᱱ ᱵᱚᱭᱦᱟ ᱠᱚ ᱱᱤᱦᱟᱹᱛᱤᱭᱟ ᱥᱮ ᱩᱱᱤ ᱱᱚᱝᱠᱟ ᱠᱚ ᱵᱮᱣᱦᱟᱨᱮᱭᱟ᱾ ᱚᱱᱮ ᱢᱤᱥᱚᱨ ᱛᱮ ᱢᱚᱸᱰᱷᱟᱜ ᱠᱟᱱ, ᱩᱱᱠᱩ ᱚᱱᱮ ᱠᱚ ᱠᱤᱨᱤᱧ ᱤᱫᱤ ᱠᱟᱱ, ᱚᱱᱟ ᱠᱚ ᱦᱩᱫᱤᱥ ᱛᱮ ᱚᱱᱮ ᱟᱹᱠᱷᱨᱤᱧ ᱦᱚᱪᱚ ᱠᱟᱱ ᱢᱤᱫᱴᱮᱱ ᱜᱩᱞᱟᱢ ᱞᱮᱠᱟᱛᱮ᱾ ᱟᱨ ᱱᱚᱜᱼᱚ ᱱᱚᱣᱟ ᱫᱚ ᱥᱟᱹᱨᱤᱜᱮ ᱢᱤᱫᱴᱮᱱ ᱟᱹᱰᱤ ᱢᱟᱨᱟᱝ ᱦᱟᱹᱥᱩ ᱨᱮᱭᱟᱜ ᱚᱠᱛᱮ ᱦᱩᱭ ᱫᱟᱲᱮ ᱠᱚᱜᱼᱟ ᱢᱤᱢᱤᱫ ᱦᱚᱲᱟᱜ ᱡᱤᱭᱚᱱ ᱨᱮ᱾ ᱟᱨ ᱱᱤᱛᱚᱜ ᱱᱚᱰᱮ ᱟᱵᱚ ᱦᱚᱸᱵᱚᱱ ᱦᱩᱫᱤᱥ ᱠᱮᱭᱟ, ᱪᱮᱫ ᱞᱮᱠᱟ ᱯᱟᱥᱮᱡ ᱡᱳᱥᱮᱯᱷ ᱫᱚᱭ ᱟᱴᱠᱟᱨ ᱠᱮᱫᱟ ᱚᱱᱟ ᱚᱠᱛᱮ, ᱚᱱᱮ ᱟᱡ ᱨᱮᱱ ᱱᱤᱡᱮ ᱵᱚᱭᱦᱟ ᱚᱱᱮ ᱠᱚ ᱟᱹᱠᱷᱨᱤᱧ ᱫᱮ ᱠᱟᱱ, ᱤᱱᱟᱹ ᱠᱟᱛᱮ ᱚᱱᱮ ᱩᱱᱠᱩ ᱵᱮᱯᱟᱨᱤ ᱦᱚᱲ ᱫᱚ ᱩᱱᱤ ᱠᱚ ᱪᱤᱠᱟᱹᱭᱮᱫᱮ ᱠᱟᱱ, ᱠᱤᱨᱤᱧ ᱠᱟᱛᱮ ᱠᱚ ᱤᱫᱤᱭᱮᱫᱮ ᱠᱟᱱ᱾ ᱩᱱᱤᱭᱟᱜ ᱢᱚᱱᱮ ᱨᱮ ᱪᱮᱫ ᱦᱩᱫᱤᱥ ᱦᱩᱭ ᱫᱟᱲᱮ ᱠᱚᱜᱼᱟ ᱚᱱᱟ ᱚᱠᱛᱮ? ᱛᱤᱱ ᱨᱮᱠᱚ ᱤᱫᱤᱭᱮᱫᱮ ᱠᱟᱱ ᱛᱟᱦᱮᱱ, ᱢᱮᱱᱮᱫ ᱠᱟᱱᱟᱭ, ᱩᱱᱤ ᱫᱚ ᱚᱱᱮ ᱚᱱᱟ ᱠᱚ ᱴᱷᱟᱹᱭ ᱠᱚ ᱫᱤᱥᱟᱹᱭᱮᱫ ᱠᱟᱱᱟ, ᱚᱱᱮ ᱫᱟᱛᱷᱟᱱ, ᱚᱱᱮ ᱟᱡ ᱵᱚᱭᱦᱟ ᱚᱱᱮ ᱮᱫᱽᱨᱮᱣ ᱟᱠᱟᱱ ᱠᱚ, ᱩᱱᱠᱩᱭ ᱫᱤᱥᱟᱹᱭᱮᱫ ᱠᱚᱣᱟᱭ, ᱧᱮᱞᱮᱫ ᱠᱚᱣᱟᱭ ᱪᱮᱫ ᱞᱮᱠᱟ ᱩᱱᱤ ᱩᱯᱚᱨ ᱨᱮᱠᱚ ᱛᱤᱸᱜᱩᱭᱮᱱᱟ᱾ ᱟᱨ ᱥᱟᱹᱨᱤᱜᱮ ᱱᱚᱜᱼᱚ ᱱᱚᱣᱟ ᱫᱚ ᱟᱹᱰᱤ ᱢᱟᱨᱟᱝ ᱫᱩᱠ ᱨᱮᱭᱟᱜ ᱚᱠᱛᱮ ᱜᱮ ᱛᱟᱦᱮᱸ ᱠᱟᱱᱟ᱾ ᱢᱮᱱᱠᱷᱟᱱ ᱱᱚᱣᱟ ᱵᱚᱱ ᱵᱟᱰᱟᱭ ᱠᱟᱜ ᱢᱟ, ᱡᱳᱥᱮᱯ ᱫᱚ ᱠᱟᱹᱴᱤᱡ ᱠᱷᱚᱱ ᱜᱮ ᱤᱥᱚᱨ ᱵᱚᱛᱚᱨᱟᱭ ᱟᱨ ᱫᱩᱞᱟᱹᱲ ᱫᱚᱭ ᱪᱮᱫ ᱟᱠᱟᱫ ᱛᱟᱦᱮᱸ ᱠᱟᱱᱟ᱾ ᱦᱚᱸᱜᱼᱚ ᱱᱚᱣᱟ ᱟᱹᱰᱤ ᱡᱟᱹᱨᱩᱲ ᱜᱮᱭᱟ᱾ ᱡᱳᱥᱮᱯ ᱫᱚ ᱠᱟᱹᱴᱤᱡ ᱠᱷᱚᱱ ᱜᱮ ᱤᱥᱚᱨ ᱵᱚᱛᱚᱨᱟᱭ ᱟᱨ ᱫᱩᱞᱟᱹᱲᱮ ᱪᱮᱫ ᱟᱠᱟᱫ ᱛᱟᱦᱮᱸ ᱠᱟᱱᱟ ᱟᱯᱟᱛ ᱴᱷᱮᱱ ᱠᱷᱚᱱ᱾ ᱡᱟᱦᱟᱸ ᱛᱤᱱᱟᱹᱜ ᱟᱡ ᱵᱚᱭᱦᱟ ᱚᱱᱮ ᱠᱚ ᱟᱹᱠᱷᱨᱤᱧ ᱠᱮᱫᱮ, ᱟᱡ ᱵᱚᱭᱦᱟ ᱛᱟᱠᱚ, ᱮᱱ ᱨᱮᱦᱚᱸ ᱩᱱᱤ ᱫᱚ ᱤᱥᱚᱨ ᱨᱮ ᱵᱷᱚᱨᱥᱟ ᱛᱟᱦᱮᱸ ᱠᱟᱱ ᱛᱟᱭᱟ᱾ ᱦᱚᱸᱜᱼᱚ ᱱᱚᱝᱠᱟᱱᱟᱜ ᱯᱚᱨᱤᱥᱛᱷᱤᱛᱤ ᱚᱱᱮ ᱛᱤᱥ ᱦᱚᱸ ᱵᱟᱭ ᱟᱸᱥ ᱠᱟᱱ ᱛᱟᱦᱮᱸ ᱠᱟᱱ᱾ ᱯᱚᱨᱤᱥᱛᱷᱤᱛᱤ ᱫᱚ ᱵᱚᱫᱚᱞ ᱮᱱᱟ ᱱᱚᱰᱮ᱾ ᱡᱚᱛᱚ ᱞᱮᱠᱟᱛᱮ ᱩᱱᱤ ᱟᱡ ᱵᱤᱨᱩᱫᱷ ᱛᱤᱸᱜᱩᱭᱮᱱᱟ ᱯᱚᱨᱤᱥᱛᱷᱤᱛᱤ ᱫᱚ, ᱮᱱ ᱨᱮᱦᱚᱸ ᱩᱱᱤ ᱫᱚ ᱤᱥᱚᱨ ᱥᱟᱶᱛᱮ ᱛᱟᱦᱮᱸ ᱠᱟᱱᱟ᱾ ᱤᱱᱟᱹ ᱠᱟᱛᱮ ᱵᱚᱱ ᱧᱮᱞᱮᱫ ᱠᱟᱱ, ᱛᱟᱭᱚᱢ ᱛᱮ ᱡᱳᱥᱮᱯ ᱫᱚ ᱟᱡ ᱢᱚᱛᱚᱜ ᱠᱟᱱᱟᱭ, ᱟᱡ ᱢᱚᱛᱚᱜ ᱠᱟᱱᱟᱭ ᱮᱥᱠᱟᱨ ᱜᱮ᱾ ᱚᱱᱮ ᱢᱤᱫᱴᱮᱱ ᱱᱟᱣᱟ ᱴᱷᱟᱹᱭ ᱛᱮ ᱪᱟᱞᱟᱜ ᱠᱟᱱ, ᱱᱟᱣᱟ ᱫᱤᱥᱚᱢ ᱨᱮ ᱪᱮᱫ ᱮ ᱪᱤᱠᱟᱹᱭᱟ ᱵᱟᱭ ᱪᱤᱠᱟᱹᱭᱟ᱾ ᱟᱨ ᱤᱱᱟᱹ ᱠᱟᱛᱮ ᱵᱚᱱ ᱧᱮᱞᱮᱫ ᱠᱟᱱ ᱛᱤᱱᱟᱹᱜ ᱫᱩᱠ ᱦᱮᱡ ᱤᱫᱤᱭᱟ ᱩᱱᱤᱭᱟᱜ ᱡᱤᱭᱚᱱ ᱨᱮ᱾ ᱮᱱ ᱨᱮᱦᱚᱸ ᱚᱱᱮ ᱤᱥᱚᱨ ᱵᱚᱛᱚᱨᱟᱭ ᱚᱱᱮ ᱪᱮᱫ ᱟᱠᱟᱫ ᱛᱟᱦᱮᱱ ᱟᱯᱟᱛ ᱴᱷᱮᱱ, ᱚᱱᱟ ᱫᱚ ᱛᱤᱥ ᱦᱚᱸ ᱵᱟᱭ ᱱᱤᱦᱟᱹᱛ ᱞᱮᱫᱟ᱾ ᱢᱮᱱᱫᱟᱭ ᱞᱟᱦᱟ ᱥᱮᱫ, ᱡᱳᱥᱮᱯ ᱫᱚ ᱠᱚᱭ ᱠᱮᱫᱟ ᱤᱥᱚᱨ ᱴᱷᱮᱱ, ᱵᱟᱝᱢᱟ ᱤᱥᱨᱟᱭᱮᱞ ᱨᱮᱱ ᱤᱥᱚᱨ ᱫᱚ ᱤᱧᱮ ᱡᱚᱜᱟᱣᱤᱧ ᱢᱟ ᱱᱚᱣᱟ ᱜᱩᱞᱟᱢ ᱚᱠᱛᱮ ᱨᱮᱦᱚᱸ᱾ ᱱᱚᱜᱼᱚ ᱱᱚᱝᱠᱟᱱᱟᱜ ᱠᱚᱭ ᱡᱚᱝ ᱠᱚ ᱛᱟᱦᱮᱸ ᱠᱟᱱᱟ ᱡᱳᱥᱮᱯ ᱨᱮ᱾ ᱟᱨ ᱩᱱᱤᱭᱟᱜ ᱵᱟᱪᱷᱟᱣ ᱵᱚᱱ ᱧᱮᱞᱮᱫ ᱠᱟᱱᱟ ᱱᱚᱰᱮ, ᱢᱤᱫᱴᱮᱱ ᱱᱟᱣᱟ ᱦᱚᱨ ᱵᱟᱪᱷᱟᱣ ᱡᱚᱝ, ᱩᱱᱤ ᱫᱚ ᱚᱱᱟ ᱤᱥᱚᱨᱟᱜ ᱦᱚᱨ ᱜᱮ ᱪᱤᱠᱟᱹ ᱠᱮᱫᱟ, ᱩᱱᱤ ᱫᱚ ᱵᱟᱪᱷᱟᱣ ᱠᱮᱫᱟᱭ᱾ ᱡᱟᱦᱟᱸ ᱛᱤᱱᱟᱹᱜ ᱟᱡ ᱵᱚᱭᱦᱟ ᱠᱚ ᱟᱹᱠᱷᱨᱤᱧ ᱠᱮᱫᱮ ᱨᱮᱦᱚᱸ, ᱡᱟᱦᱟᱸ ᱛᱤᱱᱟᱹᱜ ᱩᱱᱠᱩ ᱵᱮᱯᱟᱨᱤᱭᱟᱜ ᱛᱤᱨᱮ ᱛᱟᱦᱮᱸ ᱠᱟᱱ ᱨᱮᱦᱚᱸ, ᱡᱟᱦᱟᱸ ᱛᱤᱱᱟᱹᱜ ᱩᱱᱤ ᱢᱤᱥᱨ ᱨᱮ ᱥᱮᱴᱮᱨᱮᱱ ᱨᱮᱦᱚᱸ, ᱩᱱᱤᱭᱟᱜ ᱵᱟᱪᱷᱟᱣ ᱡᱚᱝ ᱫᱚ ᱱᱚᱣᱟ ᱜᱮ ᱛᱟᱦᱮᱸ ᱠᱟᱱᱟ, ᱵᱚᱞᱮ ᱤᱥᱚᱨ ᱜᱮ ᱩᱱᱤ ᱥᱟᱶᱛᱮ ᱛᱟᱦᱮᱱ ᱢᱟ᱾ ᱱᱚᱣᱟ ᱜᱮ ᱠᱚᱭ ᱠᱮᱫᱟ ᱩᱱᱤ ᱫᱚ, ᱡᱮ ᱤᱥᱨᱟᱭᱮᱞ ᱨᱮᱱ ᱤᱥᱚᱨ ᱫᱚ ᱤᱧᱮ ᱡᱚᱜᱟᱣᱤᱧ ᱢᱟ ᱱᱚᱣᱟ ᱚᱠᱛᱮ ᱨᱮᱦᱚᱸ᱾ ᱡᱳᱥᱮᱯ ᱫᱚ ᱟᱡᱟᱜ ᱡᱤᱭᱚᱱ ᱨᱮ ᱥᱩᱞᱩᱠ ᱥᱮ ᱡᱤᱨᱟᱹᱣ ᱮ ᱧᱟᱢ ᱤᱫᱤ ᱠᱮᱫᱟ, ᱡᱮᱞᱮᱠᱟ ᱟᱡᱟᱜ ᱥᱚᱢᱵᱚᱱᱫᱷ ᱤᱥᱚᱨ ᱥᱟᱶᱛᱮ ᱵᱮᱱᱟᱣ ᱤᱫᱤ ᱠᱮᱫᱟ᱾ ᱧᱮᱞ ᱫᱟᱵᱚᱱ, ᱦᱚᱸᱜᱼᱚ ᱱᱚᱝᱠᱟᱱᱟᱜ ᱯᱚᱨᱤᱥᱛᱷᱤᱛᱤ ᱨᱮᱦᱚᱸ ᱡᱳᱥᱮᱯ ᱫᱚ ᱟᱭᱟᱜ ᱥᱚᱢᱵᱚᱱᱫᱷ ᱤᱥᱚᱨ ᱥᱟᱶᱛᱮ ᱫᱚᱦᱚ ᱤᱫᱤ ᱠᱮᱫᱟ, ᱵᱟᱭ ᱛᱚᱯᱟᱜ ᱦᱚᱪᱚ ᱫᱟ᱾ ᱟᱨ ᱚᱱᱠᱟ ᱞᱮᱠᱟᱛᱮ ᱤᱥᱥᱚᱨᱟᱜ ᱦᱟᱹᱡᱤᱨ ᱫᱚ ᱩᱱᱤᱭᱟᱜ ᱡᱤᱭᱚᱱ ᱨᱮ ᱛᱟᱦᱮᱸ ᱠᱟᱱᱟ᱾ ᱤᱱᱟᱹ ᱠᱟᱛᱮ ᱵᱚᱱ ᱧᱮᱞᱮᱫ ᱠᱟᱱ, ᱡᱳᱥᱮᱯ ᱫᱚ ᱛᱤᱱᱟᱹᱜ ᱟᱭᱟᱜ ᱥᱚᱢᱵᱚᱱᱫᱷ ᱤᱥᱥᱚᱨᱮ ᱠᱟᱡᱟᱠ ᱤᱫᱤᱭᱮᱫ ᱠᱟᱱ ᱛᱟᱦᱮᱱᱟ, ᱩᱱᱟᱹᱜ ᱜᱮ ᱤᱥᱥᱚᱨ ᱫᱚ ᱩᱱᱤ ᱥᱟᱶᱛᱮ ᱛᱟᱦᱮᱸ ᱤᱫᱤᱭᱮᱱᱟ᱾ ᱩᱱᱤᱭᱟᱜ ᱠᱟᱹᱢᱤ ᱠᱚ, ᱩᱱᱤᱭᱟᱜ ᱡᱤᱭᱚᱱ ᱨᱮ ᱥᱟᱱᱟᱢ ᱞᱮᱠᱟᱛᱮ ᱡᱚ ᱵᱟᱦᱟ ᱦᱚᱪᱚ ᱠᱮᱫᱮᱭᱟ, ᱢᱤᱫᱴᱮᱱ ᱥᱩᱞᱩᱠ ᱜᱮ ᱮᱢᱟᱫᱮᱭᱟ᱾ ᱩᱱᱤ ᱫᱚ ᱠᱷᱟᱹᱛᱤᱨ ᱡᱚᱢᱟᱭ ᱡᱤᱭᱚᱱᱮ ᱠᱷᱮᱢᱟᱣ ᱠᱮᱫᱟ᱾ ᱵᱷᱟᱞᱮ ᱜᱮ ᱟᱡ ᱵᱚᱭᱦᱟ ᱛᱮᱠᱚ ᱦᱩᱫᱤᱥ ᱠᱮᱫᱟ, ᱱᱩᱭ ᱵᱚ ᱟᱹᱠᱷᱨᱤᱧ ᱜᱤᱰᱤ ᱠᱟᱫᱮᱭᱟ, ᱢᱮᱱᱠᱷᱟᱱ ᱱᱩᱭ ᱫᱚ ᱮᱱᱟ ᱠᱷᱟᱹᱛᱤᱨ ᱡᱚᱢᱟ ᱜᱮ ᱛᱟᱦᱮᱸ ᱠᱟᱱᱟ᱾ ᱤᱥᱥᱚᱨ ᱨᱮ ᱮᱱᱛᱮ ᱩᱱᱤ ᱫᱚ ᱵᱷᱚᱨᱥᱟᱜ ᱠᱟᱱᱟ, ᱛᱟᱦᱮᱸ ᱠᱟᱱᱟ᱾ ᱚᱱᱮ ᱵᱚᱭᱦᱟ ᱚᱵᱷᱤᱡᱤᱛ ᱟᱭᱢᱟᱭ ᱯᱟᱲᱦᱟᱣ ᱟᱸᱡᱚᱢᱟᱫ ᱵᱚᱱ ᱞᱮᱠᱟ, ᱚᱱᱮ ᱢᱮᱱᱮᱫ ᱠᱟᱱᱟ, ᱤᱥᱥᱚᱨ ᱧᱟᱢ ᱵᱟᱲᱟᱭᱮ ᱯᱮ ᱜᱚᱴᱟ ᱢᱚᱱ ᱟᱨ ᱡᱤᱣᱤ ᱛᱮ᱾ ᱛᱮᱦᱮᱧ ᱜᱮ ᱵᱟᱪᱷᱟᱣ ᱡᱚᱝ ᱯᱮ ᱤᱥᱥᱚᱨ ᱥᱮᱣᱟᱭ ᱞᱟᱹᱜᱤᱫ᱾ ᱯᱨᱚᱵᱷᱩ ᱰᱩᱸᱰᱷᱟᱹᱣᱮ ᱯᱮ, ᱟᱨ ᱩᱱᱤᱭᱟᱜ ᱫᱟᱲᱮ ᱨᱮᱜᱮ ᱡᱟᱭᱡᱩᱜᱽ ᱩᱱᱤ ᱜᱮ ᱧᱟᱢ ᱵᱟᱲᱟᱭᱮ ᱯᱮ᱾ ᱡᱤᱨᱟᱹᱣ ᱧᱟᱢ ᱞᱟᱹᱜᱤᱫ ᱟᱵᱚ ᱱᱤᱡ ᱜᱮ ᱱᱤᱴ ᱦᱩᱭᱩᱜ ᱛᱟᱵᱚᱱᱟ ᱤᱥᱥᱚᱨ ᱯᱟᱸᱡᱟᱭᱮ ᱞᱟᱹᱜᱤᱫ ᱫᱚ᱾ ᱵᱤᱥᱣᱟᱹᱥ ᱟᱨ ᱯᱟᱹᱛᱭᱟᱹᱣ ᱫᱚ ᱦᱟᱯᱲᱟᱢ ᱠᱚ ᱠᱷᱚᱱ ᱵᱟᱝ ᱪᱟᱹᱞ ᱟᱹᱜᱩᱜ ᱠᱟᱱᱟ᱾ ᱱᱤᱭᱟᱹ ᱵᱚᱱ ᱵᱟᱰᱟᱭ ᱠᱟᱜ ᱢᱟ᱾ ᱟᱭᱢᱟ ᱚᱠᱛᱮ ᱵᱚᱱ ᱦᱩᱫᱤᱥᱟ, "ᱵᱟᱝ, ᱤᱧ ᱵᱟᱵᱟ ᱫᱚ ᱯᱟᱥᱴᱚᱨᱮ ᱛᱟᱦᱮᱸ ᱠᱟᱱᱟ᱾" ᱚᱱᱟ ᱫᱚ ᱵᱟᱝ ᱠᱟᱱᱟ᱾ ᱱᱚᱰᱮ ᱫᱚ ᱤᱥᱥᱚᱨ ᱨᱮᱱ ᱫᱚ ᱜᱚᱲᱚᱢ ᱜᱤᱫᱽᱨᱟᱹ ᱢᱮᱱᱛᱮ ᱫᱚ ᱵᱟᱹᱱᱩᱜ ᱠᱚᱣᱟ᱾ ᱢᱤᱫᱠᱚᱢ ᱥᱟᱱᱟᱢ ᱜᱮ ᱤᱥᱥᱚᱨ ᱨᱮᱱ ᱪᱤᱞᱤ ᱠᱟᱱᱟ ᱠᱚ? ᱦᱚᱯᱚᱱ ᱠᱟᱱᱟ ᱠᱚ᱾ ᱟᱢ ᱡᱚᱠᱷᱚᱱ ᱢᱮᱱᱟ, "ᱵᱟᱝ, ᱤᱧ ᱵᱟᱵᱟ ᱫᱚ ᱱᱩᱭᱮ ᱛᱟᱦᱮᱸ ᱠᱟᱱᱟ, ᱤᱧ ᱵᱟᱵᱟ ᱫᱚ ᱱᱚᱝᱠᱟᱱᱤᱡ ᱮ ᱛᱟᱦᱮᱸ ᱠᱟᱱᱟ", ᱵᱟᱝ᱾ ᱟᱯᱱᱟᱨᱟᱜ ᱠᱟᱹᱢᱤ, ᱟᱯᱱᱟᱨᱟᱜ ᱥᱚᱢᱵᱚᱱᱫᱷ, ᱟᱯᱱᱟᱨᱟᱜ ᱵᱤᱥᱣᱟᱥ ᱤᱥᱥᱚᱨ ᱥᱟᱶᱛᱮ ᱪᱮᱫ ᱞᱮᱠᱟ ᱠᱟᱱᱟ, ᱚᱱᱟ ᱞᱮᱠᱟ ᱛᱮᱜᱮ ᱟᱵᱚᱣᱟᱜ ᱫᱟᱨᱟᱭ ᱠᱟᱱ ᱫᱤᱱ ᱫᱚ ᱪᱮᱠᱟ ᱱᱤᱴᱚᱜᱼᱟ, ᱪᱮᱫ ᱦᱩᱭᱩᱜᱼᱟ ᱢᱮᱱᱛᱮ᱾ ᱚᱱᱟᱛᱮ ᱢᱮᱱᱮᱫ ᱠᱟᱱ, ᱵᱤᱥᱣᱟᱥ ᱟᱨ ᱯᱟᱹᱛᱭᱟᱹᱣ ᱫᱚ ᱦᱟᱯᱲᱟᱢ ᱠᱚ ᱠᱷᱚᱱ ᱫᱚ ᱵᱟᱝ ᱪᱟᱹᱞ ᱟᱹᱜᱩᱜ ᱠᱟᱱᱟ᱾ ᱡᱳᱥᱮᱯ ᱫᱚ ᱧᱮᱞ ᱠᱮᱫᱟ, ᱡᱤᱭᱚᱱ ᱤᱥᱟᱦᱟᱠᱟᱜ ᱵᱟᱰᱟᱭ ᱠᱟᱱ ᱛᱟᱦᱮᱸ ᱠᱟᱱᱟ, ᱥᱮ ᱟᱵᱨᱟᱦᱟᱢᱟᱜ ᱵᱟᱰᱟᱭ ᱠᱟᱱ ᱛᱟᱦᱮᱸ ᱠᱟᱱᱟ, ᱢᱮᱱᱠᱷᱟᱱ ᱩᱱᱠᱩᱣᱟᱜ ᱵᱤᱥᱣᱟᱥ ᱛᱮ ᱡᱳᱥᱮᱯ ᱞᱟᱹᱜᱤᱫ ᱵᱷᱟᱹᱞᱟᱹᱭ ᱫᱚ ᱵᱟᱝ, ᱩᱱᱤ ᱟᱡ ᱜᱮ ᱤᱥᱥᱚᱨ ᱪᱮᱠᱟ ᱦᱩᱭᱩᱜ, ᱵᱤᱥᱣᱟᱥ ᱦᱩᱭᱩᱜ ᱛᱟᱭᱟ᱾ ᱠᱟᱹᱦᱛᱩᱠ 8 ᱨᱮᱭᱟᱜ 10 ᱮ ᱢᱮᱱᱮᱫ ᱠᱟᱱ ᱞᱮᱠᱟ, "ᱨᱩᱯᱟᱹ ᱫᱚ ᱟᱞᱚ ᱤᱧᱟᱹᱜ ᱥᱤᱠᱷᱟᱹᱣᱱᱟ ᱵᱟᱲᱮ ᱟᱛᱮᱱ ᱯᱮ, ᱫᱟᱢᱟᱱ ᱥᱚᱱᱟ ᱵᱟᱝ ᱠᱟᱛᱮ ᱵᱤᱫᱽᱭᱟᱹ ᱵᱟᱲᱮ ᱵᱟᱪᱷᱟᱣ ᱡᱚᱝ ᱯᱮ᱾" ᱟᱨ ᱡᱳᱥᱮᱯ ᱫᱚ ᱱᱚᱜᱼᱚ ᱱᱚᱣᱟ ᱜᱮ ᱩᱱᱤᱭᱟᱜ ᱡᱤᱭᱚᱱ ᱨᱮ ᱛᱟᱦᱮᱸ ᱠᱟᱱᱟ᱾ ᱤᱥᱥᱚᱨ ᱮ ᱵᱚᱛᱚᱨᱟᱭ, ᱩᱱᱤᱭᱟᱜ ᱥᱤᱠᱷᱟᱹᱣᱱᱟ ᱟᱯᱟᱛ ᱠᱷᱚᱱ ᱮ ᱧᱟᱢ ᱟᱠᱟᱫ ᱛᱟᱦᱮᱸ ᱠᱟᱱ, ᱚᱱᱟᱜᱮ ᱥᱟᱵ ᱫᱚᱦᱚ ᱠᱮᱫᱟ᱾ ᱥᱟᱱᱟᱢᱟᱜ ᱠᱚ ᱨᱮᱡ ᱫᱟᱲᱮᱭᱟᱢᱟ ᱟᱢᱟᱜ ᱡᱤᱭᱚᱱ ᱨᱮ, ᱫᱷᱚᱱ ᱫᱩᱨᱤᱵᱽ ᱠᱚ, ᱢᱮᱱᱠᱷᱟᱱ ᱟᱢᱟᱜ ᱥᱤᱠᱷᱟᱹᱣᱱᱟ ᱚᱠᱟᱢ ᱧᱟᱢ ᱠᱟᱜ, ᱚᱱᱟ ᱫᱚ ᱚᱠᱚᱭ ᱦᱚᱸ ᱵᱟᱭ ᱨᱮᱡ ᱫᱟᱲᱮᱭᱟᱢᱟ᱾ ᱟᱨ ᱚᱱᱟ ᱛᱮᱵᱚᱱ ᱧᱮᱞᱮᱫ ᱠᱟᱱ ᱡᱳᱥᱮᱯᱟᱜ ᱡᱤᱭᱚᱱ ᱨᱮ ᱩᱱᱟᱹᱜ ᱢᱩᱥᱠᱤᱞ ᱚᱵᱚᱥᱛᱷᱟ ᱯᱚᱨᱤᱥᱛᱷᱤᱛᱤ ᱪᱟᱞᱟᱣ ᱯᱟᱨᱚᱢᱮᱱ ᱨᱮᱦᱚᱸ, ᱚᱱᱟ ᱥᱤᱠᱷᱟᱹᱣᱱᱟ, ᱚᱱᱟ ᱤᱥᱥᱚᱨ ᱵᱚᱛᱚᱨᱟᱭ, ᱚᱱᱟ ᱫᱚ ᱚᱠᱚᱭ ᱦᱚᱸ ᱵᱟᱠᱚ ᱨᱮᱡ ᱫᱟᱲᱮᱭᱟᱫᱮᱭᱟ᱾ ᱩᱱᱤ ᱵᱚᱭᱦᱟ ᱚᱸᱰᱮ ᱠᱚ ᱟᱹᱠᱷᱨᱤᱧ ᱠᱮᱫᱮ ᱨᱮᱦᱚᱸ, ᱮᱱ ᱤᱥᱥᱚᱨᱟᱜ ᱥᱚᱢᱵᱚᱱᱫᱷ ᱫᱚ ᱵᱟᱠᱚ ᱨᱮᱡ ᱫᱟᱲᱮᱭᱟᱫᱮᱭᱟ᱾ ᱩᱱᱤ ᱢᱤᱥᱚᱨ ᱨᱮ ᱪᱟᱞᱟᱣᱱᱟ, ᱚᱸᱰᱮ ᱦᱚᱸ ᱚᱱᱟ ᱤᱥᱥᱚᱨᱟᱜ ᱥᱚᱢᱵᱚᱱᱫᱷ ᱚᱠᱟᱴᱟᱜ ᱛᱟᱦᱮᱸ ᱩᱱᱤ ᱥᱟᱶᱛᱮ, ᱚᱱᱟ ᱫᱚ ᱵᱟᱠᱚ ᱚᱪᱚᱜ ᱫᱟᱲᱮᱭᱟᱫᱟ ᱩᱱᱤ ᱤᱥᱥᱚᱨ ᱠᱷᱚᱱ᱾ ᱟᱫᱚ ᱛᱮᱦᱮᱧ ᱵᱚᱱ ᱪᱮᱫ ᱫᱟᱲᱮᱭᱟᱜ ᱠᱟᱱ ᱢᱤᱫᱴᱮᱱ, ᱚᱱᱮ ᱚᱱᱟ ᱦᱚᱨ ᱵᱚᱱ ᱵᱟᱪᱷᱟᱣ ᱢᱟ᱾ ᱚᱱᱮ ᱟᱵᱚᱣᱟᱜ ᱡᱤᱭᱚᱱ ᱨᱮ ᱵᱷᱟᱹᱞᱟᱹᱭ ᱦᱩᱭᱩᱜ, ᱵᱷᱟᱹᱜᱤ ᱦᱩᱭᱩᱜ᱾ ᱟᱨ ᱚᱱᱟ ᱦᱚᱨ ᱫᱚ ᱪᱮᱫ ᱠᱟᱱᱟ? ᱤᱥᱥᱚᱨ ᱥᱟᱶᱛᱮ ᱢᱤᱫᱴᱮᱱ ᱥᱚᱢᱵᱚᱱᱫᱷ ᱛᱟᱦᱮᱸ ᱠᱟᱱ ᱛᱟᱦᱮᱸᱱ᱾ ᱟᱹᱰᱤ ᱢᱚᱡᱽ ᱵᱚᱱ ᱪᱮᱫ ᱤᱫᱤᱭᱮᱫ ᱠᱟᱱᱟ᱾ ᱟᱫᱚ ᱞᱟᱦᱟ ᱥᱮᱭᱟᱜ ᱯᱟᱴ ᱨᱮᱵᱚᱱ ᱪᱟᱞᱟᱜᱼᱟ, ᱢᱚᱝᱜᱚᱞ ᱵᱟᱨ ᱦᱤᱞᱳᱜ ᱯᱟᱴ ᱨᱮ᱾ ᱟᱨ ᱱᱚᱰᱮᱱᱟᱜ ᱵᱚᱦᱚᱜ ᱠᱟᱛᱷᱟ ᱱᱚᱝᱠᱟᱭ ᱢᱮᱱᱮᱫ ᱠᱟᱱᱟ, ᱟᱯᱱᱟᱨᱟᱜ ᱥᱟᱹᱨᱤ ᱢᱟᱱ ᱯᱮ ᱧᱟᱢ ᱡᱚᱝ᱾ ᱟᱫᱚ ᱱᱚᱰᱮ ᱢᱟᱦᱟᱥᱚᱭ ᱢᱮᱱᱟᱭ, ᱨᱩᱵᱤᱱ ᱦᱟᱸᱥᱫᱟ, ᱩᱱᱤᱧ ᱱᱮᱦᱚᱨᱟᱭ ᱠᱟᱱᱟ ᱱᱚᱣᱟ ᱢᱚᱡᱽ ᱛᱮ ᱯᱩᱥᱴᱟᱹᱣ ᱵᱚᱱᱟ᱾ ᱫᱮᱞᱟ ᱵᱚᱱ ᱧᱮᱞᱟ ᱢᱚᱝᱜᱚᱞ ᱵᱟᱨ ᱨᱮᱭᱟᱜ ᱯᱟᱴ᱾ ᱟᱨ ᱱᱚᱰᱮ ᱢᱮᱱᱮᱫ ᱠᱟᱱᱟ, ᱟᱯᱱᱟᱨᱟᱜ ᱥᱟᱹᱨᱤ ᱫᱟᱢ ᱥᱮ ᱢᱮᱱᱮᱫ ᱠᱟᱱᱟ ᱥᱮ ᱱᱟᱢ ᱥᱮ ᱢᱟᱱ ᱯᱮ ᱪᱤᱠᱟᱹᱭᱟ, ᱧᱟᱢ ᱡᱚᱝ ᱯᱮ᱾ ᱛᱚ ᱱᱚᱣᱟ ᱞᱟᱹᱜᱤᱫ ᱵᱚᱱ ᱪᱮᱫ ᱤᱫᱤᱭᱟ᱾ ᱚᱱᱟ ᱞᱟᱦᱟᱨᱮ ᱱᱚᱰᱮ ᱡᱮᱥᱟᱭᱟ ᱨᱮᱭᱟᱜ 43 ᱨᱮᱭᱟᱜ 1 ᱯᱟᱫ ᱱᱚᱰᱮᱧ ᱯᱟᱲᱦᱟᱜ ᱠᱷᱚᱡᱚᱜ ᱠᱟᱱᱟ᱾ ᱱᱚᱰᱮ ᱢᱮᱱᱮᱫ ᱠᱟᱱᱟ, ᱢᱮᱱᱠᱷᱟᱱ ᱱᱤᱛᱚᱜ ᱫᱚ ᱱᱚᱝᱠᱟ ᱯᱨᱚᱵᱷᱩᱭᱮ ᱢᱮᱱᱮᱫᱟ, ᱚᱱᱮ ᱩᱱᱤ ᱟᱢᱮ ᱥᱤᱨᱡᱟᱹᱣ ᱠᱟᱫ ᱢᱮ, ᱮ ᱡᱮᱠᱚᱵ, ᱚᱱᱮ ᱩᱱᱤ ᱟᱢᱮ ᱜᱟᱲᱦᱟᱣ ᱠᱟᱫ ᱢᱮ, ᱮ ᱤᱥᱨᱟᱭᱮᱞ, ᱟᱞᱚᱢ ᱵᱚᱛᱚᱨᱚᱜᱼᱟ, ᱮᱱᱛᱮ ᱤᱧ ᱪᱷᱟᱰᱟᱣ ᱠᱟᱫ ᱢᱮᱭᱟ, ᱧᱩᱛᱩᱢ ᱧᱩᱢ ᱠᱟᱛᱮ ᱤᱧ ᱦᱚᱦᱚᱣᱟᱠᱟᱫ ᱢᱮ, ᱟᱢ ᱫᱚ ᱤᱧ ᱨᱮᱱ ᱜᱮ᱾ ᱠᱤ ᱥᱟᱹᱨᱤ ᱜᱮ ᱩᱱᱤ ᱫᱚᱭ ᱪᱤᱠᱟ ᱦᱚᱪᱚ ᱢᱮᱱᱫᱟ, ᱦᱚᱦᱚ ᱟᱠᱟᱫ ᱵᱚᱱᱟᱭ᱾ ᱟᱨ ᱩᱱᱤ ᱫᱚᱭ ᱪᱤᱠᱟ ᱟᱠᱟᱫ ᱵᱚᱱᱟᱭ, ᱢᱮᱱᱮᱫ ᱠᱟᱱᱟ, ᱥᱤᱨᱡᱟᱹᱣᱤᱡ ᱠᱟᱱᱟᱭ᱾ ᱟᱨ ᱚᱱᱮ ᱚᱱᱠᱟ ᱜᱮ ᱱᱚᱰᱮ ᱟᱹᱰᱤ ᱢᱚᱡᱽ ᱡᱳᱥᱮᱯᱟᱜ ᱵᱚᱱ ᱧᱮᱞ ᱮᱫᱟ ᱜᱷᱟᱨᱚᱸᱡᱽ, ᱪᱮᱫ ᱞᱮᱠᱟ ᱩᱱᱤ ᱫᱚᱭ ᱜᱷᱟᱨᱚᱸᱡᱽ ᱠᱷᱚᱡ ᱪᱤᱠᱟ ᱦᱚᱪᱚᱜ ᱠᱟᱱᱟ, ᱩᱱᱤ ᱫᱚᱭ ᱟᱹᱠᱷᱨᱤᱧ ᱦᱚᱪᱚᱜ ᱠᱟᱱᱟ᱾ ᱟᱨ ᱚᱱᱮ ᱚᱱᱠᱟ ᱵᱚᱱ ᱧᱮᱞᱮᱫ ᱠᱟᱱᱟ, ᱩᱱᱤ ᱫᱚ ᱱᱤᱛᱚᱜ ᱫᱚ ᱢᱤᱥᱨ ᱫᱤᱥᱚᱢ ᱛᱮ ᱦᱮᱡ ᱦᱚᱪᱚᱜ ᱠᱟᱱᱟ᱾ ᱟᱨ ᱚᱱᱮ ᱵᱮᱯᱟᱨᱤ ᱵᱟᱹᱱᱤᱡᱽᱭᱟᱹ ᱴᱷᱮᱡ ᱠᱷᱚᱱᱮ ᱪᱤᱠᱟ ᱦᱚᱪᱚᱜ ᱠᱟᱱᱟ ᱩᱱᱤ ᱫᱚ᱾ ᱟᱨᱦᱚᱸᱭ ᱢᱮᱱᱮᱫ ᱠᱟᱱᱟ, ᱩᱱᱤ ᱫᱚᱭ ᱪᱤᱠᱟᱹᱜ ᱠᱟᱱᱟ, ᱯᱷᱤᱨᱚᱱ ᱨᱮᱱ ᱥᱚᱨᱫᱟᱨ ᱡᱮ ᱯᱚᱛᱤᱯᱷᱟᱨ ᱠᱟᱱᱟᱭ, ᱩᱱᱤᱭᱟᱜ ᱛᱤ ᱨᱮ ᱪᱤᱠᱟᱹᱜ ᱠᱟᱱᱟ, ᱟᱨᱦᱚᱸ ᱟᱹᱠᱷᱨᱤᱧ ᱦᱚᱪᱚᱜ ᱠᱟᱱᱟ᱾ ᱟᱨ ᱱᱚᱰᱮ ᱫᱚ ᱱᱤᱛᱚᱜ ᱵᱚᱱ ᱧᱮᱞᱮ ᱠᱟᱱᱟ, ᱡᱳᱥᱮᱯ ᱫᱚ ᱢᱤᱫᱴᱮᱱ ᱱᱟᱣᱟ ᱦᱚᱲ ᱞᱮᱠᱟ ᱱᱟᱣᱟ ᱫᱤᱥᱚᱢ ᱨᱮ ᱩᱱᱤ ᱫᱚᱭ ᱦᱮᱡ ᱥᱮᱴᱮᱨ ᱠᱟᱱᱟ᱾ ᱛᱚ ᱱᱚᱰᱮ ᱜᱮ ᱥᱟᱹᱨᱤ ᱵᱚᱱ ᱧᱮᱞ ᱫᱟᱲᱮᱭᱟᱜ ᱠᱟᱱᱟ ᱠᱤ ᱟᱵᱚᱣᱟᱜ ᱡᱤᱭᱚᱱ ᱨᱮ ᱥᱮ ᱜᱷᱟᱨᱚᱸᱡᱽ ᱨᱮ ᱢᱮᱱᱫᱟ ᱠᱤ ᱛᱤᱱᱟᱹᱜ ᱡᱟᱹᱨᱩᱲ ᱠᱟᱱᱟ ᱢᱤᱫᱴᱮᱡ ᱥᱚᱸᱜᱮ ᱞᱮᱠᱟ ᱛᱟᱦᱮᱱ ᱜᱷᱟᱨᱚᱸᱡᱽ ᱨᱮ᱾ ᱟᱨ ᱵᱟᱝ ᱛᱟᱦᱮᱱ ᱠᱟᱨᱚᱱ ᱛᱮᱜᱮ ᱱᱚᱰᱮ ᱵᱚᱱ ᱧᱮᱞᱮᱫ, ᱟᱹᱰᱤ ᱢᱚᱡᱽ ᱵᱚᱱ ᱪᱮᱫ ᱟᱹᱜᱩᱭᱮᱫ ᱠᱟᱱᱟ᱾ ᱩᱱᱠᱩᱣᱟᱜ ᱜᱷᱟᱨᱚᱸᱡᱽ ᱨᱮᱫᱚ ᱞᱟᱦᱟ ᱠᱷᱚᱡ ᱜᱮ ᱢᱩᱥᱠᱤᱞ ᱟᱱᱟᱜ ᱛᱟᱦᱮᱸ ᱠᱟᱱᱟ, ᱟᱭᱢᱟ ᱞᱮᱠᱟᱱᱟᱜ ᱱᱚᱝᱠᱟᱱ ᱡᱤᱱᱤᱥ ᱠᱚ ᱛᱟᱦᱮᱸ ᱞᱮᱱ ᱛᱟᱠᱚᱣᱟ, ᱚᱱᱟ ᱫᱚ ᱵᱟᱠᱚ ᱠᱩᱥᱤᱜ ᱠᱟᱱ ᱛᱟᱦᱮᱱᱟ᱾ ᱚᱱᱮ ᱵᱚᱱ ᱯᱟᱥᱴᱚᱨ ᱟᱹᱰᱤ ᱢᱚᱡᱮ ᱞᱟᱹᱭᱟᱫ ᱵᱚᱱ, ᱡᱮᱠᱚᱵ ᱦᱚᱸ ᱩᱱᱤ ᱟᱡ ᱨᱮᱱ ᱠᱟᱹᱴᱤᱡ ᱦᱚᱯᱚᱱ ᱜᱮ ᱟᱹᱰᱤ ᱟᱸᱴ ᱛᱮ ᱪᱤᱠᱟ ᱠᱮᱫᱮ, ᱫᱩᱞᱟᱹᱲ ᱠᱮᱫᱮ᱾ ᱚᱱᱟ ᱵᱟᱪᱷᱟᱣ ᱵᱚᱱ ᱧᱮᱞᱮᱫ ᱠᱟᱱᱟ᱾ ᱟᱨ ᱚᱱᱟ ᱤᱭᱟᱹ ᱛᱮᱜᱮ ᱱᱚᱣᱟ ᱫᱚ ᱪᱮᱫ ᱦᱩᱭᱩᱜ ᱠᱟᱱᱟ, ᱱᱚᱣᱟ ᱜᱷᱟᱨᱚᱸᱡᱽ ᱨᱮᱫᱚ ᱢᱩᱥᱠᱤᱞ ᱦᱤᱡᱩᱜ ᱠᱟᱱᱟ᱾ ᱟᱨ ᱮᱱ ᱨᱮᱦᱚᱸ ᱢᱮᱱᱫᱟᱭ, ᱱᱚᱰᱮ ᱵᱚᱱ ᱧᱮᱞᱟ ᱪᱮᱫ ᱞᱮᱠᱟ ᱡᱳᱥᱮᱯ ᱫᱚ ᱟᱭᱟᱜ ᱢᱟᱱᱮ ᱧᱟᱢ ᱨᱩᱣᱟᱹᱲ ᱜᱮᱭᱟ ᱱᱚᱣᱟ ᱢᱤᱥᱨ ᱫᱤᱥᱚᱢ ᱨᱮᱦᱚᱸ᱾ ᱮᱱᱛᱮ ᱚᱱᱮ ᱵᱚᱱ ᱟᱸᱡᱚᱢ ᱠᱮᱫ, ᱤᱥᱥᱚᱨ ᱥᱟᱶᱛᱮ ᱩᱱᱤ ᱫᱚ ᱪᱤᱠᱟ ᱛᱟᱦᱮᱸ ᱠᱟᱱᱟ, ᱟᱨ ᱩᱱᱤᱭᱟᱜ ᱵᱤᱥᱣᱟᱹᱥ ᱤᱥᱥᱚᱨ ᱪᱮᱛᱟᱱ ᱨᱮᱜᱮ ᱛᱟᱦᱮᱸ ᱠᱟᱱ ᱤᱭᱟᱹ ᱛᱮᱜᱮ, ᱟᱨ ᱚᱱᱟ ᱤᱭᱟᱹ ᱛᱮᱜᱮ ᱢᱮᱱᱫᱟ, ᱱᱩᱭ ᱫᱚ ᱤᱥᱥᱚᱨ, ᱚᱱᱮ ᱵᱚᱱ ᱟᱸᱡᱚᱢ ᱠᱮᱫ, ᱤᱥᱥᱚᱨᱟᱜ ᱠᱟᱛᱷᱟ ᱠᱚ ᱵᱟᱛᱟᱣ ᱞᱟᱹᱜᱤᱫ ᱥᱮ ᱤᱥᱥᱚᱨᱟᱜ ᱠᱟᱛᱷᱟ ᱠᱚ ᱩᱱᱤ ᱫᱚ ᱟᱡ ᱟᱯᱟᱛ ᱴᱷᱮᱡ ᱠᱷᱚᱱ ᱜᱮ ᱪᱮᱫ ᱠᱟᱜ ᱛᱟᱦᱮᱱ ᱛᱮ ᱩᱱᱤ ᱫᱚ ᱤᱥᱥᱚᱨ ᱨᱮ ᱥᱮ ᱡᱟᱢᱟᱲ ᱠᱟᱭᱛᱮ ᱛᱟᱦᱮᱸ ᱠᱟᱱᱟ᱾ ᱟᱨ ᱚᱱᱟ ᱞᱟᱹᱜᱤᱫ ᱜᱮ ᱭᱟᱠᱩᱵ ᱫᱚᱵᱚᱱ ᱧᱮᱞᱮ ᱠᱟᱱᱟ ᱥᱮ ᱡᱮᱠᱚᱵ ᱵᱚᱱ ᱧᱮᱞᱮ ᱠᱟᱱᱟ, ᱩᱱᱤ ᱫᱚ ᱰᱷᱮᱨ ᱠᱟᱭᱛᱮ ᱫᱩᱞᱟᱹᱲ ᱠᱟᱫᱮ ᱛᱟᱦᱮᱱᱟ ᱡᱳᱥᱮᱯ ᱫᱚ᱾ ᱟᱨ ᱚᱱᱟ ᱞᱟᱹᱜᱤᱫ ᱚᱱᱮ ᱵᱚᱱ ᱧᱮᱞᱮ ᱠᱟᱱᱟ, ᱡᱮᱠᱚᱵ ᱫᱚᱭ ᱪᱤᱠᱟᱹᱭᱮᱫ ᱠᱟᱱᱟ, ᱩᱱᱤ ᱞᱟᱹᱜᱤᱫ ᱨᱚᱝ ᱵᱤᱨᱚᱝ ᱨᱮᱭᱟᱜ ᱠᱩᱨᱛᱟᱹᱭ ᱥᱮ ᱟᱝᱜᱽᱨᱚᱵ ᱮ ᱪᱤᱠᱟᱹᱭ ᱠᱟᱱᱟ, ᱮᱢᱟᱭ ᱠᱟᱱᱟ᱾ ᱮᱱᱦᱚᱸ ᱵᱚᱱ ᱧᱮᱞᱮᱫ ᱠᱟᱱᱟ, ᱞᱮᱠᱤᱱ ᱱᱤᱛᱚᱜ ᱚᱵᱚᱥᱛᱷᱟ ᱪᱮᱫ ᱢᱮᱱᱟᱜ ᱛᱟᱭᱟ ᱡᱳᱥᱮᱯᱟᱜ? ᱱᱤᱛᱚᱜ ᱢᱟ ᱜᱩᱞᱟᱢ᱾ ᱪᱮᱫ ᱞᱮᱠᱟ ᱨᱟᱹᱥᱠᱟᱹ ᱥᱮᱞᱮᱫ ᱛᱟᱦᱮᱸ ᱠᱟᱱᱟ ᱜᱷᱟᱨᱚᱸᱡᱽ ᱨᱮ, ᱞᱮᱠᱤᱱ ᱱᱚᱰᱮ ᱵᱚᱱ ᱧᱮᱞᱮ ᱠᱟᱱᱟ ᱱᱤᱛᱚᱜ ᱫᱚ ᱜᱩᱞᱟᱢ ᱞᱮᱠᱟᱛᱮ ᱢᱮᱱᱟᱭᱟ ᱟᱨ ᱩᱱᱤ ᱫᱚᱭ ᱟᱹᱠᱷᱨᱤᱧ ᱦᱚᱪᱚ ᱠᱟᱱᱟ᱾ ᱟᱨᱦᱚᱸ ᱢᱮᱱᱫᱟ, ᱩᱱᱤᱭᱟᱜ ᱢᱮᱱᱫᱟ ᱤᱥᱥᱚᱨ ᱨᱮ ᱡᱮ ᱚᱱᱟ ᱛᱮᱡᱽ ᱠᱟᱱ ᱛᱟᱭ, ᱚᱱᱟ ᱫᱚᱭ ᱪᱤᱠᱟᱹᱭᱮᱫ ᱠᱟᱱᱟ, ᱩᱱᱤᱭᱟᱜ ᱡᱤᱭᱚᱱᱮ ᱵᱚᱫᱚᱞᱮᱫ ᱠᱟᱱ ᱛᱟᱭᱟ᱾ ᱤᱥᱥᱚᱨ ᱨᱮ ᱯᱟᱹᱛᱭᱟᱹᱣ ᱩᱱᱤᱭᱟᱜ ᱡᱤᱭᱚᱱ ᱞᱟᱦᱟ ᱪᱟᱞᱟᱣ ᱠᱟᱛᱮ ᱵᱚᱫᱚᱞᱮᱫ ᱠᱟᱱ ᱛᱟᱭᱟ᱾ ᱟᱨ ᱚᱱᱠᱟ ᱜᱮ ᱢᱮᱱᱮᱫ ᱠᱟᱱᱟ, ᱱᱚᱰᱮ ᱢᱮᱱᱮᱫ ᱠᱟᱱᱟ, ᱢᱮᱱᱫᱟ, ᱡᱳᱥᱮᱯ ᱫᱚ ᱟᱹᱰᱤ ᱢᱟᱨᱟᱝ ᱢᱤᱫᱴᱮᱡ ᱥᱤᱠᱷᱟᱹᱣᱱᱟᱭ ᱪᱮᱫ ᱮᱫ ᱠᱟᱱᱟ᱾ ᱟᱨ ᱮᱱᱦᱚᱸ ᱱᱚᱝᱠᱟᱱ ᱢᱮᱱᱫᱟ, ᱦᱩᱭ ᱥᱟᱠᱟ ᱟᱵᱚᱣᱟᱜ ᱡᱤᱭᱚᱱ ᱨᱮᱦᱚᱸ ᱱᱚᱝᱠᱟᱱ ᱢᱮᱱᱫᱟ ᱜᱷᱚᱴᱚᱱᱟ ᱥᱮ ᱱᱚᱝᱠᱟᱱ ᱥᱚᱢᱚᱥᱥᱟ ᱦᱮᱡ ᱥᱟᱠᱟᱣᱜᱼᱟ᱾ ᱛᱚᱵᱮ ᱟᱵᱚ ᱚᱠᱚᱭ ᱴᱷᱮᱡ ᱵᱚᱱ ᱫᱮᱞᱟ ᱵᱚᱱ ᱟᱸᱥ ᱵᱚᱱ ᱫᱚᱦᱚᱭ, ᱚᱠᱚᱭ ᱴᱷᱮᱡ ᱵᱚᱱ ᱵᱷᱚᱨᱥᱟᱜᱼᱟ? ᱛᱚ ᱱᱚᱰᱮ ᱱᱚᱣᱟ ᱜᱮ ᱪᱮᱫ ᱮᱫ ᱠᱟᱱᱟ ᱡᱳᱥᱮᱯ ᱫᱚ, ᱠᱤ ᱥᱟᱱᱟᱢ ᱠᱷᱚᱡ ᱢᱟᱲᱟᱝ ᱨᱮᱫᱚ ᱤᱥᱥᱚᱨ ᱴᱷᱮᱡ ᱜᱮ ᱡᱤᱢᱟᱹᱜ ᱟᱨ ᱩᱱᱤ ᱴᱷᱮᱡ ᱜᱮ ᱵᱷᱚᱨᱥᱟᱜ ᱫᱚ᱾ ᱟᱨ ᱚᱱᱮ ᱚᱱᱠᱟ ᱵᱚᱱ ᱧᱮᱞᱮᱫ ᱠᱟᱱᱟ, ᱡᱩᱫᱤ ᱵᱚᱱ ᱧᱮᱞ ᱞᱮᱠᱷᱟᱡ ᱱᱚᱰᱮ ᱢᱮᱱᱮᱫ ᱠᱟᱱᱟ, ᱤᱥᱥᱚᱨ ᱫᱚ ᱟᱵᱚ ᱪᱮᱫ ᱞᱮᱠᱟᱭ ᱧᱮᱞ ᱵᱚᱱ ᱠᱟᱱᱟ᱾ ᱡᱚᱦᱚᱱ ᱨᱮᱵᱚᱱ ᱧᱮᱞ ᱞᱮᱠᱷᱟᱡ 15 ᱨᱮᱭᱟᱜ 15, ᱚᱸᱰᱮ ᱢᱮᱱᱫᱟ, "ᱤᱧ ᱫᱚ ᱜᱟᱛᱮ ᱞᱮᱠᱟ, ᱢᱤᱫᱴᱮᱱ ᱥᱚᱸᱜᱮ ᱞᱮᱠᱟ ᱩᱱᱤ ᱫᱚᱭ ᱧᱮᱞᱮᱫ ᱵᱚᱱᱟ, ᱮᱱᱛᱮ ᱩᱱᱤ ᱫᱩᱞᱟᱹᱲ ᱟᱠᱟᱫ ᱵᱚᱱᱟ᱾" ᱟᱨᱦᱚᱸ ᱱᱚᱰᱮ ᱟᱨ ᱢᱤᱫᱴᱮᱡ ᱵᱟᱭᱵᱮᱞ ᱯᱟᱫ ᱤᱧ ᱯᱟᱲᱦᱟᱣ ᱠᱷᱚᱡᱚᱜ ᱠᱟᱱᱟ, ᱯᱟᱹᱦᱤᱞ ᱡᱚᱦᱚᱱ 3 ᱨᱮᱭᱟᱜ ᱱᱚᱰᱮᱧ ᱯᱟᱲᱦᱟᱣ ᱠᱷᱚᱡᱚᱜ ᱠᱟᱱᱟ, ᱱᱚᱰᱮ 1 ᱠᱷᱚᱡ 2 ᱱᱚᱰᱮ ᱢᱮᱱᱫᱟ ᱱᱚᱰᱮ, ᱢᱟ ᱧᱮᱞ ᱛᱟᱵᱚᱱ ᱯᱮ ᱪᱮᱫ ᱞᱮᱠᱟ ᱫᱩᱞᱟᱹᱲ ᱵᱟᱵᱟ ᱫᱚᱭ ᱮᱢ ᱠᱟᱫ ᱵᱚᱱᱟ, ᱡᱮᱢᱚᱱ ᱤᱥᱥᱚᱨ ᱨᱮᱱ ᱜᱤᱫᱽᱨᱟᱹ ᱠᱚᱵᱚᱱ ᱧᱩᱢᱩᱜᱚᱜ᱾ ᱟᱨ ᱢᱮᱱᱫᱟᱭ, ᱟᱨ ᱠᱟᱱ ᱜᱮᱭᱟ ᱵᱚᱱ᱾ ᱱᱚᱣᱟ ᱤᱭᱟᱹ ᱛᱮᱜᱮ ᱫᱷᱟᱹᱨᱛᱤ ᱨᱮᱱ ᱠᱚᱫᱚ ᱵᱟᱠᱚ ᱵᱟᱰᱟᱭ ᱩᱨᱩᱢᱮᱫ ᱛᱮ ᱵᱚᱱᱟ, ᱮᱱᱛᱮ ᱩᱱᱤ ᱵᱟᱠᱚ ᱵᱟᱰᱟᱭ ᱟᱠᱟᱫᱮᱭᱟ᱾ ᱮ ᱫᱩᱞᱟᱹᱲᱤᱭᱟᱹ ᱠᱚ, ᱱᱤᱛᱚᱜ ᱤᱥᱥᱚᱨ ᱨᱮᱱ ᱜᱤᱫᱽᱨᱟᱹ ᱠᱚ ᱠᱟᱱᱟ ᱵᱚᱱ, ᱟᱨ ᱟᱹᱣᱨᱤ ᱥᱚᱫᱚᱨᱚᱜ, ᱢᱮᱱᱫᱟ, ᱟᱹᱣᱨᱤ ᱥᱚᱫᱚᱨᱚᱜ ᱪᱮᱫ ᱵᱚᱱ ᱦᱩᱭᱩᱜᱼᱟ ᱢᱮᱱᱛᱮ ᱫᱚ᱾ ᱵᱟᱰᱟᱭ ᱜᱮᱭᱟ ᱵᱚᱱ, ᱩᱱᱤᱭᱮ ᱥᱚᱫᱚᱨᱚᱜ ᱨᱮ ᱩᱱᱤ ᱞᱮᱠᱟ ᱵᱚᱱ ᱦᱩᱭᱩᱜᱼᱟ ᱢᱮᱱᱛᱮ, ᱮᱱᱛᱮ ᱩᱱᱤ ᱵᱚᱱ ᱧᱮᱞ ᱪᱮᱫ ᱞᱮᱠ, ᱢᱮᱱᱫᱟ, ᱞᱮᱠ ᱠᱟᱱᱟᱭ᱾ ᱛᱚ ᱥᱟᱹᱨᱤᱜᱮ ᱤᱥᱥᱚᱨ ᱫᱚ ᱟᱵᱚ ᱫᱚᱭ ᱪᱮᱫ ᱮ ᱠᱷᱚᱡᱚᱜ ᱠᱟᱱᱟ᱾ ᱟᱨ ᱚᱱᱮ ᱢᱮᱱᱮᱫ, ᱚᱠᱚᱭ ᱩᱱᱤ ᱫᱩᱞᱟᱹᱲ ᱠᱟᱫᱮ, ᱩᱱᱤᱜᱮ ᱩᱱᱤ ᱫᱚᱭ ᱵᱟᱰᱟᱭ ᱠᱟᱫᱮᱭᱟ᱾ ᱟᱨ ᱥᱟᱹᱨᱤᱜᱮ ᱡᱳᱥᱮᱯ ᱫᱚᱭ ᱫᱩᱞᱟᱹᱲ ᱤᱫᱤ ᱛᱮᱜᱮ ᱩᱱᱤ ᱫᱚᱭ ᱤᱥᱥᱚᱨ ᱫᱚᱭ ᱵᱟᱰᱟᱭ ᱠᱮᱫᱮ ᱛᱮ ᱚᱸᱰᱮ ᱫᱚᱭ ᱵᱚᱱ ᱧᱮᱞᱮᱫ ᱠᱟᱱᱟ ᱠᱤ ᱟᱹᱰᱤ ᱩᱱᱤᱭᱟᱜ ᱤᱥᱥᱚᱨᱟᱜ ᱱᱚᱡᱚᱨ ᱫᱚ ᱡᱳᱥᱮᱯ ᱪᱮᱛᱟᱱ ᱨᱮ ᱛᱟᱦᱮᱸ ᱠᱟᱱᱟ᱾ ᱟᱨ ᱩᱱᱤ ᱨᱩᱯᱣᱟᱱᱮ ᱛᱟᱦᱮᱸ ᱠᱟᱱᱟ, ᱢᱚᱡᱽ ᱮ ᱛᱟᱦᱮᱸ ᱞᱮᱱᱟ, ᱟᱨ ᱩᱱᱤ ᱵᱩᱫ ᱟᱹᱠᱤᱞ ᱛᱮ ᱯᱮᱨᱮᱡ ᱠᱟᱭ ᱛᱮ ᱛᱟᱦᱮᱸ ᱠᱟᱱᱛᱮ ᱩᱱᱤ ᱫᱚᱭ ᱢᱮᱱᱮᱫ ᱠᱟᱱᱟ, ᱩᱱᱤ ᱫᱚᱭ ᱟᱹᱰᱤ ᱤᱥᱥᱚᱨ ᱨᱮᱱ ᱥᱮ ᱯᱩᱛᱤᱯᱷᱟᱨ ᱩᱱᱤ ᱫᱚᱭ ᱢᱚᱡᱽ ᱡᱟᱭᱜᱟ ᱨᱮ ᱫᱚᱦᱚᱭᱮᱫᱮ ᱠᱟᱱᱟ᱾ ᱵᱷᱟᱞᱮ ᱩᱱᱤ ᱜᱩᱞᱟᱢᱮ ᱛᱟᱦᱮᱸ ᱠᱟᱱᱟ, ᱛᱟ ᱨᱮᱦᱚᱸ ᱩᱱᱤ ᱵᱚᱱ ᱧᱮᱞᱮᱭᱟ ᱤᱥᱥᱚᱨ ᱩᱱᱤ ᱪᱤᱠᱟᱹᱭᱮ ᱠᱟᱱᱟ, ᱜᱩᱞᱟᱢ ᱛᱟᱦᱮᱱ ᱛᱩᱞᱩᱡ ᱦᱚᱸ ᱚᱸᱰᱮ ᱪᱤᱠᱟᱹᱭᱮᱫᱮ ᱠᱟᱱᱟ, ᱵᱟᱪᱷᱟᱣ ᱩᱰᱩᱠᱮ ᱠᱟᱱᱟ᱾ ᱟᱨ ᱩᱱᱤ ᱫᱚᱭ ᱢᱮᱱᱮᱫ ᱠᱟᱱᱟ, ᱩᱱᱤ ᱫᱚᱭ ᱨᱟᱠᱟᱵ ᱤᱫᱤᱭᱮ ᱠᱟᱱᱟ ᱪᱚᱴ ᱛᱮᱜᱮ᱾ ᱟᱨ ᱱᱚᱰᱮ ᱵᱚᱱ ᱪᱮᱫ ᱫᱟᱲᱮᱭᱟᱜ ᱠᱟᱱᱟ, ᱥᱟᱹᱨᱤᱜᱮ ᱚᱱᱮ ᱚᱱᱠᱟᱜᱮ ᱤᱥᱥᱚᱨ ᱵᱟᱵᱟ ᱦᱚᱸ ᱟᱡ ᱨᱮᱱ ᱦᱚᱯᱚᱱ ᱪᱤᱠᱟᱹᱭ ᱠᱟᱱᱟ, ᱱᱚᱰᱮ ᱮᱢᱟᱭ ᱠᱟᱱᱟ, ᱡᱮᱢᱚᱱ ᱢᱮᱱᱫᱟ ᱠᱤ ᱟᱵᱚ ᱵᱟᱧᱪᱟᱣ ᱵᱚᱱ ᱞᱟᱹᱜᱤᱫ᱾ ᱤᱥᱥᱚᱨ ᱫᱚ ᱟᱵᱚᱱᱟᱜ ᱠᱟᱹᱭ ᱨᱮᱭᱟᱜ ᱜᱩᱡᱩᱜ ᱠᱷᱚᱡ ᱦᱚᱸᱭ ᱵᱟᱧᱪᱟᱣ ᱫᱟᱲᱮᱭᱟᱵᱚᱱᱟ᱾ ᱟᱨ ᱚᱱᱮ ᱚᱱᱠᱟ ᱵᱚᱱ ᱧᱮᱞᱮ ᱠᱟᱱᱟ, ᱡᱳᱥᱮᱯ ᱫᱚ ᱩᱱ ᱥᱚᱢᱚᱭ ᱨᱮ ᱢᱟᱱᱮ ᱟᱹᱠᱷᱨᱤᱧ ᱦᱚᱪᱚ ᱞᱮᱱ ᱜᱩᱞᱟᱢ ᱞᱮᱠᱟ, ᱢᱚᱡᱽ ᱟᱹᱰᱤ ᱨᱟᱹᱥᱠᱟᱹ ᱥᱟᱞᱟᱜ ᱥᱩᱞᱩᱠ ᱥᱟᱞᱟᱜ ᱜᱷᱟᱨᱚᱸᱡᱽ ᱨᱮ ᱛᱟᱦᱮᱸ ᱠᱟᱱᱟ, ᱟᱹᱠᱷᱨᱤᱧ ᱦᱚᱪᱚᱭᱮᱱᱟᱭ, ᱚᱸᱰᱮ ᱜᱩᱞᱟᱢ ᱞᱮᱠᱟᱭ ᱛᱟᱦᱮᱱᱟ᱾ ᱞᱮᱠᱤᱱ ᱤᱥᱥᱚᱨ ᱩᱱᱤ ᱵᱟᱭ ᱦᱤᱲᱤᱧ ᱞᱮᱫᱮ ᱛᱮ ᱩᱱᱤ ᱫᱚ ᱟᱭᱟᱜ ᱢᱟᱱ ᱟᱨ ᱢᱚᱦᱤᱢᱟ ᱥᱮ ᱫᱟᱢ ᱩᱱᱤ ᱧᱟᱢ ᱨᱩᱣᱟᱹᱲᱮᱫ ᱠᱟᱱᱟ᱾ ᱟᱹᱰᱤ ᱢᱚᱡᱽ ᱵᱚᱱ ᱪᱮᱫ ᱠᱮᱫᱟ ᱟᱯᱱᱟᱨᱟᱜ ᱥᱟᱹᱨᱤ ᱫᱟᱢ ᱥᱮ ᱢᱟᱱ ᱵᱟᱵᱚᱛ ᱨᱮ᱾ ᱟᱭᱢᱟ ᱚᱠᱛᱮ ᱫᱚ ᱦᱚᱲ ᱫᱚ ᱟᱵᱚᱣᱟᱜ ᱵᱩᱜᱤ ᱵᱟᱵᱚᱫ ᱠᱚ ᱨᱚᱲᱟ, ᱢᱚᱡᱽ ᱢᱚᱡᱽ ᱠᱟᱛᱷᱟ ᱠᱚ ᱨᱚᱲᱟ, ᱢᱮᱱᱠᱷᱟᱱ ᱛᱤᱱᱨᱮ ᱡᱟᱦᱟᱱ ᱵᱟᱹᱲᱤᱡ ᱟᱜ ᱠᱚ ᱨᱚᱲ ᱞᱮᱠᱷᱟᱡ ᱪᱮᱫ ᱞᱮᱠᱟ ᱵᱚᱱ ᱟᱴᱠᱟᱨ ᱠᱮᱭᱟ? ᱢᱚᱡᱽ ᱢᱚᱡᱽ ᱠᱟᱛᱷᱟ ᱛᱮᱠᱚ ᱩᱥᱠᱩᱨ ᱵᱚᱱᱟ, ᱢᱚᱡᱽ ᱢᱚᱡᱽ ᱠᱟᱛᱷᱟ ᱠᱚ ᱢᱮᱛᱟ ᱵᱚᱱᱟ, ᱟᱨ ᱠᱚ ᱞᱟᱹᱭ ᱥᱟᱰᱮᱭᱟ ᱟᱵᱚᱣᱟᱜ ᱵᱷᱟᱹᱜᱤᱭᱟᱜ ᱵᱟᱵᱚᱫ ᱛᱮ᱾ ᱢᱮᱱᱠᱷᱟᱱ ᱛᱤᱱᱨᱮ ᱟᱵᱚ ᱵᱟᱵᱚᱫ ᱛᱮ ᱵᱟᱹᱲᱤᱡᱟᱜ ᱠᱚ ᱨᱚᱲ ᱠᱷᱟᱡ, ᱮᱸᱰᱮᱠᱷᱟᱱ ᱟᱵᱚᱣᱟᱜ ᱪᱮᱫ ᱞᱮᱠᱟᱱᱟᱜ ᱨᱚᱲ ᱨᱩᱣᱟᱹᱲ ᱦᱩᱭ ᱠᱚᱜᱼᱟ? ᱱᱚᱰᱮ ᱵᱚᱱ ᱧᱮᱞ ᱠᱮᱫᱟ ᱡᱳᱥᱮᱯᱟᱜ ᱡᱤᱭᱚᱱ ᱨᱮ ᱟᱡ ᱵᱟᱵᱟ ᱨᱮᱱ ᱢᱤᱫᱴᱮᱱ ᱦᱚᱯᱚᱱ, ᱚᱠᱚᱭ ᱫᱚ ᱫᱩᱞᱟᱹᱲᱤᱭᱟᱹ ᱦᱚᱯᱚᱱᱮ ᱛᱟᱦᱮᱸ ᱠᱟᱱ, ᱟᱹᱰᱤ ᱫᱩᱞᱟᱹᱲᱤᱡ ᱜᱮ᱾ ᱚᱱᱟ ᱤᱭᱟᱹᱛᱮ ᱚᱱᱮ ᱟᱹᱰᱤ ᱢᱚᱡᱽ ᱨᱚᱝ ᱵᱮᱨᱚᱝ ᱛᱤᱞᱯᱟᱝ ᱛᱟᱞᱯᱟᱝ ᱠᱤᱪᱨᱤᱡ ᱮ ᱮᱢᱟᱫᱮ, ᱟᱭᱢᱟ ᱨᱚᱝ ᱜᱟᱱ ᱠᱤᱪᱨᱤᱡ, ᱩᱱᱟᱹᱜ ᱫᱩᱞᱟᱹᱲᱤᱡ ᱮ ᱛᱟᱦᱮᱸ᱾ ᱢᱮᱱᱠᱷᱟᱱ ᱛᱟᱭᱚᱢ ᱛᱮᱵᱚᱱ ᱧᱮᱞᱮᱫ ᱠᱟᱱ ᱩᱱᱤ ᱫᱚ ᱚᱠᱚᱭ ᱦᱩᱭᱩᱜ ᱠᱟᱱᱟ? ᱢᱤᱫᱴᱮᱡ ᱜᱩᱞᱟᱢ ᱞᱮᱠᱟᱭ ᱦᱩᱭᱱᱟ ᱩᱱᱤ ᱫᱚ᱾ ᱚᱠᱚᱭ ᱫᱚᱠᱚ ᱠᱤᱨᱤᱧ ᱤᱫᱤ ᱠᱮᱫᱮ, ᱟᱨ ᱠᱚ ᱟᱹᱠᱷᱨᱤᱧ ᱠᱮᱫᱮ, ᱠᱤᱨᱤᱧ ᱟᱹᱠᱷᱨᱤᱧ᱾ ᱛᱚᱵᱮ ᱚᱱᱮ ᱚᱱᱠᱟᱱ ᱡᱚᱠᱷᱮᱡ ᱪᱮᱫ ᱞᱮᱠᱟᱱ ᱢᱟᱱ ᱩᱱᱤᱭᱟᱜ ᱫᱚ ᱛᱟᱦᱮᱸ ᱠᱟᱱᱟ? ᱟᱡ ᱵᱟᱵᱟ ᱴᱷᱮᱱ ᱢᱟ ᱢᱤᱫᱴᱮᱱ ᱫᱩᱞᱟᱹᱲᱤᱭᱟᱹ ᱦᱚᱯᱚᱱ ᱜᱮ ᱛᱟᱦᱮᱸ ᱠᱟᱱ, ᱢᱮᱱᱠᱷᱟᱱ ᱱᱤᱛᱚᱜ ᱫᱚ ᱪᱤᱞᱤ ᱦᱩᱭᱱᱟ? ᱩᱱᱤ ᱜᱩᱞᱟᱢᱮ ᱦᱩᱭᱱᱟ᱾ ᱠᱤᱨᱤᱧ ᱠᱮᱫᱮ ᱠᱚ, ᱟᱹᱠᱷᱨᱤᱧ ᱠᱮᱫᱮ ᱠᱚ, ᱠᱤᱨᱤᱧ ᱠᱮᱫᱮ ᱠᱚ, ᱚᱱᱮ ᱚᱱᱠᱟ ᱫᱷᱟᱨᱟ᱾ ᱢᱮᱱᱠᱷᱟᱱ ᱱᱚᱰᱮ ᱫᱚ ᱱᱚᱣᱟ ᱜᱮᱵᱚᱱ ᱧᱟᱢᱮᱫ ᱠᱟᱱᱟ ᱥᱤᱠᱷᱟᱹᱣᱱᱟ ᱫᱚ ᱡᱳᱥᱮᱯᱷᱟᱜ ᱡᱤᱭᱚᱱ ᱠᱷᱚᱱ ᱫᱚ, ᱡᱮ ᱥᱟᱱᱟᱢ ᱚᱠᱛᱮ ᱨᱮ ᱪᱟᱦᱮ ᱢᱟᱱᱣᱟ ᱠᱚ ᱥᱟᱨᱦᱟᱣ ᱢᱮ ᱟᱨ ᱵᱟᱠᱚ ᱥᱟᱨᱦᱟᱣ ᱢᱮ, ᱟᱢ ᱫᱚ ᱤᱥᱥᱚᱨ ᱱᱚᱡᱚᱨ ᱨᱮ, ᱟᱢ ᱫᱚ ᱵᱤᱥᱣᱟᱹᱥ ᱨᱮ ᱠᱟᱡᱟᱠ ᱛᱟᱦᱮᱱ ᱢᱮ᱾ ᱢᱟᱱᱣᱟ ᱠᱚ ᱥᱟᱨᱦᱟᱣ ᱢᱮ ᱟᱨ ᱵᱟᱠᱚ ᱥᱟᱨᱦᱟᱣ ᱢᱮ, ᱢᱮᱱᱠᱷᱟᱱ ᱟᱢᱟᱜ ᱡᱚᱲᱟᱣ ᱫᱚ ᱤᱥᱥᱚᱨ ᱥᱟᱶᱛᱮ ᱡᱟᱣᱜᱮ ᱛᱟᱦᱮᱸ ᱠᱟᱱ ᱛᱟᱦᱮᱱ᱾ ᱮᱸᱰᱮᱠᱷᱟᱱ ᱚᱱᱟ ᱥᱟᱹᱨᱤ ᱢᱟᱱ ᱫᱚ ᱟᱢᱮᱢ ᱧᱟᱢᱟ᱾ ᱟᱨ ᱡᱳᱥᱮᱯᱷᱟᱜ ᱡᱤᱭᱚᱱ ᱫᱚ ᱚᱱᱟᱜᱮ ᱦᱩᱭᱱᱟ᱾ ᱥᱟᱹᱨᱤ ᱢᱟᱱ ᱛᱮᱫ ᱫᱚ ᱚᱱᱮ ᱤᱥᱥᱚᱨᱮ ᱯᱟᱹᱛᱭᱟᱹᱣ ᱥᱮ ᱩᱱᱤᱭᱟᱜ ᱥᱚᱢᱵᱚᱱᱫᱷ ᱚᱠᱟᱴᱟᱜ ᱛᱟᱦᱮᱸ ᱠᱟᱱᱟ ᱤᱥᱥᱚᱨ ᱥᱟᱶᱛᱮ, ᱚᱱᱮ ᱚᱱᱟ ᱨᱮᱜᱮ ᱩᱱᱤᱭᱟᱜ ᱥᱟᱹᱨᱤ ᱢᱟᱱ ᱵᱚᱱ ᱢᱮᱱ ᱠᱮᱭᱟ ᱥᱮ ᱥᱟᱹᱨᱤ ᱫᱟᱢ ᱫᱚ ᱛᱟᱦᱮᱸ ᱠᱟᱱᱟ᱾ ᱟᱨ ᱚᱱᱟ ᱫᱚᱵᱚᱱ ᱧᱮᱞᱮᱫ ᱠᱟᱱᱟ ᱥᱚᱥᱛᱚᱨ ᱨᱮᱦᱚᱸ ᱡᱮ ᱤᱥᱥᱚᱨ ᱫᱚ ᱡᱟᱣᱜᱮ ᱡᱳᱥᱮᱯᱷ ᱛᱩᱞᱩᱡ ᱮ ᱛᱟᱦᱮᱸ ᱠᱟᱱᱟ᱾ ᱱᱚᱣᱟ ᱛᱮᱜᱮ ᱢᱮᱱ ᱫᱟᱲᱮᱭᱟᱜ ᱠᱟᱱᱟ᱾ ᱮᱱᱛᱮ ᱩᱱᱤᱭᱟᱜ ᱡᱤᱭᱚᱱ ᱵᱚᱱ ᱧᱮᱞᱮᱫ ᱠᱟᱱ, ᱟᱭᱢᱟ ᱩᱱᱟᱹᱜ ᱩᱱᱤ ᱵᱤᱨᱩᱫᱷ ᱦᱩᱭᱮᱱ ᱨᱮᱦᱚᱸ, ᱩᱱᱤ ᱫᱚ ᱤᱥᱥᱚᱨ ᱠᱷᱚᱱ ᱟᱭᱟᱜ ᱥᱚᱢᱵᱚᱱᱫᱷ ᱫᱚ ᱵᱟᱭ ᱵᱷᱮᱜᱟᱨ ᱞᱮᱫᱟ᱾ ᱟᱨ ᱚᱱᱟᱛᱮ ᱤᱥᱥᱚᱨ ᱦᱚᱸᱭ ᱛᱟᱦᱮᱸ ᱤᱫᱤᱭᱮᱱᱟ ᱩᱱᱤ ᱥᱟᱶᱛᱮ᱾ ᱚᱱᱟᱛᱮ ᱢᱮᱱᱟ, ᱤᱥᱥᱚᱨᱟᱜ ᱡᱤᱣ ᱛᱮ ᱟᱹᱭᱩᱨ ᱚᱪᱚᱜ ᱠᱚᱫᱚ ᱤᱥᱥᱚᱨ ᱨᱮᱱ ᱦᱚᱯᱚᱱ ᱜᱮ᱾ ᱧᱮᱞ ᱫᱟᱵᱚᱱ, ᱤᱥᱥᱚᱨ ᱡᱤᱣ ᱛᱮ ᱱᱩᱭ ᱫᱚ ᱟᱹᱭᱩᱨ ᱚᱪᱚᱜ ᱠᱟᱱ ᱛᱟᱦᱮᱸᱫ, ᱚᱱᱟᱛᱮ ᱤᱥᱥᱚᱨ ᱦᱚᱯᱚᱱ ᱜᱮ ᱛᱟᱦᱮᱸᱭᱮᱱᱟ᱾ ᱡᱚᱦᱚᱱ 1 ᱨᱮᱭᱟᱜ 12 ᱨᱮ ᱢᱮᱱᱮᱫ ᱠᱟᱱ ᱞᱮᱠᱟ, ᱢᱮᱱᱠᱷᱟᱱ ᱛᱤᱱᱟᱹᱜ ᱠᱚ ᱟᱛᱟᱝ ᱠᱮᱫᱮ, ᱩᱱᱠᱩ ᱫᱚ ᱤᱥᱥᱚᱨ ᱨᱮᱱ ᱜᱤᱫᱽᱨᱟᱹ ᱦᱩᱭᱩᱜ ᱨᱮᱭᱟᱜ ᱮᱠᱛᱤᱭᱟᱹᱨᱤᱭᱮ ᱮᱢᱟᱫ ᱠᱚᱣᱟ, ᱢᱟᱱᱮ ᱚᱠᱚᱭ ᱩᱱᱤᱭᱟᱜ ᱧᱩᱛᱩᱢ ᱨᱮᱠᱚ ᱯᱟᱹᱛᱭᱟᱹᱜ ᱠᱷᱟᱱ᱾ ᱟᱨ ᱡᱳᱥᱮᱯ ᱫᱚ ᱩᱱᱤ ᱨᱮᱜᱮᱭ ᱯᱟᱹᱛᱭᱟᱹᱣ ᱠᱟᱱ ᱛᱟᱦᱮᱸ ᱠᱟᱱᱟ᱾ ᱩᱱᱟᱹᱜ ᱢᱩᱦᱤᱱ, ᱩᱱᱟᱹᱜ ᱜᱷᱚᱴᱚᱱᱟ ᱩᱱᱤᱭᱟᱜ ᱵᱤᱨᱩᱫᱽ ᱨᱮ ᱦᱩᱭᱱᱟ, ᱮᱱ ᱨᱮᱦᱚᱸ ᱟᱭᱟᱜ ᱥᱚᱢᱵᱚᱱ ᱫᱚ ᱵᱚᱞᱮ ᱵᱟᱝᱜᱮ ᱚᱪᱚᱜ ᱞᱮᱱᱟ ᱤᱥᱥᱚᱨ ᱠᱷᱚᱱ᱾ ᱟᱨ ᱛᱮᱦᱮᱧ ᱟᱵᱚᱣᱟᱜ ᱪᱮᱪᱮᱫ ᱫᱚ ᱱᱚᱣᱟ ᱜᱮ, ᱥᱚᱢᱟᱡᱽ ᱨᱮᱵᱚᱱ ᱛᱟᱦᱮᱱ, ᱟᱵᱚ ᱵᱤᱨᱩᱫᱽ ᱡᱟᱦᱟᱱᱟᱜ ᱠᱚ ᱨᱚᱲ ᱦᱚᱪᱚ ᱜᱮ ᱢᱟᱱᱣᱟ ᱦᱚᱯᱚᱱ, ᱟᱭᱢᱟ ᱠᱚ ᱨᱚᱲᱟ, ᱢᱮᱱᱠᱷᱟᱱ ᱟᱵᱚᱣᱟᱜ ᱡᱚᱲᱟᱣ ᱫᱚ ᱤᱥᱥᱚᱨ ᱥᱟᱶᱛᱮ ᱟᱞᱚ ᱜᱮ ᱛᱚᱯᱟᱜᱚᱜ ᱢᱟ᱾ ᱟᱨ ᱚᱱᱠᱟ ᱞᱮᱠᱟᱛᱮ ᱟᱵᱚ ᱫᱚ ᱥᱚᱢᱟᱡᱽ ᱨᱮ ᱥᱮ ᱡᱟᱦᱟᱸ ᱨᱮᱜᱮ ᱢᱤᱫᱴᱮᱡ ᱢᱟᱱ ᱫᱚ ᱛᱟᱦᱮᱸ ᱠᱟᱱ ᱛᱟᱦᱮᱱ ᱛᱟᱵᱚᱱᱟ᱾ ᱟᱹᱰᱤ ᱢᱚᱡᱽ ᱵᱚᱱ ᱪᱮᱫ ᱠᱮᱫᱟ ᱢᱚᱝᱜᱚᱞ ᱵᱟᱨ ᱦᱤᱞᱳᱜ ᱯᱟᱴ᱾ ᱟᱫᱚ ᱱᱤᱛᱚᱜ ᱵᱩᱫᱷᱵᱟᱨ ᱦᱤᱞᱳᱜ ᱯᱟᱴ ᱵᱚᱱ ᱪᱮᱫᱟ᱾ ᱱᱚᱸᱰᱮᱱᱟᱜ ᱵᱚᱦᱚᱜ ᱠᱟᱛᱷᱟᱭ ᱢᱮᱱᱮᱫ ᱠᱟᱱᱟ, ᱤᱥᱥᱚᱨᱟᱜ ᱥᱟᱱᱟ ᱞᱮᱠᱟ ᱥᱚᱢᱵᱚᱱ ᱫᱚᱦᱚᱭ᱾ ᱟᱫᱚ ᱱᱤᱛᱚᱜ ᱢᱟᱦᱟᱥᱚᱭ ᱱᱚᱸᱰᱮ ᱚᱵᱷᱤᱡᱤᱛ ᱦᱮᱱᱟᱭ, ᱩᱱᱤᱧ ᱱᱮᱦᱚᱨᱟᱭ ᱠᱟᱱᱟ ᱱᱚᱣᱟᱭ ᱯᱩᱥᱴᱟᱹᱣ ᱟᱵᱚᱱᱟ᱾ ᱱᱚᱸᱰᱮ ᱵᱚᱱ ᱧᱮᱞ ᱮᱫᱟ, ᱚᱠᱟᱴᱟᱜ ᱫᱚ ᱡᱳᱥᱮᱯᱟᱜ ᱠᱟᱹᱦᱱᱤ ᱱᱚᱸᱰᱮ ᱟᱨᱦᱚᱸ ᱵᱚᱱ ᱧᱮᱞ ᱤᱫᱤᱭᱮᱫᱟ, ᱡᱮ ᱩᱱᱤ ᱫᱚ ᱚᱠᱟᱨᱮ ᱱᱚᱸᱰᱮ ᱠᱚ ᱟᱹᱜᱩ ᱠᱮᱫᱮᱭᱟ ᱯᱚᱛᱤᱯᱷᱟᱨᱟ ᱚᱲᱟᱜ ᱨᱮ᱾ ᱟᱨ ᱱᱚᱸᱰᱮ ᱟᱵᱚ ᱱᱚᱸᱰᱮ ᱵᱟᱭᱵᱮᱞ ᱨᱮᱵᱚᱱ ᱯᱟᱲᱦᱟᱣᱟ ᱡᱮ ᱡᱮᱱᱮᱥᱤᱥ 39 ᱨᱮᱭᱟᱜ 1 ᱠᱷᱚᱡ 6 ᱠᱟᱹᱞᱤ ᱨᱮ ᱱᱚᱸᱰᱮ᱾ ᱟᱨ ᱡᱳᱥᱮᱯ ᱫᱚ ᱢᱤᱥᱚᱨ ᱛᱮᱭ ᱟᱬᱜᱚ ᱤᱫᱤ ᱦᱚᱪᱚᱭᱮᱱᱟ, ᱟᱨ ᱯᱩᱛᱤᱯᱷᱟᱨ ᱯᱷᱟᱨᱟᱣ ᱨᱮᱱ ᱥᱚᱨᱫᱟᱨ ᱥᱚᱱᱛᱚᱨᱤ ᱠᱷᱟᱛᱟ ᱨᱮᱱ ᱥᱩᱵᱮᱫᱟᱨ ᱢᱤᱥᱚᱨ ᱨᱮᱱ ᱦᱚᱲ ᱫᱚ ᱩᱱᱤᱭᱮ ᱠᱤᱨᱤᱧ ᱠᱮᱫᱮᱭᱟ᱾ ᱚᱸᱰᱮ ᱠᱚ ᱟᱬᱜᱚ ᱤᱫᱤ ᱠᱮᱫᱮ ᱤᱥᱢᱟᱭᱞᱤ ᱦᱚᱲ ᱠᱚ ᱴᱷᱮᱱ ᱠᱷᱚᱱ᱾ ᱟᱨ ᱯᱨᱚᱵᱷᱩ ᱫᱚ ᱡᱳᱥᱮᱯ ᱛᱩᱞᱩᱡ ᱮ ᱛᱟᱦᱮᱸ ᱠᱟᱱᱟ, ᱟᱨ ᱩᱱᱤ ᱫᱚ ᱡᱚ ᱵᱟᱦᱟᱜ ᱠᱟᱱ ᱛᱟᱭ ᱦᱚᱲᱮ ᱦᱩᱭᱮᱱᱟ᱾ ᱟᱨ ᱡᱳᱥᱮᱯ ᱫᱚ ᱟᱡ ᱨᱮᱱ ᱠᱤᱥᱟᱹᱬ ᱩᱱᱤ ᱢᱤᱥᱨᱤ ᱦᱚᱲᱟᱜ ᱚᱲᱟᱜ ᱨᱮᱭᱮ ᱛᱟᱦᱮᱸᱭᱮᱱᱟ᱾ ᱟᱨ ᱩᱱᱤ ᱨᱮᱱ ᱠᱤᱥᱟᱹᱬ ᱫᱚᱭ ᱧᱮᱞ ᱠᱮᱫᱟ, ᱯᱨᱚᱵᱷᱩ ᱫᱚ ᱩᱱᱤ ᱛᱩᱞᱩᱡ ᱢᱮᱱᱟᱭᱟ, ᱟᱨ ᱢᱤᱫ ᱠᱮ ᱢᱤᱫ ᱠᱟᱹᱢᱤᱭᱟᱜ ᱫᱚ ᱯᱨᱚᱵᱷᱩ ᱩᱱᱤ ᱛᱤᱨᱮᱭ ᱡᱚ ᱵᱟᱦᱟ ᱦᱚᱪᱚᱭᱮᱫᱟ ᱢᱮᱱᱛᱮ᱾ ᱱᱚᱝᱠᱟᱛᱮ ᱡᱳᱥᱮᱯ ᱫᱚ ᱩᱱᱤ ᱱᱚᱡᱚᱨ ᱨᱮ ᱫᱟᱭᱟᱭ ᱧᱟᱢ ᱠᱮᱫᱟ ᱟᱨ ᱥᱟᱵ ᱫᱟᱵ ᱟᱫᱮᱭᱟ, ᱟᱨ ᱩᱱᱤ ᱫᱚ ᱟᱡ ᱚᱲᱟᱜ ᱪᱮᱛᱟᱱ ᱨᱮᱱ ᱥᱚᱨᱫᱟᱨ ᱠᱮᱫᱮᱛᱮ ᱟᱡᱟᱜ ᱡᱚᱛᱚᱣᱟᱜ ᱩᱱᱤ ᱛᱤᱨᱮᱭ ᱡᱤᱢᱟᱹ ᱠᱟᱫᱟ᱾ ᱟᱨ ᱱᱚᱝᱠᱟ ᱦᱩᱭᱮᱱᱟ, ᱟᱡ ᱚᱲᱟᱜ ᱨᱮ ᱟᱨ ᱟᱡᱟᱜ ᱡᱚᱛᱚᱣᱟᱜ ᱪᱮᱛᱟᱱ ᱨᱮ ᱥᱚᱨᱫᱟᱨ ᱠᱮᱫᱮ ᱠᱷᱚᱱ ᱜᱮ ᱯᱨᱚᱵᱷᱩ ᱫᱚ ᱩᱱᱤ ᱢᱤᱥᱨᱤ ᱦᱚᱲᱟᱜ ᱚᱲᱟᱜ ᱨᱮ ᱵᱷᱚᱨᱟᱫ ᱛᱟᱭᱟ ᱡᱳᱥᱮᱯ ᱤᱭᱟᱹᱛᱮ, ᱟᱨ ᱯᱨᱚᱵᱷᱩᱣᱟᱜ ᱵᱷᱚᱨ ᱫᱚ ᱩᱱᱤ ᱛᱟᱦᱮᱸ ᱠᱟᱱ ᱛᱟᱭ ᱡᱚᱛᱚᱣᱟᱜ ᱪᱮᱛᱟᱱ ᱨᱮᱜᱮ ᱛᱟᱦᱮᱸ ᱠᱟᱱᱟ, ᱚᱲᱟᱜ ᱨᱮᱭᱟᱜ ᱜᱮ ᱪᱮᱫ ᱴᱟᱺᱰᱤ ᱨᱮᱭᱟᱜ ᱜᱮ ᱪᱮᱫ ᱟᱨ ᱩᱱᱤ ᱫᱚ ᱟᱡᱟᱜ ᱡᱚᱛᱚᱣᱟᱜ ᱡᱳᱥᱮᱯ ᱛᱤᱨᱮ ᱟᱞᱟᱭ ᱠᱮᱫᱟ, ᱟᱨ ᱩᱱᱤ ᱢᱮᱱᱟᱭ ᱛᱮ ᱟᱡᱟᱜ ᱡᱚᱢᱮᱫ ᱡᱚᱢᱟᱜ ᱪᱷᱟᱰᱟ ᱠᱟᱛᱮ ᱪᱮᱫ ᱫᱟᱱ ᱦᱚᱸ ᱵᱟᱝ ᱛᱟᱦᱮᱸ ᱠᱟᱱ ᱛᱟᱭᱟ᱾ ᱟᱨ ᱡᱳᱥᱮᱯ ᱫᱚ ᱨᱩᱯ ᱨᱮᱦᱚᱸ ᱟᱨ ᱧᱮᱞᱚᱜ ᱨᱮᱦᱚᱸ ᱢᱚᱡᱽ ᱜᱮᱭᱮ ᱛᱟᱦᱮᱸ ᱠᱟᱱᱟ᱾ ᱛᱚᱵᱮ ᱟᱵᱚ ᱱᱚᱰᱮ ᱵᱚᱱ ᱧᱮᱞ ᱤᱫᱤᱭᱮᱫᱟ ᱡᱮ ᱡᱳᱥᱮᱯ ᱚᱠᱟᱴᱟᱜ ᱫᱚ ᱟᱡ ᱩᱱᱟᱹᱜ ᱠᱚᱥᱴᱚ ᱡᱤᱭᱚᱱᱮ ᱧᱟᱢᱮᱫ ᱠᱟᱱ ᱛᱟᱦᱮᱸᱱ, ᱚᱠᱟ ᱫᱚ ᱚᱲᱟᱜ ᱠᱷᱚᱡ ᱠᱚ ᱟᱹᱠᱷᱨᱤᱧ ᱠᱮᱫᱮ ᱟᱡ ᱫᱟᱫᱟ ᱛᱟᱠᱚ, ᱢᱮᱱᱠᱷᱟᱱ ᱱᱚᱰᱮ ᱡᱳᱥᱮᱯ ᱫᱚ ᱫᱟᱭᱟᱭ ᱧᱟᱢ ᱮᱫᱟ ᱤᱥᱚᱨ ᱴᱷᱮᱡ ᱠᱷᱚᱡ, ᱟᱨ ᱤᱥᱚᱨ ᱱᱚᱡᱚᱨ ᱨᱮ ᱢᱚᱡᱟᱜ ᱜᱮ ᱱᱚᱣᱟ ᱫᱚ ᱦᱩᱭᱩᱜ ᱠᱟᱱᱟ ᱡᱮ ᱡᱳᱥᱮᱯ ᱱᱚᱰᱮ ᱤᱥᱚᱨ ᱵᱚᱛᱚᱨᱟᱱᱤᱡ ᱦᱚᱲ ᱠᱟᱱᱟᱭ᱾ ᱚᱱᱟᱛᱮ ᱡᱳᱥᱮᱯ ᱤᱭᱟᱹᱛᱮ ᱩᱱᱤ ᱚᱠᱚᱭᱴᱟᱜ ᱦᱚᱲ, ᱚᱠᱚᱭᱴᱟᱜ ᱱᱩᱭ ᱨᱟᱡᱟ, ᱩᱱᱤᱭᱟᱜ ᱚᱲᱟᱜ ᱦᱚᱸ ᱟᱭᱢᱟ ᱵᱷᱚᱨ ᱦᱩᱭᱩᱜ ᱠᱟᱱᱟ᱾ ᱩᱱᱤᱭᱟᱜ ᱡᱚᱛᱚ ᱚᱠᱟᱴᱟᱜ ᱫᱚ ᱡᱚᱛᱚᱣᱟᱜ ᱨᱮᱜᱮ ᱩᱱᱤ ᱫᱚ ᱵᱷᱚᱨᱮ ᱧᱟᱢ ᱮᱫᱟ᱾ ᱛᱚᱵᱮ ᱱᱚᱰᱮ ᱵᱚᱱ ᱧᱮᱞ ᱫᱟᱲᱮᱭᱟᱜ ᱠᱟᱱᱟ, ᱯᱨᱚᱵᱷᱩ ᱫᱚ ᱡᱳᱥᱮᱯ ᱛᱩᱞᱩᱡ ᱮ ᱛᱟᱦᱮᱸ ᱠᱟᱱᱟ, ᱟᱨ ᱡᱳᱥᱮᱯ ᱫᱚ ᱯᱨᱚᱵᱷᱩ ᱛᱤᱥ ᱦᱚᱸ ᱵᱟᱭ ᱦᱤᱲᱤᱧ ᱫᱤᱥᱟᱹ, ᱵᱟᱭ ᱵᱟᱹᱜᱤᱣᱟᱭ ᱠᱟᱱᱟ᱾ ᱩᱱᱤᱭᱟᱜ ᱜᱮ ᱥᱟᱱᱟ ᱠᱚᱭ ᱫᱤᱥᱟᱹᱭᱮᱫᱟ, ᱩᱱᱤᱭᱟᱜ ᱪᱮᱫ ᱞᱮᱠᱟ ᱥᱚᱢᱵᱚᱱᱫᱷ ᱡᱮ ᱤᱥᱚᱨ ᱵᱟᱵᱟᱣᱟᱜ ᱱᱚᱡᱚᱨ ᱨᱮ ᱢᱚᱡᱽ ᱛᱟᱦᱮᱱ, ᱚᱱᱟ ᱨᱮᱭᱟᱜ᱾ ᱢᱮᱱᱠᱷᱟᱱ ᱡᱳᱥᱮᱯᱟᱜ ᱱᱚᱰᱮ ᱵᱚᱱ ᱧᱮᱞ ᱫᱟᱲᱮᱭᱟᱜᱼᱟ ᱡᱮ ᱟᱹᱰᱤ ᱢᱟᱨᱟᱝ ᱵᱤᱰᱟᱹᱣ ᱦᱤᱡᱩᱜ ᱠᱟᱱᱟ᱾ ᱥᱚᱭᱛᱟᱱ ᱫᱚ ᱦᱤᱥᱠᱟᱹᱜ ᱠᱟᱱᱟ ᱱᱚᱰᱮ ᱡᱳᱥᱮᱯ ᱪᱮᱛᱟᱱ ᱨᱮ, ᱟᱨ ᱚᱱᱠᱟᱛᱮ ᱩᱱᱤ ᱡᱳᱥᱮᱯ ᱪᱮᱛᱟᱱ ᱨᱮ ᱢᱤᱫᱴᱮᱡ ᱟᱹᱰᱤ ᱢᱟᱨᱟᱝ ᱵᱤᱰᱟᱹᱣ ᱮ ᱦᱩᱭ ᱦᱚᱪᱚᱭᱮᱫᱟ᱾ ᱱᱚᱰᱮ ᱟᱵᱚᱱ ᱯᱟᱲᱦᱟᱣ ᱞᱮᱠᱷᱟᱱ ᱵᱚᱱ ᱧᱟᱢᱟ, ᱡᱮᱱᱮᱥᱤᱥ ᱚᱠᱟᱴᱟᱜ 39 ᱨᱮᱭᱟᱜ 7 ᱠᱷᱚᱡ 9 ᱠᱟᱹᱞᱤ ᱨᱮ ᱱᱚᱰᱮ ᱢᱮᱱᱫᱟ, ᱟᱨ ᱚᱱᱟ ᱠᱚ ᱛᱟᱭᱚᱢ ᱩᱱᱤ ᱨᱮᱱ ᱠᱤᱥᱟᱹᱬ ᱮᱨᱟ ᱫᱚ ᱡᱳᱥᱮᱯ ᱨᱮ ᱢᱮᱫ ᱞᱟᱜᱟᱣᱮᱱ ᱛᱟᱭᱟ, ᱟᱨᱮ ᱢᱮᱱ ᱠᱮᱫᱟ, "ᱫᱮᱞᱟ, ᱤᱧ ᱛᱩᱞᱩᱡ ᱜᱤᱛᱤᱡ ᱢᱮ᱾" ᱢᱮᱱᱠᱷᱟᱱ ᱩᱱᱤ ᱫᱚᱭ ᱵᱟᱭ ᱨᱮᱵᱮᱱ ᱞᱮᱱᱟ, ᱟᱨ ᱟᱡ ᱨᱮᱱ ᱠᱤᱥᱟᱹᱬ ᱮᱨᱟᱭ ᱢᱮᱛᱟᱫᱮᱭᱟ, "ᱧᱮᱞ ᱢᱮ, ᱠᱤᱥᱟᱹᱬᱤᱧ ᱫᱚ ᱤᱧ ᱢᱮᱱᱟᱹᱧ ᱛᱮ ᱚᱲᱟᱜ ᱨᱮᱭᱟᱜ ᱡᱟᱦᱟᱱᱟᱜ ᱨᱮᱭᱟᱜ ᱜᱮ ᱫᱟᱱ ᱵᱟᱹᱱᱩᱜ ᱛᱟᱭᱟ, ᱟᱨ ᱡᱚᱛᱚᱣᱟᱜ ᱤᱧ ᱛᱤᱨᱮ ᱡᱤᱢᱟᱹ ᱟᱠᱟᱫᱟ᱾ ᱩᱱᱤ ᱫᱚ ᱟᱡ ᱛᱮᱫ ᱦᱚᱸ ᱱᱚᱣᱟ ᱚᱲᱟᱜ ᱨᱮ ᱤᱧ ᱠᱷᱚᱱ ᱵᱟᱭ ᱢᱟᱨᱟᱝᱟ, ᱟᱨ ᱪᱮᱫ ᱦᱚᱸ ᱤᱧ ᱠᱷᱚᱱ ᱵᱟᱭ ᱥᱟᱵ ᱫᱚᱦᱚ ᱟᱠᱟᱣᱟᱱᱟ᱾ ᱟᱢ ᱪᱷᱟᱰᱟ ᱫᱚ ᱩᱱᱤ ᱨᱤᱱᱤᱡ ᱠᱟᱱ ᱛᱮᱭᱮᱢ᱾ ᱪᱤᱠᱟᱹᱛᱮ ᱮᱸᱰᱮᱠᱷᱟᱱ ᱱᱩᱱ ᱢᱟᱨᱟᱝ ᱫᱩᱥᱴᱟᱹᱢᱤ ᱨᱤᱠᱟᱹᱭᱟ ᱟᱨ ᱤᱥᱥᱚᱨ ᱨᱮᱭᱟᱜ ᱤᱧ ᱠᱟᱹᱭᱟ?" ᱛᱚᱵᱮ ᱱᱚᱰᱮ ᱡᱳᱥᱮᱯ ᱵᱚᱱ ᱧᱮᱞ ᱫᱟᱲᱮᱣᱟᱭ ᱠᱟᱱᱟ ᱡᱮ ᱡᱳᱥᱮᱯ ᱫᱚ ᱩᱱᱤ ᱚᱠᱚᱭᱴᱟᱜ ᱨᱟᱡᱟ ᱡᱳᱥᱮᱯ ᱡᱚᱛᱚᱣᱟᱜ ᱤᱭᱟᱹ ᱟᱞᱟᱭ ᱫᱮᱭᱟ ᱡᱮ, "ᱢᱟ, ᱟᱢ ᱱᱚᱣᱟ ᱠᱚ ᱪᱟᱞᱟᱣ ᱢᱮ᱾" ᱟᱨ ᱩᱱᱟᱹᱜ ᱵᱤᱥᱣᱟᱹᱥ ᱩᱱᱤ ᱡᱳᱥᱮᱯ ᱪᱮᱛᱟᱱ ᱨᱮ ᱦᱩᱭᱮᱱ ᱛᱟᱭᱟ, ᱪᱮᱫᱟᱜ ᱡᱮ ᱩᱱᱤ ᱦᱚᱲ ᱫᱚᱭ ᱵᱟᱲᱟᱭ ᱠᱟᱱ ᱛᱟᱦᱮᱱᱟ ᱡᱮ ᱡᱳᱥᱮᱯ ᱛᱩᱞᱩᱡ ᱪᱤᱠᱟ ᱤᱥᱥᱚᱨ ᱫᱚ ᱢᱮᱱᱟᱭᱟ ᱟᱨ ᱡᱚᱛᱚᱣᱟᱜ ᱠᱟᱹᱢᱤ ᱨᱮᱜᱮ ᱡᱚ ᱵᱟᱦᱟᱜ ᱠᱟᱱ ᱛᱟᱭᱟ᱾ ᱢᱮᱱᱠᱷᱟᱱ ᱱᱚᱰᱮ ᱩᱱᱤ ᱨᱟᱡᱟ ᱨᱮᱱ ᱚᱠᱚᱭᱴᱟᱜ ᱫᱚ ᱮᱨᱟ, ᱱᱚᱰᱮ ᱵᱚᱱ ᱧᱮᱞᱮ ᱠᱟᱱᱟ ᱡᱮ ᱩᱱᱤ ᱫᱚ ᱢᱤᱫᱴᱮᱡ ᱡᱳᱥᱮᱯ ᱚᱱᱠᱟ ᱡᱳᱨ ᱡᱚᱵᱚᱥᱛᱤ ᱫᱮᱭᱟ, ᱟᱨ ᱚᱱᱠᱟᱛᱮ ᱡᱳᱥᱮᱯ ᱫᱚ ᱱᱚᱣᱟ ᱵᱤᱰᱟᱹᱣ ᱠᱷᱚᱱ ᱪᱤᱠᱟᱹᱜ ᱠᱟᱱᱟ, ᱮᱱᱦᱚᱸ ᱩᱱᱤ ᱫᱚᱭ ᱵᱟᱧᱪᱟᱣ ᱠᱟᱱᱟ᱾ ᱟᱨ ᱩᱱᱤ ᱢᱮᱱᱫᱟ ᱡᱮ, ᱤᱥᱥᱚᱨ ᱫᱚ ᱪᱤᱠᱟ ᱧᱮᱧᱮᱞ ᱠᱟᱱᱟᱭ᱾ ᱡᱳᱥᱮᱯ ᱫᱚ ᱤᱱᱟᱹ ᱵᱤᱥᱣᱟᱹᱥ ᱢᱮᱱᱟᱜ ᱛᱟᱭᱟ ᱡᱮ ᱵᱟᱹᱲᱤᱡᱟᱜ ᱫᱚ ᱤᱥᱥᱚᱨᱟᱜ ᱱᱚᱡᱚᱨ ᱨᱮᱫᱚ ᱛᱤᱥ ᱦᱚᱸ ᱵᱟᱹᱧ ᱠᱟᱹᱢᱤᱭᱟ᱾ ᱟᱨ ᱚᱱᱠᱟ ᱛᱮᱜᱮ ᱡᱳᱥᱮᱯ ᱫᱚ ᱟᱨᱦᱚᱸ ᱟᱭᱢᱟ ᱫᱟᱭᱟᱭ ᱧᱟᱢ ᱤᱫᱤᱭᱮᱫᱟ ᱱᱚᱝᱠᱟᱛᱮ᱾ ᱟᱨ ᱩᱱᱤ ᱫᱚ ᱱᱚᱰᱮ ᱵᱚᱱ ᱧᱮᱞ ᱫᱟᱲᱮᱭᱟᱜᱼᱟ, ᱢᱚᱱᱛᱨᱤ ᱦᱩᱭᱩᱜ ᱠᱟᱱᱟ ᱡᱳᱥᱮᱯ᱾ ᱟᱨ ᱚᱱᱠᱟᱛᱮ ᱩᱱᱤ ᱫᱚ ᱚᱠᱟᱴᱟᱜ ᱞᱟᱦᱟ ᱚᱠᱟ ᱜᱩᱞᱟᱢ ᱮ ᱛᱟᱦᱮᱸ ᱠᱟᱱᱟ, ᱚᱱᱟ ᱜᱩᱞᱟᱢ ᱠᱷᱚᱱ ᱫᱚ ᱱᱤᱛᱚᱜ ᱫᱚ ᱟᱡ ᱨᱟᱡᱽ ᱡᱤᱵᱚᱱᱮ ᱵᱤᱛᱟᱹᱣ ᱮᱫᱟ᱾ ᱚᱱᱟ ᱛᱮᱜᱮ ᱵᱟᱭᱵᱮᱞ ᱨᱮ ᱟᱵᱚ ᱵᱚᱱ ᱧᱟᱢᱟ ᱡᱮ ᱤᱥᱥᱚᱨᱟᱜ ᱦᱩᱠᱩᱢ ᱞᱮᱠᱟᱢ ᱪᱟᱞᱟᱜ ᱠᱷᱟᱡ ᱫᱚ ᱟᱢ ᱫᱚ ᱤᱥᱥᱚᱨ ᱫᱚ ᱪᱮᱫ ᱵᱮᱱᱟᱣ ᱢᱮᱭᱟ? ᱵᱚᱦᱚᱜ ᱵᱮᱱᱟᱣ ᱢᱮᱭᱟ, ᱪᱷᱟᱲᱵᱚᱞ ᱫᱚ ᱵᱟᱝ᱾ ᱟᱨ ᱚᱱᱟ ᱛᱮᱜᱮ ᱡᱳᱥᱮᱯ ᱱᱚᱰᱮ ᱵᱚᱱ ᱧᱮᱞ ᱫᱟᱲᱮᱣᱟᱭ ᱠᱟᱱᱟ ᱡᱮ ᱤᱥᱥᱚᱨᱟᱜ ᱫᱟᱭᱟ ᱧᱟᱢ ᱠᱟᱫ ᱛᱮ ᱟᱨ ᱟᱭᱢᱟ ᱟᱹᱠᱤᱞ ᱛᱮ, ᱤᱥᱥᱚᱨᱟᱜ ᱟᱹᱠᱤᱞ ᱨᱮ ᱩᱱᱤ ᱫᱚ ᱢᱟᱨᱟᱝ ᱜᱮᱛᱮ ᱚᱱᱟᱛᱮ ᱱᱚᱣᱟ ᱯᱚᱫ ᱮ ᱧᱟᱢ ᱮᱫᱟ᱾ ᱟᱨ ᱤᱥᱥᱚᱨ ᱱᱚᱡᱚᱨ ᱨᱮᱜᱮ ᱩᱱᱤ ᱫᱚ ᱟᱹᱰᱤ ᱟᱭᱢᱟ ᱫᱟᱭᱟ ᱢᱮᱱᱟᱜ ᱛᱟᱭᱟ᱾ ᱟᱨ ᱱᱚᱰᱮ ᱞᱟᱦᱟ ᱥᱮᱫ ᱵᱚᱱ ᱯᱟᱲᱦᱟᱣ ᱤᱫᱤᱭᱟ, ᱯᱟᱹᱦᱤᱞ ᱥᱟᱢᱩᱭᱮᱞ 16 ᱨᱮᱭᱟᱜ 7 ᱨᱮ᱾ ᱢᱮᱱᱠᱷᱟᱱ ᱯᱨᱚᱵᱷᱩ ᱫᱚ ᱥᱟᱢᱩᱭᱮᱞᱮ ᱢᱮᱛᱟᱫᱮᱭᱟ, "ᱩᱱᱤᱭᱟᱜ ᱨᱩᱯ ᱟᱨ ᱩᱱᱤᱭᱟᱜ ᱦᱚᱲᱢᱚ ᱨᱮᱭᱟᱜ ᱩᱥᱩᱞ ᱛᱮᱫ ᱫᱚ ᱟᱞᱚᱢ ᱵᱮᱸᱜᱮᱫᱟᱜ ᱛᱟᱭᱟ, ᱮᱱᱛᱮ ᱩᱱᱤ ᱫᱚᱧ ᱱᱤᱦᱟᱹᱛ ᱜᱤᱰᱤ ᱟᱠᱟᱫᱮᱭᱟ᱾ ᱮᱱᱛᱮ ᱯᱨᱚᱵᱷᱩ ᱫᱚ ᱢᱟᱱᱣᱟ ᱠᱚ ᱵᱮᱸᱜᱮᱫᱟᱜ ᱠᱟᱱᱟᱜ ᱫᱚ ᱵᱟᱭ ᱵᱮᱸᱜᱮᱫᱟᱜ ᱠᱟᱱᱟ᱾" ᱱᱚᱰᱮ ᱟᱵᱚ ᱵᱚᱱ ᱧᱮᱞ ᱫᱟᱲᱮᱭᱟᱜ ᱠᱟᱱᱟ ᱡᱮ ᱚᱠᱚᱭ ᱫᱚ ᱫᱟᱣᱩᱫ, ᱱᱚᱰᱮ ᱤᱥᱥᱚᱨ ᱵᱟᱭ ᱢᱮᱛᱟᱭ ᱠᱟᱱᱟ, ᱚᱠᱚᱭ ᱫᱚ ᱩᱱᱤ ᱥᱟᱩᱞ ᱩᱥᱩᱞ ᱟᱨ ᱧᱮᱞᱚᱜ ᱛᱮ ᱪᱮᱫᱠᱟ ᱚᱱᱟ, ᱢᱮᱱᱠᱷᱟᱱ ᱱᱚᱰᱮ ᱤᱥᱥᱚᱨ ᱵᱟ ᱩᱱᱤ ᱢᱮᱛᱟᱭᱟ, ᱩᱱᱤᱭᱟᱜ ᱩᱥᱩᱞ ᱥᱮ ᱩᱱᱤᱭᱟᱜ ᱡᱚᱛᱚᱣᱟᱜ ᱫᱚ ᱟᱞᱚᱢ ᱧᱮᱞᱟ, ᱪᱮᱫᱟᱜ ᱡᱮ ᱩᱱᱤ ᱤᱥᱥᱚᱨ ᱫᱚᱭ ᱢᱮᱱᱫᱟ ᱩᱱᱤ ᱫᱚᱧ ᱱᱤᱦᱟᱹᱛ ᱠᱮᱫᱮᱭᱟ᱾ ᱟᱨ ᱤᱥᱥᱚᱨ ᱜᱮ ᱚᱱᱟ ᱫᱚ ᱟᱵᱚ ᱚᱱᱛᱚᱨ ᱵᱟᱰᱟᱭᱤᱡ ᱟᱨ ᱚᱱᱛᱚᱨ ᱯᱟᱲᱦᱟᱣᱤᱡ ᱤᱥᱥᱚᱨ ᱠᱟᱱᱟᱭ᱾ ᱟᱨ ᱩᱱᱤ ᱫᱚ ᱤᱥᱥᱚᱨ ᱫᱚ ᱦᱚᱲᱟᱜ ᱪᱮᱦᱨᱟ ᱫᱚ ᱵᱟᱭ ᱧᱮᱞ ᱮᱫᱟ᱾ ᱟᱨ ᱩᱱᱤ ᱫᱚ ᱪᱤᱠᱟ ᱢᱤᱫᱴᱮᱡ ᱤᱥᱥᱚᱨᱟᱜ ᱱᱚᱡᱚᱨ ᱨᱮ ᱩᱱᱤ ᱚᱠᱟᱴᱟᱜ ᱤᱥᱥᱚᱨ ᱩᱱᱤ ᱱᱚᱡᱚᱨ ᱨᱮ ᱛᱤᱱᱟᱹᱜ ᱢᱚᱡᱽ ᱮ ᱠᱟᱹᱢᱤᱭᱮᱫ ᱠᱟᱱ, ᱚᱱᱟ ᱩᱱᱤ ᱫᱚ ᱧᱮᱞ ᱥᱟᱱᱟᱭᱮᱫᱮᱭᱟ᱾ ᱟᱨ ᱟᱵᱚ ᱛᱮᱦᱮᱧ ᱵᱚᱱ ᱧᱮᱞ ᱫᱟᱲᱮᱭᱟᱜ ᱠᱟᱱᱟ, ᱟᱭᱢᱟ ᱦᱚᱲ ᱫᱚ ᱪᱤᱠᱟ ᱨᱩᱯ ᱫᱚ ᱵᱟᱠᱚ ᱧᱮᱞᱟ, ᱩᱱᱠᱩ ᱫᱚ ᱪᱮᱫ ᱠᱚ ᱢᱮᱱᱟ, ᱜᱩᱱ ᱪᱚᱞᱚᱱ᱾ ᱡᱟᱦᱟᱸ ᱨᱮᱜᱮ ᱵᱚᱱ ᱧᱮᱞᱟ ᱡᱮ ᱟᱵᱚ ᱢᱮᱱᱟ ᱟᱹᱰᱤ ᱢᱚᱡᱽ ᱜᱩᱱ ᱪᱚᱞᱚᱱ ᱛᱟᱭ, ᱟᱹᱰᱤ ᱢᱚᱡᱽ ᱨᱚᱲ ᱞᱟᱸᱫᱟ ᱛᱟᱭ, ᱪᱮᱫᱟᱜ ᱡᱮ ᱱᱩᱭ ᱫᱚ ᱟᱹᱰᱤ ᱢᱚᱡᱽ ᱜᱮ ᱪᱚᱞᱚᱱ ᱠᱟᱱ ᱛᱟᱭᱟ᱾ ᱟᱨ ᱱᱚᱣᱟ ᱜᱩᱱ ᱪᱚᱞᱚᱱ ᱛᱮᱜᱮ ᱟᱵᱚ ᱫᱚ ᱛᱮᱦᱮᱧ ᱢᱟᱱᱣᱟ ᱠᱚ ᱯᱟᱲᱦᱟᱣ ᱵᱚᱱᱟ᱾ ᱟᱭᱢᱟ ᱞᱮᱠᱟᱱᱟᱜ ᱟᱵᱚᱣᱟᱜ ᱠᱟᱹᱢᱤ ᱠᱤᱥᱱᱤ ᱚᱠᱟᱴᱟᱜ ᱢᱮᱱᱟᱜ ᱛᱟᱵᱚᱱ, ᱚᱱᱟ ᱛᱮᱜᱮ ᱦᱚᱲ ᱠᱚ ᱵᱟᱲᱟᱭ ᱵᱚᱱᱟ ᱡᱮ ᱟᱵᱚ ᱫᱚ ᱤᱥᱥᱚᱨ ᱨᱮᱱ ᱦᱚᱲ ᱠᱟᱱᱟ ᱵᱚᱱ᱾ ᱟᱨ ᱚᱱᱠᱟ ᱛᱮᱜᱮ ᱟᱵᱚ ᱛᱮᱦᱮᱧ ᱢᱮᱛᱟ ᱵᱚᱱ ᱠᱟᱱᱟ ᱡᱮ ᱯᱟᱣᱩᱞ ᱟᱯᱚᱥᱛᱚᱞᱟᱜ ᱪᱤᱴᱷᱤ ᱨᱮ ᱞᱟᱹᱭ ᱵᱚᱱ ᱠᱟᱱᱟ ᱡᱮ ᱟᱯᱮ ᱫᱚ ᱦᱚᱲ ᱠᱚᱨᱮᱱ ᱪᱤᱞᱤ ᱠᱟᱱᱟ ᱯᱮ? ᱪᱤᱴᱷᱤ ᱠᱚ ᱠᱟᱱᱟ ᱯᱮ᱾ ᱦᱚᱲ ᱫᱚ ᱟᱯᱮ ᱠᱚ ᱯᱟᱲᱦᱟᱣ ᱯᱮᱭᱟ ᱟᱨ ᱚᱱᱠᱟᱛᱮ ᱯᱨᱚᱵᱷᱩᱣᱟᱜ ᱫᱩᱞᱟᱹᱲ ᱥᱚᱫᱚᱨ ᱠᱚᱣᱟ ᱟᱯᱮ ᱨᱮ, ᱟᱨ ᱚᱱᱠᱟᱛᱮ ᱩᱱᱠᱩ ᱫᱚ ᱤᱥᱥᱚᱨᱟᱜ ᱱᱚᱡᱚᱨ ᱨᱮ ᱫᱟᱭᱟ ᱠᱚ ᱧᱟᱢᱟ ᱟᱨ ᱠᱚ ᱵᱟᱧᱪᱟᱣᱟ᱾ ᱟᱨ ᱛᱮᱦᱮᱧ ᱵᱚᱱ ᱧᱮᱞ ᱫᱟᱲᱮᱭᱟᱜ ᱠᱟᱱᱟ ᱡᱮ ᱱᱚᱰᱮ ᱚᱠᱟᱴᱟᱜ ᱫᱚ ᱡᱳᱥᱮᱯᱟᱜ ᱠᱟᱹᱦᱱᱤ, ᱛᱮᱦᱮᱧ ᱡᱩᱫᱤ ᱟᱵᱚ ᱡᱳᱥᱮᱯᱟᱜ ᱡᱟᱭᱜᱟ ᱨᱮᱵᱚᱱ ᱛᱟᱦᱮᱸ ᱞᱮᱱᱠᱷᱟᱡ ᱟᱵᱚ ᱪᱮᱫ ᱵᱚᱱ ᱪᱤᱠᱟ ᱠᱮᱭᱟ? ᱚᱱᱟᱛᱮ ᱡᱟᱣᱜᱮ ᱟᱵᱚ ᱫᱚ ᱪᱤᱠᱟ ᱠᱚᱭ ᱡᱚᱝ ᱚᱱᱠᱟᱭ ᱛᱟᱦᱮᱱ ᱡᱟᱹᱨᱩᱲᱟ᱾ ᱛᱤᱨᱮ ᱡᱤᱥᱩ ᱢᱟᱹᱥᱤ ᱱᱚᱣᱟ ᱫᱷᱟᱹᱨᱛᱤ ᱯᱩᱨᱤ ᱨᱮ ᱛᱟᱦᱮᱸ ᱠᱟᱱ, ᱩᱱ ᱥᱚᱢᱚᱭ ᱢᱮᱱ ᱞᱮᱫᱟ ᱡᱮ ᱠᱚᱭ ᱡᱚᱝ ᱯᱮ, ᱡᱮᱢᱚᱱ ᱵᱤᱰᱟᱹᱣ ᱨᱮ ᱟᱞᱚ ᱯᱮ ᱯᱟᱲᱟᱜ᱾ ᱚᱱᱟᱛᱮ ᱟᱵᱚ ᱫᱚ ᱢᱤᱫ ᱛᱟᱞᱟ ᱠᱚᱭ ᱡᱚᱝ ᱛᱮᱜᱮ ᱛᱟᱦᱮᱸ ᱤᱫᱤᱜ ᱡᱟᱹᱨᱩᱲ ᱛᱟᱵᱚᱱᱟ᱾ ᱟᱨ ᱤᱥᱚᱨ ᱵᱟᱵᱟ ᱫᱚ ᱡᱟᱹᱨᱩᱲ ᱟᱵᱚ ᱩᱱᱤ ᱴᱷᱮᱱ ᱵᱚᱱ ᱠᱚᱭ ᱡᱚᱝ ᱠᱷᱟᱡ ᱫᱚ ᱤᱥᱚᱨ ᱵᱟᱵᱟ ᱟᱵᱚ ᱡᱟᱹᱨᱩᱲ ᱫᱟᱭᱟ ᱟᱨᱮ ᱢᱟᱭᱟ ᱵᱚᱱᱟ᱾ ᱟᱨ ᱟᱵᱚ ᱱᱚᱰᱮ ᱵᱚᱱ ᱧᱮᱞᱟ ᱡᱮ ᱱᱚᱣᱟ ᱚᱠᱟᱴᱟᱜ ᱫᱚ ᱜᱩᱱ ᱪᱚᱞᱚᱱ ᱜᱮ ᱱᱚᱣᱟ ᱥᱮᱨᱢᱟ ᱨᱟᱡᱽ ᱵᱚᱱ ᱤᱫᱤ ᱫᱟᱲᱮᱭᱟᱜᱼᱟ᱾ ᱟᱨ ᱟᱵᱚ ᱟᱨᱦᱚᱸ ᱞᱟᱦᱟ ᱥᱮᱫ ᱵᱚᱱ ᱧᱮᱞᱟ, ᱢᱟᱛᱷᱟᱭ ᱚᱞ ᱟᱠᱟᱫ ᱪᱤᱴᱷᱤ 5 ᱨᱮᱭᱟᱜ 43 ᱠᱷᱚᱱ 48 ᱱᱚᱰᱮᱧ ᱯᱟᱲᱦᱟᱣ ᱟᱸᱡᱚᱢ ᱵᱚᱱᱟ᱾ ᱱᱚᱰᱮ ᱱᱚᱝᱠᱟᱭ ᱢᱮᱱᱫᱟ, ᱵᱟᱹᱭᱨᱤ ᱦᱚᱸ ᱫᱩᱞᱟᱹᱲ ᱠᱚ ᱨᱮᱭᱟᱝ᱾ ᱛᱮᱦᱮᱧ ᱟᱵᱚ ᱵᱟᱹᱭᱨᱤ ᱠᱚ ᱫᱩᱞᱟᱹᱲ ᱠᱚ ᱨᱮᱭᱟᱝ ᱱᱚᱰᱮ ᱪᱮᱫ ᱵᱚᱱ ᱠᱟᱱᱟ? ᱟᱸᱡᱚᱢ ᱟᱠᱟᱫᱟ ᱯᱮ ᱨᱚᱲ ᱞᱮᱱᱟ ᱢᱮᱱᱛᱮ, ᱟᱢ ᱟᱰᱮ ᱯᱟᱥᱮ ᱨᱮᱱ ᱦᱚᱲᱮᱢ ᱫᱩᱞᱟᱹᱲᱮᱭᱟ ᱟᱨ ᱟᱢᱨᱮᱱ ᱵᱟᱹᱭᱨᱤᱢ ᱠᱩᱨᱩᱫᱟᱭᱟ᱾ ᱢᱮᱱᱠᱷᱟᱱ ᱤᱧᱤᱧ ᱢᱮᱛᱟᱯᱮ ᱠᱟᱱᱟ, ᱟᱯᱮᱨᱮᱱ ᱵᱟᱹᱭᱨᱤ ᱠᱚ ᱫᱩᱞᱟᱹᱲ ᱠᱚᱯᱮ ᱟᱨ ᱟᱯᱮ ᱠᱷᱮᱛ ᱠᱚ ᱠᱚᱭ ᱟᱠᱚ ᱯᱮ, ᱡᱮᱢᱚᱱ ᱥᱮᱨᱢᱟ ᱨᱮ ᱢᱮᱱᱟᱭ ᱟᱯᱮᱨᱮᱱ ᱵᱟᱵᱟ ᱨᱮᱱ ᱦᱚᱯᱚᱱ ᱠᱚᱯᱮ ᱦᱩᱭᱩᱜ᱾ ᱮᱱᱛᱮ ᱩᱱᱤ ᱫᱚ ᱟᱡ ᱨᱮᱱ ᱥᱤᱧ ᱪᱟᱸᱫᱚ ᱵᱟᱹᱲᱤᱡ ᱟᱨ ᱵᱩᱜᱤ ᱠᱚ ᱪᱮᱛᱟᱱ ᱨᱮᱭ ᱨᱟᱠᱟᱵ ᱚᱪᱚᱭᱮᱫᱟ ᱟᱨ ᱫᱷᱚᱨᱚᱢ ᱠᱚ ᱟᱨ ᱵᱮᱫᱷᱚᱨᱚᱢ ᱠᱚ ᱫᱟᱜ ᱟᱠᱚ ᱠᱟᱱᱟ᱾ ᱮᱱᱛᱮ ᱟᱯᱮ ᱫᱩᱞᱟᱹᱲ ᱠᱚ ᱜᱮᱯᱮ ᱫᱩᱞᱟᱹᱲᱮᱫ ᱠᱚ ᱠᱷᱟᱱ ᱪᱮᱫ ᱠᱩᱲᱟᱹᱭ ᱢᱮᱱᱟᱜ ᱛᱟᱯᱮᱭᱟ? ᱢᱟᱹᱥᱩᱞ ᱩᱴᱷᱟᱹᱣ ᱠᱚ ᱦᱚᱸ ᱪᱮᱫ ᱵᱟᱠᱚ ᱚᱱᱠᱟᱭᱮᱫᱟ? ᱟᱨ ᱟᱯᱮᱨᱮᱱ ᱵᱚᱭᱦᱟ ᱠᱚ ᱢᱚᱛᱚ ᱜᱮᱯᱮ ᱡᱚᱦᱟᱨ ᱟᱠᱚ ᱠᱷᱟᱱ ᱚᱠᱟᱴᱟᱜ ᱥᱚᱨᱚᱥ ᱯᱮ ᱪᱤᱠᱟᱹᱭᱮᱫᱟ? ᱵᱚᱸᱜᱟᱱ ᱦᱚᱲ ᱠᱚ ᱦᱚᱸ ᱪᱮᱫ ᱵᱟᱠᱚ ᱚᱱᱠᱟᱭᱮᱫᱟ? ᱚᱱᱟ ᱤᱭᱟᱹᱛᱮ ᱥᱟᱹᱵᱤᱫ ᱦᱩᱭᱩᱜ ᱯᱮ, ᱪᱮᱫ ᱞᱮᱠᱟ ᱟᱯᱮᱨᱮᱱ ᱥᱮᱨᱢᱟ ᱵᱟᱵᱟᱭ ᱥᱟᱹᱵᱤᱫ ᱜᱮ᱾ ᱱᱚᱰᱮ ᱟᱵᱚ ᱵᱚᱱ ᱧᱮᱞ ᱫᱟᱲᱮᱭᱟᱜ ᱠᱟᱱᱟ, ᱡᱮᱞᱮᱠᱟ ᱚᱱᱮ ᱮᱱᱟᱱ ᱨᱮᱵᱚᱱ ᱯᱟᱲᱦᱟᱣ ᱠᱮᱫ ᱞᱮᱠᱟ, ᱡᱳᱥᱮᱯᱷᱟᱜ ᱠᱟᱹᱦᱱᱤ ᱨᱮ ᱩᱱᱤ ᱫᱚ ᱪᱤᱠᱟ ᱟᱡ ᱫᱟᱫᱟ ᱛᱟᱠᱚ ᱟᱭᱢᱟ ᱠᱚ ᱥᱟᱱᱛᱟᱣ ᱫᱮ ᱠᱟᱱ ᱛᱟᱦᱮᱱᱟ, ᱢᱮᱱᱠᱷᱟᱱ ᱩᱱᱤ ᱮᱱᱦᱚᱸ ᱪᱤᱠᱟ ᱩᱱᱠᱩ ᱫᱟᱭᱟᱣᱟᱫ ᱠᱚᱣᱟ ᱟᱨ ᱚᱱᱠᱟᱛᱮ ᱩᱱᱤ ᱡᱟᱦᱟᱱᱟᱜ ᱵᱟᱭ ᱪᱤᱠᱟᱹ ᱞᱮᱫᱟ᱾ ᱟᱨ ᱚᱱᱠᱟᱜᱮ ᱛᱤᱦᱤᱧ ᱟᱵᱚ ᱪᱤᱠᱟ ᱫᱷᱟᱹᱨᱛᱤ ᱨᱮᱱ ᱢᱟᱱᱣᱟ ᱠᱚ ᱟᱵᱚ ᱤᱥᱥᱚᱨ ᱵᱚᱱ ᱵᱟᱲᱟᱭ ᱠᱮᱫᱮ ᱟᱨ ᱤᱥᱥᱚᱨᱟᱜ ᱜᱩᱦᱟ ᱵᱚᱱ ᱮᱢᱮᱫ ᱠᱟᱱ, ᱛᱚ ᱢᱟᱱᱣᱟ ᱠᱚᱫᱚ ᱵᱟᱠᱚ ᱠᱩᱥᱤᱭᱟᱜᱼᱟ ᱱᱚᱣᱟ ᱠᱚ ᱠᱟᱛᱷᱟ ᱫᱚ᱾ ᱢᱮᱱᱠᱷᱟᱱ ᱟᱵᱚ ᱫᱚ ᱤᱱᱟᱹ ᱵᱚᱱ ᱠᱩᱥᱤᱭᱟᱜᱼᱟ ᱡᱮ ᱪᱮᱫᱟᱜ ᱡᱮ ᱤᱥᱥᱚᱨ ᱵᱟᱵᱟ ᱫᱚ ᱟᱵᱚ ᱵᱷᱚᱨ ᱟᱵᱚᱱ ᱠᱟᱱᱟ᱾ ᱟᱵᱚ ᱡᱟᱦᱟᱸ ᱛᱤᱱᱟᱹᱜ ᱟᱵᱚ ᱨᱮᱭᱟᱜ ᱠᱚ ᱵᱟᱹᱲᱤᱡ ᱠᱚ ᱨᱚᱲ ᱥᱮ ᱟᱵᱚ ᱠᱚ ᱦᱮᱱᱚᱥᱛᱟ ᱵᱚᱱ ᱥᱮ ᱠᱚ ᱥᱟᱱᱛᱟᱣ ᱵᱚᱱ, ᱮᱱᱦᱚᱸ ᱟᱵᱚ ᱫᱚ ᱪᱤᱠᱟ ᱩᱱᱠᱩ ᱵᱚᱱ ᱵᱷᱚᱨ ᱟᱠᱚᱣᱟ᱾ ᱟᱨ ᱚᱱᱠᱟᱛᱮ ᱪᱮᱫ ᱵᱚᱱ ᱪᱤᱠᱟᱹᱭᱮᱫᱟ? ᱚᱠᱚᱭ ᱟᱢ ᱠᱚ ᱥᱟᱱᱛᱟᱣᱮᱫ ᱢᱮ, ᱩᱱᱠᱩ ᱫᱚ ᱟᱢ ᱩᱱᱠᱩᱣᱟᱜ ᱵᱚᱦᱚᱜ ᱨᱮ ᱪᱤᱠᱟ ᱟᱝᱜᱽᱨᱟᱢ ᱯᱩᱸᱡᱤᱭᱮᱫᱟ᱾ ᱟᱨ ᱤᱥᱥᱚᱨ ᱵᱟᱵᱟ ᱫᱚ ᱱᱚᱣᱟ ᱨᱮᱭᱟᱜ ᱪᱤᱠᱟᱹᱭᱟ? ᱩᱱᱠᱩᱭ ᱵᱩᱡᱷᱟᱹᱣ ᱦᱚᱪᱚ ᱠᱚᱣᱟ ᱢᱚᱡᱽ ᱛᱮ᱾ ᱢᱮᱱᱠᱷᱟᱱ ᱛᱤᱦᱤᱧ ᱟᱵᱚᱭ ᱵᱩᱡᱷᱟᱹᱣ ᱵᱚᱱᱟ ᱵᱟᱹᱭᱨᱤ ᱠᱚ ᱫᱩᱞᱟᱹᱲ᱾ ᱦᱩᱭ ᱫᱟᱲᱮᱭᱟᱜ ᱠᱷᱟᱱ ᱩᱱᱤ ᱵᱟᱹᱭᱨᱤ ᱪᱤᱠᱟ ᱟᱢ ᱚᱠᱚᱭᱴᱟᱜ ᱟᱢ ᱥᱚᱸᱜᱮ ᱞᱟᱹᱲᱦᱟᱹᱭ ᱡᱷᱚᱜᱽᱲᱟ, ᱩᱱᱤ ᱵᱟᱹᱭᱨᱤ ᱦᱚᱸ ᱪᱤᱠᱟ ᱫᱩᱞᱟᱹᱲᱮᱢ᱾ ᱟᱵᱚ ᱟᱭᱢᱟ ᱥᱚᱢᱚᱭ ᱵᱚᱱ ᱧᱮᱞᱟ ᱡᱮ ᱵᱟᱹᱭᱨᱤ ᱠᱚ ᱪᱤᱠᱟ ᱫᱟᱜ ᱥᱚᱢᱚᱭ ᱫᱟᱜ ᱦᱚᱸ ᱵᱟᱠᱚ ᱮᱢᱟ ᱠᱚᱣᱟ ᱪᱮᱫ ᱠᱚ, ᱢᱮᱱᱠᱷᱟᱱ ᱱᱚᱰᱮ ᱟᱵᱚ ᱱᱚᱣᱟ ᱦᱩᱫᱤᱥ ᱡᱮ ᱫᱟᱜ ᱡᱚᱢ ᱧᱩ ᱡᱚᱛᱚ ᱵᱟᱹᱭᱨᱤ ᱠᱚ ᱮᱢᱟ ᱠᱚ ᱡᱟᱹᱨᱩᱲ ᱛᱟᱵᱚᱱᱟ᱾ ᱪᱮᱫᱟᱜ ᱡᱮ ᱤᱥᱚᱨ ᱵᱟ ᱟᱵᱚᱭ ᱢᱮᱛᱟ ᱵᱚᱱᱟ ᱵᱟᱹᱭᱨᱤ ᱠᱚ ᱫᱩᱞᱟᱹᱲ ᱨᱮ᱾ ᱡᱤᱥᱩ ᱢᱟᱹᱥᱤ ᱪᱮᱫ ᱞᱮᱠᱟ ᱱᱚᱣᱟ ᱫᱷᱟᱹᱨᱛᱤ ᱯᱩᱨᱤ ᱨᱮᱠᱚ ᱥᱟᱱᱛᱟᱣ ᱫᱮ ᱠᱟᱱ ᱛᱟᱦᱮᱱ, ᱩᱱᱤ ᱫᱚ ᱞᱮᱠᱟ ᱠᱩᱨᱩᱥ ᱨᱮ ᱞᱟᱦᱟᱨᱮ ᱟᱭᱢᱟ ᱠᱚ ᱪᱤᱨᱱᱟᱹᱣ ᱠᱮᱫᱮ ᱠᱚ, ᱛᱷᱩ ᱫᱮᱭᱟ ᱠᱚ, ᱥᱤᱲᱚᱠ ᱫᱮᱭᱟ ᱠᱚ, ᱮᱱᱦᱚᱸ ᱩᱱᱤ ᱵᱟᱭ ᱢᱮᱱ ᱞᱮᱫᱟ ᱡᱟᱦᱟᱱᱟᱜ ᱜᱮ᱾ ᱢᱤᱫᱴᱮᱡ ᱩᱱᱤ ᱫᱚ ᱵᱚᱱ ᱧᱮᱞ ᱫᱟᱲᱮ ᱠᱚᱣᱟ ᱵᱷᱤᱰᱤ ᱞᱮᱠᱟ, ᱩᱱᱤ ᱫᱚ ᱪᱩᱯᱪᱟᱯ ᱵᱷᱤᱰᱤ ᱞᱮᱠᱟ ᱩᱱᱤ ᱫᱚᱭ ᱛᱟᱦᱮᱸ ᱤᱫᱤᱭᱮᱱᱟ᱾ ᱛᱚᱵᱮ ᱟᱵᱚᱣᱟᱜ ᱢᱚᱱ ᱨᱮᱦᱚᱸ ᱛᱮᱦᱮᱧ ᱟᱨ ᱟᱵᱚᱣᱟᱜ ᱡᱤᱭᱚᱱ ᱨᱮ ᱱᱚᱣᱟ ᱦᱩᱭᱩᱜ ᱡᱟᱹᱨᱩᱲᱟ ᱡᱮ ᱵᱟᱹᱭᱨᱤ ᱠᱚ ᱫᱩᱞᱟᱹᱲ ᱠᱚ ᱡᱟᱹᱨᱩᱲ ᱛᱟᱵᱚᱱᱟ᱾ ᱪᱮᱫ ᱤᱫᱤᱭᱮᱫ ᱠᱟᱱᱟ ᱵᱚᱱ, ᱤᱥᱥᱚᱨ ᱥᱟᱶᱛᱮ ᱟᱵᱚᱣᱟᱜ ᱥᱚᱢᱵᱚᱱᱫᱷ ᱪᱮᱫ ᱞᱮᱠᱟ ᱦᱩᱭᱩᱜ ᱡᱟᱹᱨᱩᱲ ᱠᱟᱱᱟ᱾ ᱟᱨ ᱱᱚᱜᱼᱚ ᱱᱚᱣᱟ ᱯᱟᱨᱴ ᱨᱮᱵᱚᱱ ᱧᱮᱞ ᱠᱮᱫ ᱞᱮᱠᱟ ᱥᱚᱢᱵᱚᱱᱫᱷ ᱤᱥᱥᱚᱨᱟᱜ ᱥᱟᱱᱟ ᱞᱮᱠᱟ ᱫᱚᱦᱚ ᱤᱫᱤ᱾ ᱟᱨ ᱱᱚᱰᱮ ᱡᱳᱥᱮᱯ ᱡᱩᱫᱤ ᱱᱚᱜᱼᱚ ᱱᱚᱝᱠᱟᱱᱟᱜ ᱢᱩᱥᱠᱤᱞᱟᱜ ᱠᱷᱚᱱ ᱮ ᱥᱟᱦᱟ ᱫᱟᱲᱮᱭᱟᱜ ᱠᱷᱟᱱ ᱫᱚ ᱮᱠᱮᱱ ᱤᱥᱥᱚᱨᱟᱜ ᱥᱚᱢᱵᱚᱱᱫᱷ ᱦᱚᱛᱮ ᱛᱮᱜᱮ ᱩᱱᱤ ᱫᱚᱭ ᱥᱟᱦᱟ ᱟᱠᱟᱱᱟ᱾ ᱱᱚᱰᱮ ᱢᱤᱫ ᱵᱟᱨ ᱨᱚᱲᱤᱧ ᱢᱮᱱᱮᱫ ᱠᱟᱱ, ᱱᱚᱰᱮ ᱢᱮᱱᱮᱫ ᱠᱟᱱᱟ ᱤᱥᱥᱚᱨ ᱵᱚᱛᱚᱨᱟᱭ ᱛᱟᱦᱮᱸ ᱠᱟᱱᱟ ᱡᱳᱥᱮᱯᱟᱜ ᱡᱤᱭᱚᱱ ᱨᱮᱫᱚ᱾ ᱱᱚᱜᱼᱚ ᱱᱚᱣᱟ ᱜᱮ ᱡᱚᱛᱚ ᱠᱷᱚᱱ ᱟᱥᱚᱞ ᱥᱮ ᱡᱚᱥ ᱛᱮᱫ ᱵᱚᱱ ᱧᱮᱞᱮᱫ ᱠᱟᱱᱟ᱾ ᱡᱳᱥᱮᱯᱟᱜ ᱡᱤᱭᱚᱱ ᱨᱮᱫᱚ ᱤᱥᱥᱚᱨ ᱵᱚᱛᱚᱨᱟᱭ, ᱱᱚᱜᱼᱚ ᱱᱚᱣᱟ ᱡᱚᱛᱚ ᱜᱮ ᱢᱟᱲᱟᱝ ᱨᱮ ᱛᱟᱦᱮᱸ ᱠᱟᱱᱟ᱾ ᱟᱨ ᱚᱱᱟ ᱞᱮᱠᱟ ᱛᱮᱜᱮ ᱱᱩᱭ ᱫᱚ ᱛᱤᱱᱟᱹᱜ ᱟᱡ ᱵᱤᱨᱩᱫᱽ ᱨᱮ ᱦᱚᱲ ᱠᱚ ᱠᱟᱹᱢᱤ ᱠᱮᱫ ᱥᱮ ᱵᱚᱭᱦᱟ ᱠᱚ ᱠᱟᱹᱢᱤ ᱠᱮᱫ ᱥᱮ ᱡᱟᱦᱟᱸᱭ ᱜᱮᱠᱚ ᱪᱤᱠᱟ ᱠᱮᱫ, ᱱᱩᱭ ᱫᱚ ᱤᱥᱥᱚᱨ ᱥᱟᱶᱛᱮ ᱟᱭᱟᱜ ᱥᱚᱢᱵᱚᱱᱫᱷᱮ ᱫᱚᱦᱚ ᱤᱫᱤ ᱠᱮᱫᱟ᱾ ᱤᱱᱟᱹ ᱠᱟᱛᱮ ᱱᱚᱣᱟ ᱦᱚᱸᱭ ᱢᱮᱱᱮᱫ ᱠᱟᱱᱟ ᱵᱚᱞᱮ ᱤᱥᱥᱚᱨ ᱥᱟᱶᱛᱮ ᱛᱤᱱᱟᱹᱜ ᱥᱚᱢᱵᱚᱱᱫᱷ ᱛᱟᱦᱮᱸ ᱠᱟᱱ ᱡᱳᱥᱮᱯᱟᱜ, ᱮᱸᱰᱮᱠᱷᱟᱱ ᱤᱥᱥᱚᱨ ᱫᱚ ᱡᱳᱥᱮᱯ ᱥᱟᱶᱛᱮ ᱛᱟᱦᱮᱸ ᱠᱟᱱᱟ᱾ ᱤᱥᱥᱚᱨ ᱦᱚᱸ ᱡᱳᱥᱮᱯ ᱥᱟᱶᱛᱮ ᱛᱟᱦᱮᱸ ᱠᱟᱱᱟ᱾ ᱟᱨ ᱚᱱᱟ ᱤᱭᱟᱹ ᱛᱮᱜᱮ ᱱᱚᱜᱼᱚ ᱱᱚᱣᱟ ᱢᱟᱨᱟᱝ ᱵᱤᱰᱟᱹᱣ ᱠᱷᱚᱡ ᱫᱚ ᱪᱤᱠᱟᱹᱭᱮᱱᱟ, ᱩᱱᱤ ᱫᱚ ᱧᱤᱨ ᱯᱷᱟᱨᱟᱠ ᱮᱱᱟᱭ᱾ ᱩᱱᱤ ᱢᱮᱱ ᱫᱟᱲᱮᱭᱟᱫᱟ ᱡᱮ ᱤᱧ ᱫᱚ ᱤᱥᱥᱚᱨ ᱵᱤᱨᱩᱫᱷ ᱱᱚᱝᱠᱟᱱᱟᱜ ᱚᱦᱚᱜᱤᱧ ᱠᱟᱹᱭ ᱞᱮᱭᱟ᱾ ᱟᱨ ᱟᱵᱚ ᱞᱟᱹᱜᱤᱫ ᱪᱮᱪᱮᱫ ᱫᱚ ᱱᱚᱣᱟ ᱠᱟᱱ ᱜᱮᱭᱟ, ᱛᱮᱦᱮᱧ ᱛᱤᱱᱨᱮ ᱵᱚᱱ ᱧᱮᱞᱮᱫ ᱠᱟᱱ ᱱᱚᱣᱟ ᱫᱚ ᱤᱥᱥᱚᱨ ᱵᱤᱨᱩᱫᱷ ᱠᱟᱱᱟ, ᱮᱸᱰᱮᱠᱷᱟᱱ ᱱᱚᱣᱟ ᱵᱚᱱ ᱢᱮᱱ ᱫᱟᱲᱮᱭᱟᱜᱼᱟ ᱤᱥᱥᱚᱨ ᱵᱤᱨᱩᱫᱷ ᱫᱚ ᱚᱦᱚᱜᱤᱧ ᱠᱟᱹᱭ ᱞᱮᱭᱟ, ᱟᱨ ᱟᱵᱚ ᱫᱚ ᱚᱸᱰᱮ ᱠᱷᱚᱱ ᱧᱤᱨ ᱯᱷᱟᱨᱟᱠᱚᱜ ᱡᱟᱹᱨᱩᱲ ᱠᱟᱱ ᱛᱟᱵᱚᱱᱟ᱾ ᱡᱮᱞᱮᱠᱟ ᱡᱳᱥᱮᱯ ᱫᱚ ᱪᱤᱠᱟᱹᱭᱮᱱᱟ, ᱚᱸᱰᱮ ᱧᱤᱨ ᱯᱷᱟᱨᱟᱠ ᱮᱱᱟ, ᱚᱸᱰᱮ ᱠᱷᱚᱱᱮ ᱫᱟᱹᱲ ᱠᱮᱫᱟ ᱩᱱᱤ ᱫᱚ᱾ ᱛᱚᱵᱮ ᱢᱟᱱᱚᱛᱟᱱ ᱠᱚ, ᱛᱤᱱᱨᱮ ᱵᱚᱱ ᱧᱮᱞᱮᱫ ᱠᱟᱱ ᱠᱟᱹᱭ ᱥᱮ ᱵᱟᱹᱲᱤᱡᱟᱜ ᱡᱩᱫᱤ ᱥᱟᱦᱟᱲᱚᱜ ᱨᱮᱭᱟᱜ ᱜᱮ ᱢᱚᱱᱮ ᱠᱟᱱ ᱠᱷᱟᱡ ᱟᱵᱚᱣᱟᱜ, ᱛᱚ ᱚᱸᱰᱮ ᱠᱷᱚᱡ ᱫᱚ ᱯᱷᱟᱨᱟᱠᱚᱜ ᱦᱩᱭᱩᱜ ᱛᱟᱵᱚᱱᱟ, ᱚᱪᱚᱜ ᱦᱩᱭᱩᱜ ᱛᱟᱵᱚᱱᱟ᱾ ᱚᱱᱮᱧ ᱨᱚᱲ ᱠᱮᱫ ᱞᱮᱠᱟ, ᱤᱥᱥᱚᱨ ᱵᱚᱛᱚᱨᱟᱭ ᱫᱚ ᱦᱩᱭᱩᱜ ᱠᱟᱱᱟ ᱡᱟᱣᱜᱮ ᱟᱵᱚᱣᱟᱜ ᱡᱤᱭᱚᱱ ᱨᱮ ᱡᱟᱦᱟᱸ ᱞᱮᱠᱟᱱ ᱯᱚᱨᱤᱥᱛᱷᱤᱛᱤ ᱨᱮᱜᱮ, ᱥᱟᱱᱟᱢ ᱚᱠᱛᱮ ᱨᱮᱜᱮ ᱤᱥᱥᱚᱨ ᱯᱟᱹᱦᱤᱞ ᱴᱷᱟᱹᱭ ᱵᱚᱱ ᱮᱢᱟᱭ ᱢᱟ᱾ ᱟᱨ ᱡᱳᱥᱮᱯᱟᱜ ᱡᱤᱭᱚᱱ ᱨᱮ ᱤᱥᱥᱚᱨ ᱫᱚ ᱯᱟᱹᱦᱤᱞ ᱴᱷᱟᱹᱭ ᱛᱟᱦᱮᱸ ᱠᱟᱱ ᱛᱟᱭᱟ᱾ ᱟᱨ ᱚᱱᱟ ᱛᱮᱜᱮ ᱩᱱᱤ ᱤᱥᱥᱚᱨ ᱚᱱᱮ ᱢᱮᱱᱮᱫ ᱠᱟᱱ, ᱩᱱᱤ ᱥᱟᱶᱛᱮ ᱢᱮᱱᱟᱭᱟ, ᱛᱟᱦᱮᱸ ᱠᱟᱱᱟ᱾ ᱟᱨ ᱚᱱᱟ ᱛᱮᱜᱮ ᱩᱱᱤ ᱫᱚ ᱱᱚᱣᱟ ᱵᱤᱰᱟᱹᱣ ᱠᱷᱚᱱ ᱪᱤᱠᱟᱹᱭᱮᱱᱟ? ᱩᱰᱩᱠ ᱱᱟᱭ᱾ ᱟᱨ ᱚᱱᱮ ᱵᱚᱱ ᱵᱟᱰᱟᱭ ᱜᱮᱭᱟ, ᱛᱤᱱᱟᱹᱜ ᱟᱵᱚ ᱫᱚ ᱤᱥᱚᱨ ᱥᱟᱶᱛᱮ ᱡᱚᱲᱟᱜ ᱵᱚᱱ ᱠᱩᱨᱩᱢᱩᱴᱩᱭᱟ, ᱤᱥᱚᱨ ᱵᱚᱛᱚᱨ ᱵᱚᱱ ᱠᱩᱨᱩᱢᱩᱴᱩᱭᱟ, ᱩᱱᱟᱹᱜ ᱜᱮ ᱥᱚᱭᱛᱟᱱ ᱫᱚ ᱟᱵᱚᱣᱟᱜ ᱡᱤᱭᱚᱱ ᱨᱮ ᱚᱱᱠᱟᱱᱟᱜ ᱢᱩᱥᱠᱤᱞ ᱠᱚᱭ ᱟᱹᱜᱩᱭᱟ᱾ ᱢᱮᱱᱠᱷᱟᱱ ᱱᱤᱭᱟᱹ ᱵᱚᱱ ᱫᱤᱥᱟᱹ ᱠᱟᱜ ᱢᱟ ᱡᱮ ᱟᱵᱚᱣᱟᱜ ᱥᱚᱢᱵᱚᱱᱫᱷ ᱫᱚ ᱟᱞᱚ ᱛᱚᱯᱟᱜᱚᱜ, ᱵᱤᱪᱠᱚᱢ ᱤᱥᱚᱨ ᱥᱟᱶᱛᱮ ᱟᱨᱦᱚᱸ ᱵᱚᱱ ᱥᱩᱨ ᱤᱫᱤᱜ ᱢᱟ᱾ ᱱᱤᱛᱚᱜ ᱢᱩᱪᱟᱹᱫ ᱥᱮᱫ ᱵᱚᱱ ᱪᱟᱞᱟᱜ ᱠᱟᱱᱟ᱾ ᱞᱩᱠᱷᱤᱵᱟᱨ ᱦᱤᱞᱳᱜ ᱯᱟᱴ ᱛᱮ ᱚᱱᱟ ᱢᱟᱨᱟᱝ ᱞᱟᱹᱲᱦᱟᱹᱭ ᱨᱮᱭᱟᱜ ᱢᱩᱪᱟᱹᱫ ᱟᱨ ᱟᱯᱱᱟᱨ᱾ ᱟᱫᱚ ᱱᱚᱰᱮ ᱢᱟᱦᱟᱥᱚᱭ ᱨᱩᱵᱤᱱᱤᱧ ᱱᱮᱦᱚᱨᱟᱭ ᱠᱟᱱᱟ, ᱱᱚᱣᱟᱭ ᱯᱩᱥᱴᱟᱹᱣ ᱟᱵᱚᱱᱟ᱾ ᱞᱩᱠᱷᱤᱵᱟᱨ ᱨᱮᱭᱟᱜ ᱯᱟᱴ ᱨᱮ ᱚᱸᱰᱮ ᱵᱚᱱ ᱧᱮᱞᱮᱫ ᱠᱟᱱᱟ, ᱵᱚᱦᱚᱜ ᱠᱟᱛᱷᱟᱭ ᱢᱮᱛᱟ ᱵᱚᱱ ᱠᱟᱱᱟ, ᱚᱱᱟ ᱢᱟᱨᱟᱝ ᱞᱟᱹᱲᱦᱟᱹᱭ ᱨᱮᱭᱟᱜ ᱢᱩᱪᱟᱹᱫ ᱟᱨ ᱟᱯᱱᱟᱨ᱾ ᱱᱚᱣᱟ ᱢᱟᱨᱟᱝ ᱞᱟᱹᱲᱦᱟᱹᱭ ᱫᱚ ᱪᱮᱫ ᱞᱮᱠᱟ ᱦᱩᱭᱩᱜ ᱠᱟᱱᱟ? ᱟᱨ ᱟᱹᱰᱤ ᱢᱚᱡᱽ ᱟᱵᱚᱨᱮᱱ ᱢᱟᱦᱟᱥᱚᱭ ᱚᱵᱷᱤᱡᱤᱛᱮ ᱯᱟᱲᱦᱟᱣ ᱟᱸᱡᱚᱢᱟᱫ ᱵᱚᱱᱟ, ᱟᱨ ᱚᱱᱟ ᱚᱱᱮ ᱵᱚᱱ ᱟᱸᱡᱚᱢ ᱠᱮᱫ, ᱪᱮᱫ ᱞᱮᱠᱟ ᱯᱚᱛᱤᱯᱷᱟᱨ ᱨᱮᱱ ᱮᱨᱟ ᱛᱟᱭ ᱫᱚ ᱡᱳᱥᱮᱯ ᱥᱟᱶᱛᱮ ᱜᱤᱛᱤᱡ ᱮ ᱠᱷᱚᱡᱽ ᱮᱱᱟ᱾ ᱟᱨ ᱚᱱᱟ ᱤᱭᱟᱹᱛᱮ ᱩᱱᱤ ᱫᱚᱭ ᱪᱤᱠᱟᱹᱜ ᱠᱟᱱᱟ, ᱱᱚᱰᱮ ᱵᱚᱱ ᱢᱮᱱᱮᱫ ᱠᱟᱱᱟ, ᱤᱥᱥᱚᱨ ᱩᱱᱤ ᱵᱚᱛᱚᱨᱟᱭ ᱛᱟᱦᱮᱸ ᱠᱟᱱᱛᱮ ᱡᱳᱥᱮᱯ ᱫᱚ ᱚᱱᱟ ᱢᱮᱱᱫᱟᱭ ᱠᱟᱹᱭ ᱫᱚ ᱵᱟᱭ ᱠᱟᱹᱭᱮᱫᱟ᱾ ᱟᱨ ᱚᱱᱟ ᱵᱟᱝ ᱮ ᱠᱟᱹᱭᱮᱫ ᱛᱮᱜᱮ ᱱᱚᱰᱮ ᱫᱚᱭ ᱪᱤᱠᱟ ᱦᱚᱪᱚᱜ ᱠᱟᱱᱟ, ᱢᱮᱱᱫᱟ ᱩᱱᱤ ᱫᱚ ᱡᱮᱞ ᱨᱮ, ᱢᱮᱱᱫᱟᱭ ᱩᱱᱤ ᱫᱚᱠᱚ ᱪᱤᱠᱟ, ᱩᱱᱤ ᱫᱚᱠᱚ ᱡᱮᱞ ᱦᱚᱪᱚᱜ ᱠᱟᱱᱟᱭ᱾ ᱟᱨ ᱱᱚᱰᱮ ᱢᱮᱱᱫᱟ, ᱮᱱᱦᱚᱸ ᱱᱚᱰᱮ ᱯᱚᱛᱤᱯᱷᱟᱨ ᱵᱚᱱ ᱧᱮᱞ ᱞᱮᱠᱷᱟᱡ ᱩᱱᱤ ᱛᱮ ᱡᱳᱥᱮᱯ ᱫᱚ ᱢᱤᱫᱴᱮᱡ ᱜᱩᱞᱟᱢᱮ ᱛᱟᱦᱮᱸ ᱞᱮᱱᱟ, ᱩᱱᱤ ᱫᱚ ᱜᱚᱡ ᱦᱚᱸᱭ ᱫᱟᱲᱮ ᱠᱮᱭᱟ, ᱥᱮ ᱜᱚᱡᱚᱜ ᱨᱮᱭᱟᱜ ᱩᱱᱤ ᱥᱮ ᱜᱚᱡᱚᱜ ᱨᱮᱭᱟᱜ ᱚᱱᱟ ᱪᱮᱫ ᱢᱤᱫᱴᱮᱡ ᱠᱟᱛᱷᱟᱭ ᱦᱩᱠᱩᱢ ᱫᱟᱲᱮ ᱠᱮᱭᱟ᱾ ᱮᱱ ᱨᱮᱦᱚᱸᱭ ᱢᱮᱱᱫᱟ ᱩᱱᱤᱭᱟᱜ, ᱢᱮᱱᱫᱟ ᱩᱱᱤ ᱴᱷᱮᱱ ᱵᱤᱥᱣᱟᱹᱥ ᱛᱟᱦᱮᱸ ᱞᱮᱱᱟ᱾ ᱟᱨ ᱩᱱᱤ ᱫᱚ ᱡᱮᱞ ᱨᱮ ᱢᱮᱱᱫᱟ ᱠᱷᱟᱫᱽᱞᱤ ᱥᱮ ᱡᱮᱞ ᱨᱮ ᱟᱫᱮᱨ ᱞᱟᱹᱜᱤᱫ, ᱩᱱᱤ ᱞᱟᱹᱜᱤᱫ ᱚᱱᱟ ᱠᱷᱟᱹᱛᱤᱨ ᱛᱮ ᱢᱮᱱᱫᱟ ᱩᱱᱤ ᱫᱚᱭ ᱵᱟᱫᱽᱫᱷᱚ ᱜᱮ ᱛᱟᱦᱮᱸ ᱠᱟᱱᱟ᱾ ᱮᱱᱛᱮ ᱱᱚᱣᱟ ᱫᱚ ᱡᱟᱹᱨᱩᱲ ᱜᱮ ᱛᱟᱦᱮᱸ ᱞᱮᱱᱟ ᱠᱤ ᱥᱟᱹᱨᱤᱭᱟᱜ ᱪᱮᱫ ᱠᱟᱱᱟ ᱚᱱᱟ ᱵᱟᱰᱟᱭ ᱥᱟᱱᱟᱭ ᱡᱟᱹᱨᱩᱲ ᱛᱟᱦᱮᱸ, ᱩᱱᱤ ᱠᱷᱚᱡᱽ ᱠᱟᱱ ᱛᱟᱦᱮᱱᱟ᱾ ᱟᱨ ᱚᱱᱮ ᱚᱱᱟ ᱜᱮ ᱢᱮᱱᱫᱟ ᱱᱚᱰᱮ ᱠᱤ ᱩᱱᱤ ᱫᱚ ᱟᱡ ᱨᱮᱱ ᱮᱨᱟ ᱛᱟᱭ ᱦᱚᱸ ᱩᱱᱟᱹᱜ ᱫᱚ ᱵᱟᱭ ᱯᱟᱹᱛᱭᱟᱹᱣᱟᱭ ᱠᱟᱱ ᱛᱟᱦᱮᱱᱟ᱾ ᱮᱱᱛᱮ ᱩᱱᱤ ᱵᱟᱰᱟᱭ ᱠᱟᱱ ᱛᱟᱦᱮᱱᱟ ᱩᱱᱤ ᱨᱮᱱ ᱮᱨᱟ ᱦᱚᱲ ᱫᱚ ᱢᱮᱱᱫᱟᱭ ᱠᱤ ᱪᱮᱫ ᱩᱱᱤ ᱫᱚᱭ ᱮᱲᱮ ᱜᱮ ᱨᱚᱨᱚᱲ ᱠᱟᱱᱟ᱾ ᱮᱱ ᱨᱮᱦᱚᱸ ᱱᱚᱣᱟ ᱫᱚ ᱢᱤᱫᱴᱮᱡ ᱟᱹᱱ ᱦᱤᱥᱟᱹᱵ ᱛᱮ ᱩᱱᱤ ᱫᱚᱭ ᱢᱮᱱᱫᱟ ᱱᱚᱰᱮ ᱡᱳᱥᱮᱯ ᱫᱚᱭ ᱡᱮᱞ ᱨᱮ ᱪᱤᱠᱟᱹᱭᱮᱫᱮᱭᱟ, ᱩᱱᱤ ᱫᱚᱭ ᱟᱫᱮᱨ ᱫᱮᱭᱟ᱾ ᱚᱱᱠᱟ ᱜᱮ ᱢᱮᱱᱫᱟ ᱠᱤ ᱚᱠᱚᱭᱴᱟᱜ ᱪᱮᱫ ᱢᱚᱡᱽ ᱠᱚ ᱠᱟᱹᱢᱤᱭᱮᱫ ᱠᱟᱱ, ᱢᱚᱡᱽ ᱠᱚ ᱵᱮᱣᱦᱟᱨᱮᱫ ᱠᱟᱱ, ᱩᱱᱠᱩ ᱠᱚ ᱡᱟᱣ ᱜᱮᱠᱚ ᱪᱤᱠᱟ ᱦᱚᱪᱚᱜᱼᱟ, ᱩᱱᱠᱩ ᱫᱚ ᱯᱩᱨᱚᱥᱠᱟᱨ ᱠᱚ ᱧᱟᱢ ᱦᱚᱪᱚ ᱥᱮ ᱤᱱᱟᱢ ᱠᱚ ᱧᱟᱢ, ᱚᱱᱟ ᱫᱚ ᱚᱦᱚ ᱜᱮ᱾ ᱟᱨ ᱟᱭᱢᱟ ᱥᱚᱢᱚᱭ ᱱᱚᱝᱠᱟ ᱦᱩᱭᱩᱜ ᱠᱟᱱᱟ, ᱚᱠᱚᱭ ᱵᱟᱹᱲᱤᱡ ᱮ ᱠᱟᱹᱢᱤᱭᱮᱫ ᱠᱟᱱ, ᱩᱱᱤ ᱪᱤᱠᱟᱹᱭᱟ, ᱡᱟᱣᱜᱮ ᱢᱮᱱᱫᱟᱭ ᱩᱱᱤ ᱫᱚ ᱚᱱᱟ ᱫᱟᱱ ᱥᱮ ᱩᱱᱤ ᱠᱩᱲᱟᱹᱭᱮ ᱧᱟᱢ᱾ ᱟᱨ ᱚᱸᱰᱮ ᱥᱚᱥᱛᱚᱨ ᱡᱮᱭᱥᱮ ᱢᱮᱱᱮᱫ ᱠᱟᱱ, ᱱᱚᱰᱮ ᱡᱮᱱᱮᱥᱤᱥ ᱨᱮᱭᱟᱜ 39 ᱨᱮᱭᱟᱜ 21 ᱨᱮ ᱠᱤ ᱯᱨᱚᱵᱷᱩ ᱫᱚ ᱩᱱᱤ ᱥᱟᱶᱛᱮ ᱛᱟᱦᱮᱸ ᱠᱟᱱᱟ᱾ ᱛᱚ ᱱᱚᱣᱟ ᱟᱹᱰᱤ ᱢᱟᱨᱟᱝ ᱵᱚᱱ ᱪᱮᱫ ᱫᱟᱲᱮᱭᱟᱜ ᱠᱟᱱᱟ ᱠᱤ ᱥᱟᱹᱨᱤ ᱜᱮ᱾ ᱛᱚᱵᱮ ᱱᱚᱰᱮ ᱵᱚᱱ ᱧᱮᱞ ᱫᱟᱲᱮᱭᱟᱜ ᱠᱟᱱᱟ ᱠᱤ ᱪᱮᱫ ᱞᱮᱠᱟ ᱡᱳᱥᱮᱯ ᱫᱚ ᱱᱚᱣᱟ ᱪᱮᱫ ᱞᱟᱹᱴ ᱜᱷᱟᱹᱴ ᱨᱮ ᱵᱟᱭ ᱧᱩᱨᱩᱜ ᱠᱟᱱᱟ᱾ ᱟᱨ ᱱᱚᱣᱟ ᱫᱚ ᱢᱤᱫᱴᱮᱱ ᱢᱟᱨᱟᱝ ᱞᱟᱹᱲᱦᱟᱹᱭ ᱥᱚᱭᱛᱟᱱ ᱥᱮᱫ ᱠᱷᱚᱱ ᱜᱮ᱾ ᱟᱨ ᱱᱚᱰᱮ ᱢᱮᱱᱫᱟ, ᱛᱚᱵᱮ ᱡᱮᱞ ᱨᱮ ᱟᱨᱦᱚᱸ ᱪᱮᱫ ᱞᱮᱠᱟ ᱩᱱᱤ ᱟᱭᱟᱜ ᱵᱮᱣᱦᱟᱨᱮ ᱩᱫᱩᱜ ᱮᱫ ᱠᱟᱱᱟ᱾ ᱩᱱᱤ ᱫᱚ ᱡᱮᱞ ᱨᱮᱦᱚᱸ ᱛᱟᱦᱮᱸ ᱠᱟᱛᱮ ᱢᱮᱱᱫᱟ ᱦᱚᱲᱮ ᱜᱚᱲᱚ ᱟᱠᱚ ᱠᱟᱱᱟ᱾ ᱟᱨ ᱢᱮᱱᱫᱟ ᱪᱮᱫ ᱞᱮᱠᱟ ᱩᱱᱠᱩᱣᱟᱜ, ᱢᱮᱱᱫᱟ ᱩᱱᱠᱩᱣᱟᱜ ᱡᱟᱹᱨᱩᱲᱟᱜ ᱥᱚᱢᱚᱭ ᱨᱮ ᱩᱱᱠᱩᱭ ᱜᱚᱲᱚ ᱟᱠᱚ ᱠᱟᱱᱟ᱾ ᱥᱟᱶ ᱥᱟᱶᱛᱮ ᱩᱱᱤ ᱫᱚᱭ ᱢᱮᱱᱫᱟ ᱠᱤ ᱛᱤᱱ ᱥᱚᱢᱚᱭ ᱩᱱᱤ ᱡᱮᱞ ᱨᱮ ᱛᱟᱦᱮᱸ ᱠᱟᱱᱟ, ᱚᱱᱮ ᱢᱤᱥᱨ ᱫᱤᱥᱚᱢ ᱨᱮᱱ ᱨᱟᱡᱟ ᱚᱠᱚᱭ ᱪᱮᱫ ᱫᱟᱜ ᱠᱚᱭ ᱥᱩᱨ ᱥᱟᱢᱟᱝ ᱟᱭ ᱠᱟᱱ ᱛᱟᱦᱮᱱ, ᱩᱱᱤᱭᱟᱜ ᱢᱮᱱᱫᱟᱭ ᱡᱮ ᱫᱚᱨᱥᱚᱱᱮ ᱧᱟᱢ ᱠᱟᱜ ᱛᱟᱦᱮᱱ, ᱚᱱᱟ ᱨᱮᱭᱟᱜ ᱩᱱᱤ ᱫᱚᱭ ᱢᱮᱱᱫᱟᱭ ᱢᱩᱞ ᱛᱮ ᱞᱟᱹᱭᱟᱭ ᱠᱟᱱᱟ ᱥᱮ ᱚᱱᱟ ᱨᱮ ᱟᱨᱛᱷᱮ ᱞᱟᱹᱭᱟᱭ ᱠᱟᱱᱟ᱾ ᱟᱨ ᱚᱱᱠᱟ ᱦᱚᱛᱮ ᱛᱮ ᱢᱮᱛᱟᱣᱟᱭ ᱠᱟᱱᱟᱭ, ᱛᱤᱱ ᱥᱚᱢᱚᱭ ᱟᱢ ᱫᱚᱢ ᱱᱚᱣᱟ ᱡᱮᱞ ᱠᱷᱚᱱ ᱩᱰᱩᱠ ᱪᱟᱞᱟᱜ ᱨᱮ ᱪᱤᱠᱟᱹᱧᱟ, ᱤᱧᱮᱢ ᱫᱤᱥᱟᱹᱧᱟ ᱟᱨ ᱤᱧᱮᱢ ᱜᱚᱲᱚᱣᱟᱹᱧᱟ᱾ ᱛᱚ ᱚᱸᱰᱮ ᱥᱟᱹᱨᱤ ᱜᱮᱵᱚᱱ ᱧᱮᱞᱮᱫ ᱠᱟᱱᱟ, ᱡᱩᱫᱤ ᱤᱯᱷᱤᱥᱤ ᱨᱮᱭᱟᱜ 6 ᱨᱮ 1 ᱠᱷᱚᱱ 13 ᱵᱚᱱ ᱧᱮᱞ ᱞᱮᱠᱷᱟᱱ ᱟᱹᱰᱤ ᱢᱚᱡᱽ ᱯᱚᱞᱩᱥ ᱯᱨᱮᱨᱤᱛ ᱟᱵᱚ ᱠᱚ ᱞᱟᱹᱜᱤᱫ ᱥᱤᱠᱷᱟᱹᱣᱱᱟ ᱚᱸᱰᱮ ᱞᱟᱹᱭ ᱫᱚᱦᱚ ᱦᱚᱴᱚ ᱟᱠᱟᱫ ᱵᱚᱱᱟ᱾ ᱚᱸᱰᱮ ᱟᱹᱰᱤ ᱢᱚᱡᱽ ᱮ ᱢᱮᱱᱮᱫ ᱠᱟᱱ ᱜᱮᱭᱟ᱾ ᱮᱱ ᱨᱮᱦᱚᱸ ᱱᱚᱣᱟ ᱨᱮ ᱢᱮᱱᱮᱫ ᱠᱟᱱᱟ, ᱟᱵᱚᱣᱟᱜ ᱜᱟᱛᱮ, ᱢᱮᱱᱫᱟ ᱤᱥᱥᱚᱨ ᱟᱨ ᱥᱟᱭᱛᱟᱱ ᱛᱟᱞᱟᱨᱮ ᱱᱤᱭᱟᱹ ᱫᱷᱟᱹᱨᱛᱤ ᱨᱮ ᱟᱹᱰᱤ ᱢᱟᱨᱟᱝ ᱞᱟᱹᱲᱦᱟᱹᱭ ᱮ ᱩᱫᱩᱜ ᱮᱫ ᱠᱟᱱᱟ᱾ ᱟᱨ ᱥᱟᱹᱨᱤ ᱜᱮ ᱠᱤ ᱱᱚᱣᱟ ᱞᱟᱹᱲᱦᱟᱹᱭ ᱫᱚᱭ ᱢᱮᱱᱫᱟ ᱮᱛᱚᱦᱚᱵ ᱠᱷᱚᱱ ᱜᱮ ᱛᱤᱱ ᱥᱚᱢᱚᱭ ᱢᱟᱱᱣᱟ ᱠᱚ ᱠᱟᱹᱭ ᱠᱚ ᱮᱦᱚᱵ ᱮᱱᱟ, ᱩᱱ ᱠᱷᱚᱱ ᱜᱮ ᱱᱚᱣᱟ ᱫᱚ ᱪᱟᱞᱟᱣ ᱦᱤᱡᱩᱜ ᱠᱟᱱᱟ᱾ ᱟᱨ ᱢᱮᱱᱫᱟ ᱱᱚᱣᱟ ᱞᱟᱹᱜᱤᱫ ᱫᱚ ᱚᱠᱚᱭ ᱜᱮ ᱢᱮᱱᱫᱟ ᱢᱤᱫᱴᱮᱡ ᱥᱚᱱᱢᱟᱱ ᱥᱮ ᱜᱷᱟᱨᱚᱸᱡᱽ ᱫᱚ ᱵᱟᱝ ᱜᱮ᱾ ᱱᱚᱣᱟ ᱞᱟᱹᱲᱦᱟᱹᱭ ᱫᱚ ᱢᱮᱱᱫᱟ ᱚᱱᱠᱟ ᱥᱮᱫ ᱠᱷᱚᱱ ᱫᱚ ᱵᱟᱝ ᱦᱩᱭᱩᱜ ᱠᱟᱱᱟ᱾ ᱟᱨ ᱢᱮᱱᱫᱟ ᱠᱤ ᱥᱚᱭᱛᱟᱱ ᱫᱚ ᱦᱟᱨ ᱥᱚᱢᱚᱭ, ᱢᱟᱱᱮ ᱟᱹᱰᱤ ᱢᱚᱡᱽ ᱯᱟᱥᱴᱚᱨ ᱮ ᱞᱟᱹᱭᱟᱫ ᱵᱚᱱ, ᱩᱱᱤ ᱫᱚ ᱠᱷᱚᱡᱽ ᱠᱟᱱᱟ ᱠᱤ ᱤᱥᱥᱚᱨ ᱨᱮᱱ ᱦᱚᱲ ᱠᱚ ᱪᱤᱠᱟ ᱠᱚ, ᱩᱱᱤ ᱫᱚᱭ ᱧᱩᱨᱮ ᱠᱷᱚᱡᱽ ᱟᱨ ᱩᱱᱠᱩ ᱫᱩᱠ ᱮ ᱮᱢᱟ ᱠᱚ᱾ ᱮᱱ ᱨᱮᱦᱚᱸᱭ ᱢᱮᱱᱫᱟ ᱱᱚᱰᱮ ᱤᱥᱥᱚᱨᱟᱜ ᱭᱳᱡᱚᱱᱟ ᱥᱮ ᱩᱱᱤᱭᱟᱜ ᱯᱚᱱᱛᱷᱟ ᱛᱟᱦᱮᱱ ᱠᱟᱱᱟ ᱠᱤ ᱚᱠᱚᱭ ᱩᱱᱤ ᱥᱟᱞᱟᱜ ᱜᱟᱛᱮ ᱠᱚ ᱛᱟᱦᱮᱱ ᱠᱟᱱ, ᱩᱱᱤ ᱥᱟᱞᱟᱜ ᱠᱚ ᱡᱚᱲᱟᱣ ᱠᱚ ᱛᱟᱦᱮᱱ ᱠᱟᱱᱟ, ᱩᱱᱤ ᱫᱚᱭ ᱵᱟᱧᱪᱟᱣ ᱨᱮᱭᱟᱜ ᱦᱟᱨ ᱮᱠ ᱪᱤᱠᱟᱹᱭᱮᱫ ᱠᱟᱱᱟ, ᱠᱩᱨᱩᱢᱩᱴᱩᱭᱮᱫ ᱠᱟᱱᱟ᱾ ᱟᱨ ᱚᱱᱮ ᱚᱱᱠᱟ ᱜᱮ ᱤᱥᱥᱚᱨ ᱫᱚ ᱟᱡ ᱨᱮᱱ ᱯᱟᱹᱛᱭᱟᱹᱣ ᱟᱹᱱᱤᱡ ᱠᱚ ᱢᱮᱱᱫᱟ, ᱩᱱᱤ ᱥᱚᱭᱛᱟᱱ ᱠᱷᱚᱡ ᱞᱟᱹᱲᱦᱟᱹᱭ ᱞᱟᱹᱜᱤᱫ ᱢᱮᱱᱫᱟᱭ ᱫᱟᱲᱮ ᱮᱢᱟ ᱠᱚ ᱠᱟᱱᱟ ᱟᱨ ᱩᱱᱤ ᱪᱷᱟᱰᱟᱣ ᱠᱚ ᱠᱟᱱ ᱜᱮᱭᱟ᱾ ᱟᱨ ᱚᱱᱮ ᱚᱱᱠᱟ ᱜᱮ ᱵᱟᱭᱵᱮᱞ ᱦᱚᱸ ᱟᱵᱚᱭ ᱟᱹᱰᱤ ᱢᱚᱡᱽ ᱮ ᱞᱟᱹᱭ ᱟᱵᱚᱱ ᱠᱟᱱᱟ ᱠᱤ ᱟᱵᱚᱣᱟᱜ ᱜᱟᱛᱮ ᱚᱠᱚᱭ ᱥᱟᱞᱟᱜ ᱢᱟᱲᱟᱝᱟ, ᱱᱚᱣᱟ ᱫᱷᱟᱹᱨᱛᱤ ᱨᱮᱭᱟᱜ ᱨᱤᱡ ᱨᱚᱝ ᱥᱮᱫ ᱞᱮᱠᱟ ᱵᱚᱱ ᱪᱤᱠᱟᱹᱜᱼᱟ, ᱟᱵᱚ ᱵᱚᱱ ᱚᱱᱛᱮ ᱜᱮᱵᱚᱱ ᱪᱟᱞᱟᱜᱼᱟ, ᱥᱮ ᱤᱥᱥᱚᱨᱟᱜ ᱡᱮ ᱠᱟᱛᱷᱟ ᱢᱮᱱᱟᱜ ᱥᱮ ᱦᱩᱠᱩᱢ ᱢᱮᱱᱟᱜ, ᱚᱱᱟ ᱞᱮᱠᱟ ᱵᱚᱱ ᱪᱟᱞᱟᱜᱼᱟ᱾ ᱚᱱᱟ ᱞᱟᱹᱜᱤᱫ ᱜᱮ ᱢᱮᱱᱮᱫ ᱠᱟᱱᱟ ᱱᱚᱰᱮ ᱫᱚ, ᱚᱱᱟ ᱢᱟᱨᱟᱝ ᱞᱟᱹᱲᱦᱟᱹᱭ ᱨᱮᱭᱟᱜ ᱢᱩᱪᱟᱹᱫ ᱟᱨ ᱟᱯᱱᱟᱨ, ᱚᱱᱟ ᱫᱚ ᱟᱯᱱᱟᱨ ᱨᱮᱜᱮ ᱢᱮᱱᱟᱜᱼᱟ᱾ ᱪᱮᱫ ᱞᱮᱠᱟ ᱟᱵᱚ ᱵᱚᱱ ᱪᱤᱠᱟᱹᱜᱼᱟ, ᱤᱥᱥᱚᱨ ᱨᱮ ᱡᱟᱢᱟᱲ ᱠᱟᱭ ᱵᱚᱱ ᱛᱟᱦᱮᱱ ᱠᱷᱟᱡ ᱜᱮᱵᱚᱱ ᱡᱤᱛᱟᱹᱣ ᱫᱟᱲᱮᱭᱟᱜᱼᱟ, ᱱᱚᱣᱟ ᱵᱚᱱ ᱞᱟᱹᱲᱦᱟᱹᱭ ᱵᱚᱱ ᱢᱩᱪᱟᱹᱫ ᱫᱟᱲᱮᱭᱟᱜᱼᱟ᱾ ᱟᱨ ᱱᱚᱣᱟ ᱞᱟᱹᱲᱦᱟᱹᱭ ᱫᱚ ᱟᱹᱰᱤ ᱪᱤᱠᱟᱹ ᱠᱟᱱᱟ, ᱚᱱᱠᱟᱱ ᱞᱟᱹᱲᱦᱟᱹᱭ ᱵᱟᱝ ᱠᱟᱱᱟ ᱠᱤ ᱪᱤᱠᱟᱹᱜ ᱟᱵᱚᱱ, ᱟᱵᱚ ᱵᱟᱵᱚᱱ ᱧᱩᱨᱩᱜᱼᱟ, ᱧᱩᱨᱩᱜ ᱜᱮᱭᱟ ᱵᱚᱱ, ᱮᱱᱦᱚᱸ ᱵᱚᱱ ᱚᱱᱠᱟ ᱨᱮᱵᱚᱱ ᱪᱤᱠᱟᱹ, ᱡᱮᱢᱚᱱ ᱵᱚᱱ ᱤᱥᱥᱚᱨ ᱨᱮᱵᱚᱱ ᱡᱟᱢᱟᱲ ᱠᱟᱛᱮ ᱛᱟᱦᱮᱱ, ᱚᱱᱟ ᱧᱩᱨᱩᱜ ᱞᱟᱦᱟ ᱨᱮᱵᱚᱱ ᱥᱟᱢᱵᱲᱟᱣ ᱫᱟᱲᱮᱭᱟᱜ᱾ ᱛᱚ ᱱᱚᱣᱟ ᱜᱮ ᱨᱚᱲ ᱠᱟᱛᱮ ᱤᱧ ᱢᱩᱪᱟᱹᱫᱮᱫ ᱠᱟᱱᱟ᱾ ᱟᱨ ᱱᱤᱛ ᱫᱚᱧ ᱱᱮᱦᱚᱨ ᱤᱫᱤ ᱠᱟᱱᱟ, ᱟᱵᱚᱨᱮᱱ ᱢᱟᱱᱚᱛᱟᱱ ᱯᱟᱥᱴᱚᱨ ᱢᱮᱱᱟᱭᱟ, ᱩᱱᱤ ᱞᱟᱦᱟ ᱥᱮᱫ ᱱᱚᱣᱟ ᱯᱟᱴ ᱨᱮ ᱰᱷᱮᱨ ᱠᱟᱛᱮ ᱢᱟᱨᱥᱟᱞᱮ ᱮᱢᱟᱣ ᱛᱟᱵᱚᱱᱟ ᱟᱨ ᱢᱩᱪᱟᱹᱫ ᱥᱮᱫ ᱤᱫᱤ ᱵᱚᱱᱟ᱾ ᱟᱹᱰᱤ ᱢᱚᱡᱽ ᱵᱚᱱ ᱪᱮᱫ ᱠᱮᱫᱟ ᱛᱮᱦᱮᱧᱟᱜ ᱯᱟᱴ ᱨᱮ, ᱚᱱᱟ ᱢᱟᱨᱟᱝ ᱞᱟᱹᱲᱦᱟᱹᱭ ᱢᱩᱪᱟᱹᱫ ᱟᱨ ᱱᱤᱡ ᱨᱮ ᱥᱮ ᱟᱯᱱᱟᱨ ᱨᱮᱵᱚᱱ ᱢᱮᱱ ᱠᱮ, ᱪᱮᱫ ᱠᱮᱫᱟ ᱵᱚᱱ, ᱛᱤᱱᱨᱮ ᱤᱥᱥᱚᱨᱟᱜ ᱦᱚᱨ ᱨᱮᱵᱚᱱ ᱛᱟᱲᱟᱢ ᱥᱮ ᱤᱥᱥᱚᱨ ᱨᱮᱵᱚᱱ ᱵᱚᱛᱚᱨᱟᱭ, ᱚᱱᱮ ᱚᱱᱠᱟᱱ ᱡᱚᱠᱷᱮᱡ ᱥᱟᱭᱛᱟᱱ ᱫᱚ ᱟᱵᱚᱣᱟᱜ ᱡᱤᱭᱚᱱ ᱨᱮ ᱟᱭᱢᱟ ᱞᱮᱠᱟᱛᱮ ᱦᱟᱢᱞᱟᱭ ᱠᱩᱨᱩᱢᱩᱴᱩᱭᱟ᱾ ᱟᱨ ᱴᱷᱤᱠ ᱚᱱᱠᱟ ᱜᱮᱵᱚᱱ ᱧᱮᱞ ᱠᱮᱫᱟ ᱡᱳᱥᱮᱯᱷᱟᱜ ᱡᱤᱭᱚᱱ ᱨᱮ, ᱚᱱᱮ ᱵᱚᱱ ᱪᱮᱪᱮᱫ ᱠᱟᱱ ᱮᱦᱚᱵ ᱠᱷᱚᱡ ᱜᱮ ᱡᱳᱥᱮᱯᱷ ᱫᱚ ᱢᱤᱫᱴᱮᱱ ᱤᱥᱥᱚᱨ ᱵᱚᱛᱚᱨᱟᱭ ᱡᱩᱣᱟᱹᱱᱮ ᱛᱟᱦᱮᱸ ᱠᱟᱱᱟ᱾ ᱤᱥᱥᱚᱨ ᱵᱚᱛᱚᱨᱟᱭ ᱡᱩᱣᱟᱹᱱᱮ ᱛᱟᱦᱮᱸ ᱠᱟᱱᱟ᱾ ᱟᱨ ᱚᱱᱮ ᱚᱱᱠᱟ ᱜᱮ ᱵᱚᱱ ᱧᱮᱞ ᱱᱤᱛᱟᱜ ᱚᱠᱛᱮ ᱨᱮᱦᱚᱸ ᱡᱩᱣᱟᱹᱱ ᱠᱚᱣᱟᱜ ᱡᱤᱭᱚᱱ ᱨᱮ ᱥᱚᱭᱛᱟᱱ ᱫᱚ ᱪᱮᱫ ᱪᱤᱠᱟᱹᱭᱟ? ᱚᱱᱠᱟᱱᱟᱜ ᱟᱠᱨᱚᱢᱚᱱ ᱥᱮ ᱦᱟᱢᱞᱟᱭ ᱠᱩᱨᱩᱢᱩᱴᱩᱭᱟ᱾ ᱢᱟᱱᱮ ᱡᱳᱥᱮᱯᱷ ᱛᱤᱱᱨᱮᱭ ᱟᱹᱠᱷᱨᱤᱧ ᱦᱚᱪᱚᱭᱮᱱ, ᱢᱟᱱᱮ ᱜᱩᱞᱟᱢᱤ ᱛᱮ, ᱩᱱᱤ ᱫᱚ 17 ᱵᱚᱪᱷᱚᱨ ᱩᱢᱮᱨ ᱨᱮ ᱛᱟᱦᱮᱸ ᱠᱟᱱ᱾ ᱟᱨ ᱱᱚᱣᱟ ᱦᱚᱸᱵᱚᱱ ᱪᱮᱫ ᱠᱮᱫᱟ ᱵᱟᱝᱢᱟ ᱡᱮ ᱩᱱᱤ ᱛᱤᱱᱨᱮ ᱟᱹᱠᱷᱨᱤᱧ ᱦᱚᱪᱚᱭᱮᱱ ᱛᱟᱭᱚᱢ ᱫᱚ ᱩᱱᱤ ᱢᱤᱥᱚᱨ ᱨᱮ ᱚᱸᱰᱮ ᱯᱚᱛᱤᱯᱷᱟᱨ ᱴᱷᱮᱱ ᱚᱸᱰᱮ ᱟᱹᱠᱷᱨᱤᱧ ᱦᱚᱪᱚᱭᱮᱱᱟ᱾ ᱚᱸᱰᱮ ᱵᱚᱱ ᱪᱮᱫ ᱠᱮᱫᱟ ᱪᱮᱫ ᱞᱮᱠᱟ ᱩᱱᱤ ᱥᱟᱶᱛᱮ ᱤᱥᱥᱚᱨᱮ ᱛᱟᱦᱮᱸ ᱠᱟᱱᱟ᱾ ᱚᱱᱮ ᱵᱚᱱ ᱜᱟᱞᱢᱟᱨᱟᱜ ᱠᱟᱱ ᱮᱱᱟᱱ ᱠᱷᱚᱱ ᱜᱮ, ᱛᱤᱱᱟᱹᱜ ᱤᱥᱥᱚᱨ ᱥᱩᱨ ᱵᱚᱱ ᱛᱟᱦᱮᱱᱟ ᱟᱵᱚ, ᱥᱚᱭᱛᱟᱱ ᱫᱚ ᱩᱱᱟᱹᱜ ᱜᱮ ᱠᱩᱨᱩᱢᱩᱴᱩᱭᱟ ᱟᱵᱚᱣᱟᱜ ᱡᱤᱭᱚᱱ ᱨᱮ ᱚᱱᱠᱟᱱᱟᱜ ᱢᱩᱥᱠᱤᱞ ᱟᱹᱜᱩᱭ᱾ ᱴᱷᱤᱠ ᱚᱱᱠᱟ ᱜᱮ ᱩᱱᱤ ᱡᱳᱥᱮᱯᱷᱟᱜ ᱡᱤᱭᱚᱱ ᱨᱮ ᱦᱩᱭᱱᱟ᱾ ᱟᱨ ᱱᱚᱣᱟ ᱦᱚᱸᱵᱚᱱ ᱵᱟᱰᱟᱭ ᱠᱟᱜ ᱢᱟ, ᱛᱤᱱᱨᱮ ᱤᱥᱥᱚᱨ ᱥᱩᱨ ᱨᱮᱵᱚᱱ ᱛᱟᱦᱮᱱ ᱠᱷᱟᱡ ᱥᱮ ᱟᱵᱚᱣᱟᱜ ᱥᱚᱢᱵᱚᱱᱫᱷ ᱤᱥᱥᱚᱨ ᱥᱟᱶᱛᱮ ᱠᱟᱡᱟᱠ ᱛᱟᱦᱮᱱ ᱠᱷᱟᱱ, ᱡᱟᱦᱟᱸᱭ ᱵᱟᱨᱦᱮ ᱫᱤᱥᱚᱢ ᱠᱷᱚᱱ ᱡᱟᱦᱟᱸᱭ ᱵᱟᱹᱭᱨᱤ ᱦᱮᱡ ᱠᱟᱛᱮ ᱫᱚ ᱵᱟᱭ ᱦᱟᱢᱞᱟᱭᱟ᱾ ᱟᱯᱱᱟᱨ ᱜᱷᱟᱨᱚᱸᱡᱽ ᱠᱷᱚᱱ, ᱟᱯᱱᱟᱨ ᱚᱲᱟᱜ ᱠᱷᱚᱱ, ᱟᱯᱱᱟᱨ ᱩᱯᱨᱩᱢ ᱦᱚᱲ, ᱩᱱᱠᱩ ᱜᱮᱠᱚ ᱵᱤᱨᱩᱫᱷᱚᱜᱼᱟ᱾ ᱟᱨ ᱱᱚᱰᱮ ᱵᱚᱱ ᱧᱮᱞᱮᱫ ᱠᱟᱱ ᱡᱳᱥᱮᱯᱷᱟᱜ ᱡᱤᱭᱚᱱ ᱨᱮ ᱮᱦᱚᱵ ᱠᱷᱚᱡ ᱜᱮ ᱚᱱᱮ ᱱᱤᱡᱮᱨ ᱵᱚᱭᱦᱟ ᱠᱚ ᱵᱤᱨᱩᱫᱷ ᱮᱫᱮᱭᱟ, ᱟᱹᱠᱷᱨᱤᱧ ᱠᱮᱫᱮᱭᱟ ᱠᱚ᱾ ᱤᱱᱟᱹ ᱠᱟᱛᱮ ᱵᱚᱱ ᱧᱮᱞᱮᱫ ᱠᱟᱱ ᱩᱱᱤ ᱫᱚ ᱯᱚᱛᱤᱯᱷᱟᱨᱟᱜ ᱚᱲᱟᱜ ᱨᱮ ᱚᱸᱰᱮ ᱥᱮᱴᱮᱨᱚᱜ ᱠᱟᱱ, ᱚᱸᱰᱮ ᱵᱚᱱ ᱧᱮᱞᱮᱫ ᱠᱟᱱ ᱚᱸᱰᱮ ᱯᱚᱛᱤᱯᱷᱟᱨ ᱚᱲᱟᱜ ᱨᱮ ᱠᱟᱹᱢᱤᱭᱮᱫ ᱠᱟᱱ ᱛᱟᱦᱮᱱ, ᱩᱱᱤ ᱯᱚᱛᱤᱯᱷᱟᱨ ᱚᱲᱟᱜ ᱠᱷᱚᱱ ᱜᱮ ᱢᱤᱫᱴᱮᱱ ᱵᱤᱨᱩᱫᱷ ᱫᱚ ᱦᱩᱭᱩᱜ ᱠᱟᱱᱟ᱾ ᱚᱸᱰᱮ ᱢᱤᱫᱴᱮᱱ ᱚᱱᱠᱟᱱᱟᱜ ᱫᱳᱥ ᱩᱱᱤ ᱫᱚ ᱞᱟᱫᱮᱜ ᱠᱟᱱᱟ᱾ ᱢᱮᱛᱟᱜ ᱢᱮ ᱩᱱᱤ ᱯᱚᱛᱤᱯᱷᱟᱨ ᱨᱮᱱ ᱚᱲᱟᱜ ᱦᱚᱲ, ᱩᱱᱤᱭᱟᱜ ᱱᱚᱡᱚᱨ ᱫᱚ ᱡᱳᱥᱮᱯᱷ ᱩᱯᱚᱨ ᱨᱮ ᱟᱹᱰᱤ ᱵᱟᱹᱲᱤᱡ ᱱᱚᱡᱚᱨ ᱛᱟᱦᱮᱸ ᱠᱟᱱᱟ᱾ ᱟᱨ ᱩᱱᱤ ᱫᱚ ᱠᱩᱨᱩᱢᱩᱴᱩ ᱠᱮᱫᱟ ᱡᱮᱢᱚᱱ ᱩᱱᱤ ᱫᱚ ᱠᱟᱹᱭ ᱨᱮ ᱧᱩᱨᱦᱟᱹ ᱦᱚᱪᱚᱭᱮ᱾ ᱢᱮᱱᱠᱷᱟᱱ ᱚᱸᱰᱮ ᱵᱚᱱ ᱪᱮᱪᱮᱫ ᱠᱟᱱ ᱡᱳᱥᱮᱯᱷᱟᱜ ᱡᱚᱲᱟᱣ ᱥᱮ ᱥᱚᱢᱵᱚᱱᱫᱷ ᱤᱥᱥᱚᱨ ᱥᱟᱶᱛᱮ ᱟᱹᱰᱤ ᱠᱟᱡᱟᱠ ᱛᱟᱦᱮᱸ ᱠᱟᱱᱟ᱾ ᱚᱱᱟ ᱛᱮᱜᱮ ᱚᱱᱮ ᱚᱱᱠᱟᱱᱟᱜ ᱠᱟᱹᱭ ᱠᱷᱚᱱ ᱦᱚᱸ ᱩᱱᱤ ᱥᱟᱦᱟ ᱮᱱᱟᱭ, ᱧᱤᱨ ᱯᱷᱟᱨᱟᱠ ᱮᱱᱟᱭ, ᱫᱟᱹᱲ ᱠᱮᱫᱟᱭ᱾ ᱟᱨ ᱛᱮᱦᱮᱧ ᱟᱵᱚ ᱞᱟᱹᱜᱤᱫ ᱟᱹᱰᱤ ᱢᱟᱨᱟᱝ ᱪᱮᱪᱮᱫᱟᱜ ᱱᱚᱣᱟ ᱫᱚ᱾ ᱟᱵᱚ ᱦᱚᱸ ᱠᱟᱹᱭ ᱠᱷᱚᱱ ᱪᱤᱠᱟ ᱡᱟᱹᱨᱩᱲ ᱠᱟᱱᱟ? ᱧᱤᱨ ᱯᱷᱟᱨᱟᱠ ᱠᱷᱚᱱ ᱡᱟᱹᱨᱩᱲ ᱠᱟᱱ ᱛᱟᱵᱚᱱᱟ᱾ ᱤᱥᱥᱚᱨ ᱫᱚ ᱡᱳᱥᱮᱯᱷ ᱥᱟᱶᱛᱮ ᱛᱟᱦᱮᱸ ᱠᱟᱱᱟ ᱟᱨ ᱟᱵᱚ ᱥᱟᱶᱛᱮ ᱦᱚᱸᱭ ᱛᱟᱦᱮᱱᱟ ᱛᱮᱦᱮᱧ ᱦᱚᱸ, ᱟᱨ ᱢᱮᱱᱟᱭᱟ᱾ ᱢᱮᱱᱮᱫ ᱠᱟᱱᱟᱭ, ᱱᱚᱜᱼᱚ ᱱᱚᱝᱠᱟᱱᱟᱜ ᱢᱩᱥᱠᱤᱞ ᱚᱠᱛᱮ ᱟᱵᱚᱣᱟᱜ ᱡᱤᱭᱚᱱ ᱨᱮ ᱦᱤᱡᱩᱜ ᱠᱷᱟᱱ, ᱟᱵᱚ ᱫᱚᱵᱚᱱ ᱠᱚᱭᱡᱚᱝ ᱢᱟ ᱤᱥᱥᱚᱨ ᱴᱷᱮᱱ, ᱡᱮᱢᱚᱱ ᱩᱱᱤ ᱫᱚ ᱵᱩᱫ ᱟᱹᱠᱤᱞ ᱮᱢᱟ ᱵᱚᱱ᱾ ᱚᱱᱟᱛᱮ ᱡᱟᱠᱚᱵᱟᱜ ᱪᱤᱴᱷᱤ ᱨᱮ ᱢᱮᱱᱮᱫ ᱠᱟᱱ ᱞᱮᱠᱟ, 1 ᱨᱮᱭᱟᱜ 5 ᱨᱮ, ᱡᱟᱦᱟᱸᱭ ᱦᱚᱲ ᱟᱹᱠᱤᱞ ᱛᱮ ᱠᱷᱟᱴᱚ ᱵᱟᱰᱷᱚ ᱜᱮ ᱠᱷᱟᱱ ᱤᱥᱥᱚᱨ ᱴᱷᱮᱱᱮ ᱠᱚᱭ ᱢᱟ, ᱩᱱᱤ ᱫᱚ ᱡᱚᱛᱚ ᱠᱚᱭ ᱮᱢᱟ ᱠᱚᱣᱟ, ᱠᱩᱥᱤᱛᱮ ᱟᱨ ᱵᱮᱜᱚᱨ ᱫᱷᱚᱢᱠᱟᱣ ᱛᱮᱜᱮ᱾ ᱧᱮᱞ ᱫᱟᱵᱚᱱ, ᱛᱤᱱᱨᱮ ᱱᱚᱜᱼᱚ ᱱᱚᱝᱠᱟᱱᱟᱜ ᱥᱚᱢᱚᱥᱥᱟ ᱨᱮᱵᱚᱱ ᱯᱟᱲᱟᱜ ᱠᱷᱟᱱ, ᱟᱵᱚ ᱫᱚᱵᱚᱱ ᱠᱚᱭᱡᱚᱝ ᱢᱟ ᱤᱥᱥᱚᱨ ᱴᱷᱮᱱ᱾ ᱟᱨ ᱤᱥᱥᱚᱨ ᱜᱮ ᱪᱤᱠᱟ ᱵᱚᱱᱟᱭ? ᱜᱚᱲᱚ ᱵᱚᱱᱟᱭ ᱚᱱᱟ ᱠᱷᱚᱱ ᱩᱰᱩᱠᱚᱜ ᱞᱟᱹᱜᱤᱫ, ᱦᱮᱸ ᱥᱮ ᱵᱟᱝ? ᱟᱫᱚ ᱥᱟᱹᱨᱤᱜᱮ ᱟᱹᱰᱤ ᱢᱚᱡᱽ ᱵᱚᱱ ᱪᱮᱫ ᱟᱹᱜᱩ ᱠᱮᱫᱟ ᱡᱳᱥᱮᱯᱷᱟᱜ ᱡᱤᱭᱚᱱ ᱵᱟᱵᱚᱫ ᱛᱮ᱾ ᱮᱦᱚᱵ ᱠᱷᱚᱱ ᱵᱚᱱ ᱪᱮᱫ ᱠᱮᱫ, ᱱᱮ ᱜᱷᱟᱨᱚᱸᱡᱽ ᱨᱮ ᱜᱩᱞᱢᱟᱞ ᱥᱮ ᱵᱮᱥᱩᱞᱩᱠ, ᱵᱟᱝ ᱡᱩᱛᱩᱜ, ᱚᱱᱟ ᱠᱚ ᱵᱚᱱ ᱧᱮᱞ ᱠᱮᱫ᱾ ᱤᱱᱟᱹ ᱠᱟᱛᱮ ᱡᱳᱥᱮᱯᱷᱟᱜ ᱡᱤᱭᱚᱱ ᱵᱚᱱ ᱧᱮᱞ ᱠᱮᱫ᱾ ᱢᱮᱱᱠᱷᱟᱱ ᱢᱩᱪᱟᱹᱫ ᱨᱮ ᱱᱤᱭᱟᱹ ᱜᱮᱵᱚᱱ ᱢᱮᱱᱟ, ᱡᱟᱦᱟᱸᱭ ᱤᱥᱥᱚᱨ ᱠᱚ ᱫᱩᱞᱟᱹᱲ ᱫᱤ ᱠᱟᱱ ᱠᱷᱟᱱ, ᱩᱱᱠᱩᱣᱟᱜ ᱡᱤᱭᱚᱱ ᱨᱮᱫᱚ ᱤᱥᱥᱚᱨ ᱵᱷᱟᱹᱜᱤᱭᱟᱜ ᱟᱨ ᱵᱷᱟᱹᱞᱟᱹᱭᱟᱜ ᱜᱮ ᱦᱩᱭ ᱦᱚᱪᱚᱭᱟ᱾ ᱨᱳᱢᱤ 8 ᱨᱮᱭᱟᱜ 28 ᱵᱚᱱ ᱧᱟᱢᱮᱫ ᱠᱟᱱ, ᱟᱨ ᱡᱳᱥᱮᱯᱷᱟᱜ ᱡᱤᱭᱚᱱ ᱵᱚᱱ ᱧᱮᱞ ᱟᱹᱜᱩ ᱠᱮᱫ, ᱪᱮᱫ ᱞᱮᱠᱟ ᱫᱚᱥᱟ ᱨᱮ ᱛᱟᱦᱮᱸ ᱠᱟᱱ, ᱪᱮᱫ ᱞᱮᱠᱟ ᱫᱚᱥᱟ ᱛᱮ ᱯᱟᱨᱚᱢ ᱦᱮᱡ ᱮᱱ, ᱢᱮᱱᱠᱷᱟᱱ ᱢᱩᱪᱟᱹᱫ ᱥᱮᱫ ᱵᱚᱱ ᱧᱮᱞ ᱤᱫᱤ ᱠᱷᱟᱡ, ᱠᱟᱹᱦᱱᱤ ᱨᱮᱭᱟᱜ ᱢᱩᱪᱟᱹᱫ ᱥᱮᱫ ᱩᱱᱤᱭᱟᱜ ᱡᱤᱭᱚᱱ ᱨᱮ ᱩᱱᱤ ᱫᱚ ᱵᱚᱱ ᱧᱮᱞ ᱠᱮᱫᱟ, ᱩᱱᱤ ᱦᱟᱡᱚᱛ ᱨᱮᱦᱚᱸ ᱚᱸᱰᱮ ᱠᱚ ᱫᱚᱦᱚ ᱠᱮᱫᱮᱭᱟ᱾ ᱦᱟᱡᱚᱛ ᱨᱮ ᱚᱸᱰᱮ ᱦᱚᱸ ᱩᱱᱤ ᱫᱚ ᱤᱥᱥᱚᱨ ᱱᱚᱡᱚᱨ ᱨᱮᱫᱚ ᱩᱱᱤ ᱫᱚ ᱵᱷᱟᱜᱮ ᱜᱮᱭ ᱛᱟᱦᱮᱸ ᱠᱟᱱᱟ᱾ ᱪᱮᱫᱟᱜ ᱡᱮ ᱚᱸᱰᱮ ᱦᱟᱡᱚᱛ ᱨᱮ ᱛᱟᱦᱮᱸ ᱠᱟᱱ ᱚᱠᱛᱮ ᱦᱚᱸ ᱛᱤᱱᱟᱹᱜ ᱚᱸᱰᱮ ᱠᱚ ᱛᱟᱦᱮᱸ ᱠᱟᱱ ᱦᱟᱡᱚᱛ ᱨᱮ ᱮᱴᱟᱜ ᱠᱟᱹᱭᱫᱤ ᱠᱚ, ᱩᱱᱠᱩ ᱨᱮᱱ ᱫᱮᱠ ᱨᱮᱠᱷᱤᱡ ᱮ ᱛᱟᱦᱮᱸ ᱠᱟᱱᱟ ᱚᱸᱰᱮ᱾ ᱧᱮᱞ ᱫᱟᱵᱚᱱ? ᱟᱨ ᱚᱱᱮ ᱚᱱᱠᱟ ᱞᱮᱠᱟ ᱤᱱᱟᱹ ᱠᱟᱛᱮ ᱵᱚᱱ ᱧᱮᱞ ᱞᱮᱠᱷᱟᱡ ᱞᱟᱦᱟ ᱥᱮᱫ ᱠᱟᱹᱦᱱᱤ ᱟᱫᱚ ᱵᱚᱱ ᱪᱮᱫ ᱤᱫᱤᱭᱟ ᱦᱟᱸᱜ ᱫᱟᱨᱟᱭ ᱠᱟᱱ ᱯᱟᱨᱴ ᱠᱚᱨᱮ ᱦᱟᱸᱜ, ᱡᱮ ᱪᱮᱫ ᱞᱮᱠᱟ ᱦᱟᱡᱚᱛ ᱠᱷᱚᱱ ᱩᱰᱩᱠ ᱦᱤᱡᱩᱜ ᱠᱟᱱᱟ ᱡᱳᱥᱮᱯ ᱫᱚ᱾ ᱟᱨ ᱚᱱᱮ ᱵᱚᱭᱦᱟ ᱨᱩᱵᱮᱱᱮ ᱨᱚᱲ ᱠᱮᱫ ᱞᱮᱠᱟ ᱡᱮ ᱤᱥᱚᱨᱟᱜ ᱵᱚᱱ ᱵᱟᱛᱟᱣ ᱠᱷᱟᱡ ᱟᱵᱚ ᱫᱚ ᱡᱟᱣᱜᱮ ᱟᱵᱚᱣᱟᱜ ᱡᱤᱭᱚᱱ ᱨᱮ ᱵᱷᱟᱜᱮ ᱦᱩᱭᱩᱜᱼᱟ᱾ ᱵᱷᱟᱜᱮ ᱨᱮᱭᱟᱜ ᱢᱚᱛᱞᱚᱵ ᱱᱚᱣᱟ ᱜᱮ, ᱩᱱᱤ ᱫᱚ ᱵᱚᱦᱚᱜ ᱜᱮ ᱵᱮᱱᱟᱣ ᱤᱫᱤ ᱵᱚᱱᱟ, ᱢᱟᱛᱷᱟ ᱜᱮ ᱦᱩᱭ ᱦᱚᱪᱚ ᱵᱚᱱᱟ ᱟᱵᱚ ᱫᱚ᱾ ᱟᱨ ᱡᱳᱥᱮᱯᱟᱜ ᱡᱤᱭᱚᱱ ᱦᱚᱸ ᱠᱷᱟᱹᱴᱤ ᱜᱮ ᱚᱱᱠᱟ ᱦᱩᱭ ᱠᱟᱱ, ᱟᱨ ᱟᱵᱚ ᱠᱚ ᱞᱟᱹᱜᱤᱫ ᱫᱚ ᱟᱹᱰᱤ ᱢᱟᱨᱟᱝ ᱥᱤᱠᱷᱟᱹᱣᱱᱟ ᱠᱟᱱ ᱜᱮᱭᱟ ᱱᱚᱣᱟ ᱫᱚ᱾ ᱢᱮᱱᱮᱫ ᱠᱟᱱᱟ ᱱᱚᱰᱮ ᱱᱚᱝᱠᱟ ᱞᱮᱠᱟ, ᱱᱚᱣᱟ ᱡᱳᱥᱮᱯᱟᱜ ᱡᱤᱭᱚᱱ ᱫᱚ ᱢᱤᱫᱴᱮᱱ ᱟᱹᱰᱤ ᱢᱟᱨᱟᱝ ᱱᱟᱢᱩᱱᱟ ᱠᱟᱱᱟ ᱟᱵᱚ ᱞᱟᱹᱜᱤᱫ, ᱱᱚᱣᱟ ᱫᱷᱟᱹᱨᱛᱤ ᱨᱮ ᱱᱤᱛ ᱨᱮᱱ ᱯᱤᱲᱦᱤ ᱨᱮᱱ ᱦᱚᱲ ᱠᱚ ᱞᱟᱹᱜᱤᱫ᱾ ᱪᱮᱫ ᱱᱚᱜᱼᱚ ᱱᱚᱝᱠᱟᱱᱟᱜ ᱵᱤᱰᱟᱹᱣ ᱨᱮ ᱴᱟᱨᱦᱟᱜ ᱫᱚ ᱢᱩᱥᱠᱤᱞ ᱜᱮᱭᱟ, ᱛᱤᱱ ᱫᱷᱟᱹᱵᱤᱡ ᱟᱵᱚᱣᱟᱜ ᱥᱚᱢᱵᱚᱱᱫᱷ ᱤᱥᱚᱨ ᱥᱟᱶᱛᱮ ᱠᱟᱡᱟᱠ ᱵᱟᱝ ᱛᱟᱦᱮᱱ᱾ ᱟᱵᱚᱣᱟᱜ ᱥᱚᱢᱵᱚᱱᱫᱷ ᱤᱥᱚᱨ ᱥᱟᱶᱛᱮ ᱡᱚᱲᱟᱣ ᱛᱟᱦᱮᱸ ᱠᱟᱱ ᱛᱟᱦᱮᱱ ᱠᱷᱟᱱ ᱜᱮ ᱱᱚᱜᱼᱚ ᱱᱚᱣᱟ ᱫᱷᱟᱹᱨᱛᱤ ᱨᱮ ᱢᱮᱱᱟᱜ ᱵᱚᱱ ᱥᱟᱱᱟᱢ ᱞᱮᱠᱟᱱ ᱵᱟᱹᱲᱤᱡ ᱥᱮ ᱠᱟᱹᱭ ᱠᱷᱚᱱ ᱵᱚᱱ ᱥᱟᱦᱟ ᱫᱟᱲᱮᱭᱟᱜᱼᱟ᱾ ᱱᱚᱣᱟ ᱫᱚ ᱡᱳᱥᱮᱯᱟᱜ ᱡᱤᱭᱚᱱ ᱫᱚ ᱟᱵᱚ ᱞᱟᱹᱜᱤᱫ ᱟᱹᱰᱤ ᱢᱟᱨᱟᱝ ᱱᱟᱢᱩᱱᱟ ᱠᱟᱱᱟ᱾ ᱢᱮᱱᱮᱫ ᱠᱟᱱᱟ, ᱤᱥᱚᱨ ᱫᱚ ᱚᱱᱠᱟᱱ ᱚᱠᱛᱮ ᱨᱮᱦᱚᱸ ᱟᱵᱚ ᱞᱟᱹᱜᱤᱫ ᱢᱤᱫᱴᱮᱱ ᱟᱹᱰᱤ ᱥᱩᱨ ᱨᱮ ᱛᱟᱦᱮᱱ ᱜᱚᱲᱚᱭᱤᱡ ᱠᱟᱱᱟᱭ, ᱟᱹᱰᱤ ᱥᱩᱨ ᱨᱮ ᱧᱟᱢᱚᱜ ᱤᱡ ᱜᱚᱲᱚᱭᱤᱡ ᱠᱟᱱᱟᱭ ᱤᱥᱚᱨ ᱫᱚ᱾ ᱟᱭᱟᱜ ᱡᱤᱣ ᱛᱮ ᱩᱱᱤ ᱫᱚ ᱟᱵᱚ ᱫᱚᱭ ᱟᱸᱴ ᱵᱚᱱᱟ ᱚᱱᱠᱟᱱᱟᱜ ᱵᱤᱰᱟᱹᱣ ᱠᱷᱚᱱ᱾ ᱤᱱᱟᱹ ᱠᱟᱛᱮ ᱢᱮᱱᱮᱫ ᱠᱟᱱᱟ, ᱡᱮᱞᱮᱠᱟ ᱡᱳᱥᱮᱯᱟᱜ ᱢᱚᱱᱮ ᱚᱱᱛᱚᱨ ᱨᱮ ᱤᱥᱚᱨᱟᱜ ᱵᱚᱛᱚᱨ ᱛᱟᱦᱮᱸ ᱠᱟᱱ ᱟᱨ ᱤᱥᱚᱨᱟᱜ ᱡᱤᱣ ᱫᱚ ᱛᱟᱦᱮᱸ ᱠᱟᱱ ᱩᱱᱤ ᱨᱮ, ᱡᱳᱥᱮᱯ ᱨᱮ, ᱟᱨ ᱚᱱᱟ ᱛᱮᱜᱮ ᱩᱱᱤ ᱫᱚ ᱚᱱᱠᱟᱱᱟᱜ ᱵᱟᱹᱲᱤᱡ ᱠᱟᱹᱢᱤ ᱠᱷᱚᱱ ᱮ ᱥᱟᱦᱟ ᱫᱟᱲᱮᱭᱟᱫᱟ᱾ ᱟᱨ ᱚᱱᱮ ᱚᱱᱟ ᱡᱤᱣ ᱥᱮ ᱚᱱᱟ ᱵᱚᱛᱚᱨ, ᱤᱥᱚᱨᱟᱜ ᱵᱚᱛᱚᱨ ᱟᱵᱚ ᱥᱟᱶᱛᱮ ᱛᱟᱦᱮᱱ, ᱟᱵᱚᱣᱟᱜ ᱡᱚᱲᱟᱣ ᱛᱟᱦᱮᱸ ᱤᱫᱤᱜ, ᱡᱮᱢᱚᱱ ᱟᱵᱚ ᱫᱚ ᱱᱚᱣᱟ ᱫᱷᱟᱹᱨᱛᱤ ᱨᱮ ᱥᱟᱱᱟᱢ ᱨᱤᱡ ᱨᱚᱝ, ᱥᱟᱱᱟᱢ ᱞᱮᱠᱟᱱ ᱵᱟᱹᱲᱤᱡ ᱠᱷᱚᱱ ᱵᱚᱱ ᱥᱟᱦᱟ ᱫᱟᱲᱮᱭᱟᱜ᱾ ᱵᱤᱥᱮᱥ ᱠᱟᱭᱛᱮ ᱩᱱᱤ ᱥᱚᱭᱛᱟᱱ, ᱚᱠᱚᱭ ᱫᱚ ᱞᱟᱹᱲᱦᱟᱹᱭ ᱠᱟᱱ ᱤᱥᱚᱨ ᱵᱤᱨᱩᱫᱷᱮ, ᱟᱨ ᱟᱵᱚ ᱠᱚᱫᱚ ᱤᱥᱚᱨ ᱟᱨ ᱥᱚᱭᱛᱟᱱ ᱛᱟᱞᱟᱨᱮ ᱢᱮᱱᱟᱜ ᱵᱚᱱᱟ᱾ ᱩᱱᱤ ᱥᱚᱭᱛᱟᱱ ᱫᱚ ᱟᱵᱚ ᱜᱮ ᱪᱤᱠᱟᱹᱭᱮᱫ ᱵᱚᱱᱟᱭ? ᱵᱮᱣᱦᱟᱨᱮᱫ ᱵᱚᱱᱟᱭ ᱤᱥᱚᱨ ᱵᱤᱨᱩᱫᱷ ᱛᱮ ᱠᱟᱹᱢᱤ ᱞᱟᱹᱜᱤᱫ᱾ ᱟᱫᱚ ᱢᱟᱱᱚᱛᱟᱱ ᱠᱚ, ᱛᱮᱦᱮᱧ ᱚᱱᱮ ᱵᱚᱱ ᱪᱮᱫ ᱠᱮᱫ ᱟᱭᱢᱟ ᱠᱟᱛᱷᱟ ᱠᱚᱜᱮ, ᱥᱟᱹᱨᱤᱜᱮ ᱤᱥᱚᱨ ᱫᱚ ᱫᱩᱞᱟᱹᱲ ᱟᱠᱟᱫ ᱵᱚᱱᱟ ᱟᱵᱚ ᱟᱹᱰᱤ ᱦᱟᱦᱟᱲᱟ ᱞᱮᱠᱟᱛᱮ᱾ ᱩᱱᱤ ᱨᱮᱱ ᱦᱚᱯᱚᱱ ᱠᱟᱱᱟ ᱵᱚᱱ ᱟᱵᱚ ᱫᱚ, ᱟᱨ ᱛᱤᱥ ᱦᱚᱸ ᱵᱟᱭ ᱜᱤᱰᱤ ᱥᱟᱭ ᱵᱚᱱᱟ᱾ ᱟᱭᱟᱜ ᱡᱤᱣᱤ ᱦᱚᱛᱮ ᱛᱮ ᱥᱮ ᱟᱡ ᱜᱮ ᱛᱟᱦᱮᱱᱟ ᱟᱵᱚ ᱥᱟᱶᱛᱮ, ᱟᱨ ᱜᱚᱲᱚ ᱵᱚᱱᱟ ᱚᱱᱠᱟᱱ ᱢᱩᱥᱠᱤᱞ ᱚᱠᱛᱮ ᱠᱷᱚᱱ ᱦᱚᱸ ᱩᱰᱩᱠᱚᱜ ᱞᱟᱹᱜᱤᱫ᱾ ᱠᱷᱟᱡᱩᱠ ᱟᱵᱚᱣᱟᱜ ᱥᱚᱢᱵᱚᱱᱫᱷ ᱫᱚ ᱤᱥᱚᱨ ᱥᱟᱶᱛᱮ ᱛᱟᱦᱮᱸ ᱠᱟᱱ ᱛᱟᱦᱮᱱ᱾ ᱟᱭᱢᱟ ᱚᱠᱛᱮ ᱵᱚᱱ ᱢᱮᱱᱟ, ᱱᱩᱭ ᱦᱚᱲ ᱫᱚ ᱥᱚᱢᱟᱡᱽ ᱨᱮ ᱛᱟᱦᱮᱱ ᱠᱟᱱᱟ, ᱚᱱᱟᱛᱮ ᱱᱚᱝᱠᱟᱭ ᱵᱟᱹᱲᱤᱡᱚᱜ ᱠᱟᱱᱟ᱾ ᱟᱭᱢᱟ ᱡᱚᱠᱷᱚᱱ ᱥᱚᱢᱟᱡᱽ ᱵᱚᱱ ᱫᱳᱥᱟ, ᱢᱮᱱᱠᱷᱟᱱ ᱟᱵᱚᱣᱟᱜ ᱥᱚᱢᱵᱚᱱᱫᱷ ᱤᱥᱚᱨ ᱥᱟᱶᱛᱮ ᱛᱤᱱᱟᱹᱜᱼᱟ, ᱚᱱᱟ ᱧᱮᱞ ᱡᱟᱹᱨᱩᱲ ᱠᱟᱱ ᱛᱟᱵᱚᱱᱟ᱾ ᱥᱚᱢᱟᱡᱽ ᱫᱚ ᱡᱟᱦᱟᱸ ᱞᱮᱠᱟ ᱜᱮ ᱛᱟᱦᱮᱱ, ᱮᱱᱛᱮ ᱵᱚᱱ ᱵᱟᱲᱟᱭ ᱜᱮᱭᱟ ᱱᱚᱣᱟ ᱫᱷᱟᱹᱨᱛᱤ ᱫᱚ ᱠᱟᱹᱭ ᱛᱮ ᱯᱮᱨᱮᱡ ᱜᱮᱭᱟ᱾ ᱠᱟᱹᱭ ᱫᱷᱟᱹᱨᱛᱤ ᱨᱮᱢᱟ ᱢᱮᱱᱟᱜ ᱵᱚᱱ, ᱢᱮᱱᱠᱷᱟᱱ ᱟᱵᱚᱣᱟᱜ ᱥᱚᱢᱵᱚᱱᱫᱷ ᱫᱚ ᱪᱮᱫ ᱞᱮᱠᱟ? ᱛᱤᱱᱟᱹᱜ ᱢᱮᱱᱟᱜᱼᱟ, ᱚᱱᱟ ᱱᱤᱨᱵᱷᱚᱨᱚᱜᱼᱟ ᱰᱷᱮᱨ ᱠᱟᱭᱛᱮ ᱚᱱᱟ ᱠᱟᱹᱭ ᱠᱷᱚᱱ ᱥᱟᱦᱟᱲᱚᱜ ᱥᱮ ᱥᱟᱱᱟᱢ ᱵᱟᱹᱲᱤᱡ ᱠᱷᱚᱱ ᱯᱷᱟᱨᱟᱠᱚᱜ ᱫᱚ᱾ ᱚᱱᱟᱛᱮ ᱫᱮᱵᱚᱱ ᱠᱩᱨᱩᱢᱩᱴᱩᱭ ᱟᱵᱚᱣᱟᱜ ᱡᱤᱭᱚᱱ ᱨᱮ ᱡᱟᱣᱜᱮ ᱤᱥᱥᱚᱨ ᱥᱟᱶᱛᱮ ᱡᱚᱲᱟᱣ ᱛᱟᱦᱮᱸ ᱠᱟᱱ ᱛᱟᱦᱮᱱ᱾ ᱟᱨ ᱚᱱᱠᱟ ᱞᱮᱠᱟ ᱛᱮᱜᱮ ᱟᱵᱚ ᱫᱚ ᱱᱚᱣᱟ ᱠᱟᱹᱭ ᱠᱷᱚᱱ ᱫᱚᱵᱚᱱ ᱥᱟᱦᱟ ᱫᱟᱲᱮᱭᱟᱜᱼᱟ ᱟᱨ ᱤᱥᱥᱚᱨ ᱱᱚᱡᱚᱨ ᱨᱮ ᱢᱤᱫᱴᱮᱱ ᱵᱷᱟᱹᱜᱤ ᱧᱩᱛᱩᱢᱟᱱ ᱦᱚᱲ ᱵᱚᱱ ᱦᱩᱭ ᱫᱟᱲᱮᱭᱟᱜᱼᱟ, ᱥᱮ ᱟᱵᱚᱣᱟᱜ ᱚᱠᱟᱴᱟᱜ ᱢᱟᱱ ᱠᱟᱱ ᱚᱱᱟ ᱫᱚ ᱛᱟᱦᱮᱱᱟ ᱵᱷᱟᱹᱜᱤ ᱞᱮᱠᱟᱛᱮ᱾ ᱟᱫᱚ ᱢᱟᱱᱚᱛᱟᱱ ᱠᱚ, ᱱᱚᱜᱼᱚᱭ ᱛᱤᱱᱟᱹᱜ ᱵᱚᱱ ᱟᱸᱡᱚᱢᱮᱫ ᱠᱟᱱ ᱥᱮᱵᱚᱱ ᱧᱮᱞ ᱠᱟᱱ ᱥᱩᱨ ᱟᱨ ᱥᱟᱺᱜᱤᱧ ᱠᱷᱚᱱ, ᱟᱥᱚᱜ ᱠᱟᱹᱱᱟᱹᱧ ᱛᱮᱦᱮᱧᱟᱜ ᱱᱚᱣᱟ ᱯᱟᱴ ᱵᱚᱱ ᱵᱩᱡᱷᱟᱹᱣ ᱠᱮᱫᱟ ᱥᱮᱵᱚᱱ ᱯᱩᱥᱴᱟᱹᱣ ᱵᱟᱲᱟᱭᱮᱱᱟ᱾ ᱮᱱ ᱨᱮᱦᱚᱸ ᱡᱩᱫᱤ ᱡᱟᱦᱟᱸᱭ ᱴᱷᱮᱱ ᱚᱱᱠᱟᱱᱟᱜ ᱠᱩᱠᱞᱤ ᱠᱚ ᱛᱟᱦᱮᱱ, ᱟᱫᱚ ᱤᱭᱩᱴᱤᱭᱩᱵᱽ ᱨᱮ ᱚᱱᱟ ᱠᱩᱠᱞᱤ ᱯᱮ ᱫᱚᱦᱚ ᱫᱟᱲᱮᱭᱟᱜᱼᱟ, ᱡᱮᱢᱚᱱ ᱟᱞᱮ ᱠᱚ ᱱᱚᱰᱮ ᱠᱷᱚᱱ ᱞᱮ ᱨᱚᱲ ᱨᱩᱣᱟᱹᱲ ᱞᱮ ᱮᱢ ᱫᱟᱲᱮᱭᱟᱜ᱾ ᱤᱥᱥᱚᱨ ᱥᱟᱱᱟᱢ ᱠᱚ ᱜᱚᱲᱚ ᱟᱨᱮ ᱵᱷᱚᱨ ᱟᱵᱚᱱ ᱢᱟ᱾ ᱫᱮᱞᱟ ᱵᱚᱱ ᱠᱚᱭᱟ ᱢᱩᱪᱟᱹᱫ ᱨᱮ᱾ ᱯᱷᱟᱹᱫ ᱠᱚᱨᱮᱱ ᱯᱨᱚᱵᱷᱩ ᱤᱥᱥᱚᱨ, ᱫᱟᱭᱟ ᱟᱨ ᱫᱩᱞᱟᱹᱲ ᱛᱮ ᱯᱮᱨᱮᱡ, ᱟᱢ ᱫᱚ ᱢᱟᱨᱟᱝ ᱟᱨ ᱡᱤᱣᱮᱫ ᱤᱥᱥᱚᱨ ᱠᱟᱱᱟᱢ᱾ ᱟᱢ ᱫᱚ ᱟᱞᱮ ᱠᱚ ᱟᱥᱟᱢ ᱨᱮᱢ ᱫᱩᱞᱟᱹᱲ ᱠᱟᱜ ᱞᱮᱭᱟ᱾ ᱚᱱᱠᱟᱱᱟᱜ ᱟᱹᱛ ᱠᱚᱢ ᱮᱢ ᱠᱟᱜ ᱞᱮ, ᱚᱱᱟ ᱥᱚᱥᱛᱚᱨ ᱠᱚᱞᱮ ᱰᱩᱸᱰᱷᱟᱹᱣ ᱫᱟᱲᱮᱭᱟᱜ ᱠᱟᱱ, ᱟᱢᱟᱜ ᱵᱷᱟᱹᱜᱤ ᱠᱟᱛᱷᱟ ᱠᱚᱞᱮ ᱪᱮᱫ ᱫᱟᱲᱮᱭᱟᱜ ᱠᱟᱱ ᱯᱨᱚᱵᱷᱩ᱾ ᱵᱟᱵᱟ ᱤᱥᱥᱚᱨ ᱞᱮ ᱡᱚᱦᱟᱨᱟᱢ ᱠᱟᱱ, ᱱᱚᱜᱼᱚᱭ ᱱᱚᱝᱠᱟᱱᱟᱜ ᱵᱚᱱᱫᱚᱵᱚᱥ ᱮᱢ ᱫᱚᱦᱚ ᱠᱟᱜ ᱟᱞᱮᱭᱟᱜ ᱡᱤᱭᱚᱱ ᱨᱮ ᱞᱟᱹᱜᱤᱫ᱾ ᱛᱮᱦᱮᱧ ᱞᱮ ᱪᱮᱫ ᱠᱮᱫ ᱚᱱᱮ ᱡᱳᱥᱮᱯᱟᱜ ᱡᱤᱭᱚᱱ ᱵᱟᱵᱚᱫ ᱨᱮ, ᱪᱮᱫ ᱞᱮᱠᱟ ᱟᱢ ᱫᱚ ᱩᱱᱤ ᱥᱟᱶᱛᱮᱢ ᱛᱟᱦᱮᱸ ᱠᱟᱱᱟ ᱥᱟᱱᱟᱢ ᱚᱠᱛᱮ ᱨᱮ᱾ ᱩᱱᱤᱭᱟᱜ ᱡᱤᱭᱚᱱ ᱨᱮ ᱚᱱᱮ ᱢᱩᱥᱠᱤᱞᱟᱜ ᱦᱮᱡ ᱮᱱ ᱨᱮᱦᱚᱸ ᱯᱨᱚᱵᱷᱩ, ᱟᱢ ᱫᱚ ᱵᱟᱢ ᱟᱲᱟᱜ ᱜᱤᱰᱤ ᱞᱮᱭᱟ᱾ ᱵᱮᱪᱠᱚᱢ ᱟᱢ ᱫᱚ ᱛᱟᱦᱮᱸ ᱠᱟᱱᱟ, ᱚᱱᱟ ᱢᱩᱥᱠᱤᱞ ᱚᱵᱚᱥᱛᱷᱟ ᱨᱮᱦᱚᱸ ᱟᱢ ᱫᱚᱢ ᱚᱣᱟᱨ ᱠᱮᱫᱮᱭᱟᱢ, ᱩᱰᱩᱠ ᱠᱮᱫᱮᱭᱟᱢ ᱚᱱᱟ ᱠᱷᱚᱱ᱾ ᱵᱟᱵᱟ ᱤᱥᱥᱚᱨ, ᱫᱮ ᱚᱱᱠᱟᱱᱟᱜ ᱢᱚᱱ, ᱚᱱᱠᱟᱱᱟᱜ ᱠᱚ ᱮᱢᱟ ᱞᱮᱭᱟ ᱟᱞᱮ ᱠᱚᱦᱚᱸ, ᱡᱮᱢᱚᱱ ᱟᱞᱮᱭᱟᱜ ᱥᱚᱢᱵᱚᱱᱫᱷ ᱟᱢ ᱥᱟᱶᱛᱮ ᱠᱟᱡᱟᱠ ᱛᱟᱦᱮᱱ ᱟᱨ ᱥᱟᱱᱟᱢ ᱵᱟᱹᱲᱤᱡᱟᱜ ᱠᱷᱚᱱ ᱞᱮ ᱥᱟᱦᱟ ᱫᱟᱲᱮᱭᱟᱜ ᱯᱨᱚᱵᱷᱩ᱾ ᱛᱮᱦᱮᱧ ᱞᱮ ᱠᱚᱭᱮᱜ ᱠᱟᱱ ᱱᱚᱣᱟ ᱚᱠᱛᱮ ᱛᱤᱱᱟᱹᱜ ᱥᱩᱨ ᱟᱨ ᱥᱟᱺᱜᱤᱧ ᱠᱷᱚᱱ ᱱᱚᱣᱟ ᱯᱟᱴ ᱠᱚ ᱧᱮᱞᱮᱫ ᱠᱟᱱ ᱠᱚ, ᱟᱸᱡᱚᱢᱮᱫ ᱠᱟᱱ, ᱩᱱᱠᱩ ᱥᱟᱶᱛᱮᱢ ᱦᱩᱭᱩᱜᱼᱟ ᱯᱨᱚᱵᱷᱩ᱾ ᱩᱱᱠᱩ ᱦᱚᱸᱢ ᱜᱚᱲᱚ ᱟᱨᱮᱢ ᱵᱷᱚᱨ ᱠᱚᱣᱟ, ᱡᱮᱢᱚᱱ ᱩᱱᱠᱩᱣᱟᱜ ᱡᱤᱭᱚᱱ ᱦᱚᱸ ᱟᱯᱟᱱ ᱟᱹᱯᱤᱱ ᱴᱷᱟᱹᱭ ᱨᱮ ᱢᱤᱫᱴᱮᱱ ᱢᱟᱨᱥᱟᱞ ᱞᱮᱠᱟ ᱦᱩᱭᱩᱜ ᱟᱨ ᱟᱢᱟᱜ ᱥᱟᱹᱨᱤᱭᱟᱜ ᱫᱚ ᱵᱟᱢᱵᱮᱨᱚᱜ ᱯᱨᱚᱵᱷᱩ ᱤᱥᱥᱚᱨ᱾ ᱥᱟᱱᱟᱢ ᱠᱚᱣᱟᱜ ᱛᱤᱞᱮ ᱡᱤᱢᱟᱹᱜ ᱠᱟᱱᱟ, ᱟᱞᱮ ᱠᱚᱣᱟᱜ ᱯᱟᱯ ᱫᱳᱥ ᱠᱚ ᱤᱠᱟᱹᱭᱟᱱ ᱛᱮᱞᱮ ᱠᱚᱭᱮᱜ ᱠᱟᱱ ᱡᱤᱥᱩ ᱧᱩᱛᱩᱢ ᱛᱮ, ᱟᱢᱮᱱ᱾ ᱱᱚᱜᱼᱚᱭ ᱛᱮᱦᱮᱧᱟᱜ ᱥᱟᱵᱟᱫ ᱯᱟᱴ ᱟᱹᱰᱤ ᱢᱚᱡᱽ ᱵᱚᱱ ᱪᱮᱫ ᱠᱮᱫ, ᱟᱨ ᱱᱩᱠᱩ ᱢᱟᱦᱟᱥᱚᱭ ᱠᱚ ᱟᱹᱰᱤ ᱢᱚᱡᱽ ᱠᱚ ᱞᱟᱹᱭᱟᱫ ᱵᱚᱱ, ᱚᱱᱟᱛᱮ ᱱᱩᱠᱩ ᱟᱹᱰᱤ ᱟᱹᱰᱤ ᱥᱟᱨᱦᱟᱣ ᱤᱧ ᱮᱢᱟ ᱠᱚ ᱠᱟᱱᱟ᱾ ᱟᱨ ᱟᱯᱮ ᱦᱚᱸ ᱟᱹᱰᱤ ᱥᱟᱨᱦᱟᱣ᱾ ᱟᱨᱦᱚᱸ ᱱᱚᱝᱠᱟ ᱜᱮᱵᱚᱱ ᱧᱟᱯᱟᱢᱟ᱾ ᱥᱟᱱᱟᱢ ᱠᱚ ᱡᱚᱦᱟᱨ᱾